ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱯᱳᱭᱞᱳ ᱛᱮ ᱥᱚᱭᱚᱱ ᱢᱩᱨᱢᱩ ᱜᱚᱢᱠᱮ ᱟᱵᱚ ᱥᱟᱞᱟᱜ ᱡᱚᱯᱲᱟᱣ ᱨᱮ ᱢᱮᱱᱟᱭ ᱛᱟᱵᱚᱱᱟ᱾ ᱛᱚ ᱡᱚᱦᱟᱨ ᱜᱮ ᱜᱚᱢᱠᱮ᱾ ᱥᱚᱭᱚᱱ ᱢᱩᱨᱢᱩ ᱜᱚᱢᱠᱮ᱾ ᱦᱮᱸ, ᱢᱩᱨᱢᱩ ᱜᱚᱢᱠᱮ᱾ ᱯᱨᱚᱪᱚᱱᱰ ᱱᱮᱴᱣᱟᱨᱠ ᱰᱤᱥᱴᱟᱨᱵ᱾ ᱦᱮᱸ, ᱟᱸᱡᱚᱢ ᱫᱚ ᱟᱸᱡᱚᱢᱚᱜ ᱠᱟᱱᱟ? ᱥᱚᱭᱚᱱ ᱢᱩᱨᱢᱩ ᱜᱚᱢᱠᱮ? ᱦᱮᱸ, ᱦᱮᱞᱳ᱾ ᱦᱮᱸ, ᱢᱮᱱᱫᱟᱞᱤᱧ ᱡᱚᱦᱟᱨ ᱜᱮ᱾ ᱦᱮᱞᱳ᱾ ᱦᱮᱸ, ᱟᱸᱡᱚᱢᱚᱜ ᱠᱟᱱᱟ? ᱟᱸᱡᱚᱢ ᱫᱟᱵᱮᱱ? ᱦᱮᱸ, ᱡᱚᱦᱟᱨ ᱜᱮ᱾ ᱦᱮᱸ, ᱢᱮᱱᱫᱟᱞᱤᱧ ᱦᱮᱸ, ᱜᱚᱢᱠᱮ, ᱡᱚᱦᱟᱨ ᱜᱮ᱾ ᱦᱮᱸ, ᱢᱮᱱᱫᱟᱞᱤᱧ ᱯᱳᱭᱞᱳ ᱛᱮ ᱟᱵᱮᱱᱟᱜ ᱩᱯᱨᱩᱢ ᱞᱟᱹᱭ ᱵᱮᱱ᱾ ᱟᱹᱞᱤᱧ ᱫᱚ ᱥᱚᱭᱮᱱ ᱢᱩᱨᱢᱩ ᱟᱨ ᱟᱹᱛᱩ ᱛᱟᱹᱞᱤᱧ ᱵᱷᱚᱨᱚᱛᱯᱩᱨ, ᱯᱚᱥᱪᱤᱢ ᱢᱮᱫᱽᱱᱤᱯᱩᱨ, ᱜᱚᱲᱵᱮᱛᱟ ᱵᱞᱚᱠ ᱛᱷᱟᱱᱟ᱾ ᱟᱭᱢᱟ ᱥᱟᱨᱦᱟᱣ ᱜᱚᱢᱠᱮ᱾ ᱟᱨ ᱟᱹᱞᱤᱧ ᱫᱚ ᱢᱟᱹᱡᱷᱤ ᱦᱚᱯᱚᱱ ᱠᱟᱱᱟ᱾ ᱦᱮᱸ᱾ ᱦᱳᱭ, ᱟᱹᱞᱤᱧ ᱫᱚ ᱢᱤᱫ ᱢᱟᱹᱡᱷᱤ ᱦᱚᱯᱚᱱ ᱠᱟᱱᱟᱞᱤᱧ, ᱦᱳᱭ᱾ ᱟᱭᱢᱟ ᱥᱟᱨᱦᱟᱣ ᱜᱚᱢᱠᱮ᱾ ᱚᱱᱟ ᱥᱟᱶᱛᱮ ᱟᱵᱚᱨᱮᱱ ᱟᱨ ᱢᱤᱫᱴᱮᱱ ᱜᱚᱢᱠᱮ ᱢᱮᱱᱟᱭᱟ ᱡᱚᱯᱲᱟᱣ ᱨᱮ, ᱛᱚ ᱡᱚᱦᱟᱨ ᱜᱮ ᱜᱚᱢᱠᱮ᱾ ᱦᱮᱸ, ᱡᱚᱦᱟᱨ᱾ ᱥᱤᱥᱩᱨ ᱨᱟᱢ, ᱦᱮᱸ᱾ ᱯᱳᱭᱞᱳ ᱫᱚ ᱟᱵᱮᱱᱟᱜ ᱩᱯᱨᱩᱢ ᱞᱟᱹᱭ ᱛᱟᱵᱚᱱ ᱵᱮᱱ᱾ ᱱᱚᱣᱟ ᱪᱮᱱᱮᱞ ᱨᱮᱱ ᱥᱟᱱᱟᱢ ᱧᱮᱧᱮᱞᱤᱭᱟᱹ ᱵᱚᱭᱦᱟ ᱠᱚ, ᱟᱹᱞᱤᱧᱟᱜ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ ᱛᱟᱦᱮᱱ ᱠᱟᱱᱟ᱾ ᱚᱱᱟ ᱥᱟᱶᱛᱮ ᱟᱵᱚ ᱱᱚᱣᱟ ᱜᱟᱞᱚᱪ ᱟᱠᱷᱲᱟ ᱨᱮ ᱡᱟᱦᱟᱸᱭ ᱢᱩᱨᱢᱩ ᱜᱚᱢᱠᱮ ᱡᱚᱯᱲᱟᱣ ᱟᱠᱟᱱᱟ, ᱩᱱᱤ ᱦᱚᱸ ᱟᱹᱞᱤᱧᱟᱜ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ ᱞᱤᱧ ᱪᱟᱞᱟᱭ ᱠᱟᱱᱟ᱾ ᱟᱹᱞᱤᱧᱟᱜ ᱧᱩᱛᱩᱢ ᱫᱚ ᱥᱤᱥᱩᱨᱟᱢ ᱢᱩᱨᱢᱩ, ᱟᱛᱳ ᱛᱟᱹᱞᱤᱧ ᱫᱚ ᱦᱚᱞᱚᱝ ᱜᱟᱰᱟ, ᱛᱷᱟᱱᱟ ᱠᱷᱟᱛᱲᱟ, ᱡᱮᱞᱟ ᱵᱟᱸᱠᱩᱲᱟ᱾ ᱟᱹᱞᱤᱧᱟᱜ ᱩᱯᱨᱩᱢ ᱫᱚ ᱱᱚᱣᱟ ᱥᱩᱢᱩᱝ ᱜᱮ᱾ ᱟᱭᱢᱟ ᱥᱟᱨᱦᱟᱣ ᱜᱚᱢᱠᱮ᱾ ᱛᱚ ᱛᱮᱦᱮᱧ ᱫᱚ ᱟᱵᱚᱣᱟᱜ ᱴᱚᱯᱤᱠ ᱫᱚ ᱦᱩᱭᱩᱜ ᱠᱟᱱᱟ ᱟᱵᱚ ᱢᱟᱹᱱᱢᱤ ᱥᱤᱨᱡᱚᱱ ᱨᱮᱱᱟᱜ ᱜᱟᱯᱟᱞ ᱢᱟᱨᱟᱜ ᱟᱵᱚᱱ, ᱴᱷᱤᱠ ᱜᱮᱭᱟ? ᱛᱚ ᱢᱟᱹᱱᱢᱤ ᱟᱵᱚ ᱵᱚᱱ ᱥᱤᱨᱡᱟᱹᱣ ᱠᱟᱱᱟ, ᱦᱮᱸ ᱥᱮ, ᱪᱤᱠᱟ ᱠᱟᱛᱮ ᱵᱚᱱ ᱥᱤᱨᱡᱟᱹᱣ ᱠᱟᱱᱟ, ᱛᱚ ᱱᱚᱣᱟ ᱠᱚ ᱵᱟᱨᱮ ᱛᱮᱜᱮ ᱵᱚᱱ ᱜᱟᱯᱟᱞ ᱢᱟᱨᱟᱜᱼᱟ᱾ ᱛᱚ ᱯᱳᱭᱞᱳ ᱛᱮ ᱥᱚᱭᱮᱱ ᱢᱩᱨᱢᱩ ᱜᱚᱢᱠᱮ, ᱟᱵᱮᱱ ᱴᱷᱮᱱ ᱠᱩᱠᱞᱤ ᱜᱤᱧ ᱫᱚᱦᱚᱭᱟ ᱦᱟᱸᱜ, ᱟᱵᱚᱨᱮᱱ ᱥᱤᱥᱩᱨᱟᱢ ᱢᱩᱨᱢᱩ ᱜᱚᱢᱠᱮ ᱛᱟᱹᱠᱤᱱ᱾ ᱛᱚ ᱦᱮᱸ ᱢᱟ, ᱮᱦᱚᱵ ᱛᱟᱵᱚᱱ ᱵᱮᱱ ᱜᱚᱢᱠᱮ᱾ ᱟᱪᱪᱷᱟ᱾ ᱥᱟᱱᱛᱟᱲ ᱥᱟᱶᱛᱟ ᱜᱚᱢᱠᱮ, ᱟᱹᱵᱤᱱ ᱟᱹᱰᱤ ᱟᱹᱰᱤ ᱥᱟᱨᱦᱟᱣ ᱱᱚᱣᱟ ᱜᱟᱯᱟᱞᱢᱟᱨᱟᱣ ᱨᱮ ᱟᱹᱞᱤᱧ ᱡᱚᱯᱲᱟᱣ ᱨᱮᱱᱟᱜ ᱫᱟᱣ ᱵᱮᱱ ᱮᱢ ᱠᱟᱣᱟᱫ ᱞᱤᱧᱟᱹ᱾ ᱡᱟᱭᱦᱳᱠ, ᱥᱚᱭᱮᱱ ᱢᱩᱨᱢᱩ ᱜᱚᱢᱠᱮ, ᱟᱵᱮᱱ ᱴᱷᱮᱱ ᱟᱹᱞᱤᱧᱟᱜ ᱢᱤᱫᱴᱮᱡ ᱠᱩᱠᱞᱤ᱾ ᱟᱹᱞᱤᱧ ᱫᱚ ᱟᱵᱚ ᱥᱟᱱᱛᱟᱲᱟᱜ ᱥᱮ ᱮᱴᱟᱜ ᱮᱴᱟᱜ ᱡᱟᱹᱛ ᱠᱚᱣᱟᱜ ᱦᱚᱸ ᱚᱱᱟ ᱡᱟᱦᱟᱸ ᱥᱨᱤᱥᱴᱤ ᱨᱮᱱᱟᱜ ᱡᱟᱦᱟᱸ ᱟᱫᱤ ᱠᱟᱛᱷᱟ ᱢᱮᱱᱟᱜᱼᱟ, ᱚᱱᱟ ᱤᱫᱤ ᱠᱟᱛᱮ ᱟᱵᱮᱱ ᱴᱷᱮᱱ ᱠᱩᱠᱞᱤ ᱞᱤᱧ ᱫᱚᱦᱚᱭᱟ᱾ ᱡᱩᱫᱤ ᱛᱮᱞᱟ ᱵᱮᱱ ᱮᱢ ᱨᱩᱣᱟᱹᱲ ᱥᱮ ᱟᱵᱮᱱᱟᱜ ᱱᱚᱣᱟ ᱤᱫᱤ ᱠᱟᱛᱮ ᱪᱮᱫ ᱚᱯᱤᱱᱤᱭᱚᱱ ᱢᱮᱱᱟᱜᱼᱟ, ᱱᱚᱣᱟ ᱵᱮᱱ ᱮᱢ ᱞᱮᱠᱷᱟᱱ ᱟᱹᱰᱤ ᱜᱮ ᱵᱩᱜᱤᱜᱼᱟ᱾ ᱟᱹᱞᱤᱧᱟᱜ ᱠᱩᱠᱞᱤ ᱫᱚ ᱦᱩᱭᱩᱜ ᱠᱟᱱᱟ, ᱢᱚᱴᱟᱢᱩᱴᱤ ᱧᱮᱞ ᱦᱩᱭ ᱠᱟᱱᱟ, ᱟᱵᱚ ᱥᱟᱱᱛᱟᱲ, ᱟᱵᱚ ᱫᱚ ᱯᱤᱞᱪᱩ ᱦᱚᱯᱚᱱ ᱠᱟᱱᱟ ᱵᱚᱱ ᱥᱮ, ᱯᱟᱹᱦᱤᱞ ᱠᱷᱚᱱ ᱜᱮ ᱦᱟᱯᱲᱟᱢ ᱠᱚᱠᱚ ᱞᱟᱹᱭ ᱟᱹᱜᱩ ᱠᱟᱫᱟ, ᱩᱱᱠᱩᱣᱟᱜ ᱢᱚᱪᱟ ᱠᱷᱚᱱ ᱜᱮ ᱟᱸᱡᱚᱢ, ᱡᱮ ᱟᱵᱚ ᱫᱚ ᱯᱤᱞᱪᱩ ᱦᱟᱲᱟᱢ ᱨᱮᱱ ᱵᱚᱝᱥᱚᱫᱷᱚᱨ ᱠᱟᱱᱟ ᱵᱚᱱ᱾ ᱟᱫᱚ ᱜᱚᱢᱠᱮ, ᱱᱚᱜᱼᱚᱭ ᱱᱚᱣᱟ ᱯᱤᱞᱪᱩ ᱦᱟᱲᱟᱢ ᱨᱮᱱ ᱡᱮ ᱡᱟᱦᱟᱸ ᱟᱵᱚ ᱵᱚᱝᱥᱚᱫᱷᱚᱨ ᱠᱟᱱᱟ ᱵᱚᱱ, ᱱᱚᱜᱼᱚᱭ ᱱᱚᱣᱟ ᱨᱮᱱᱟᱜ ᱢᱟᱱᱮ ᱡᱚᱱᱢᱚ ᱵᱤᱛᱛᱟᱱᱛᱚ, ᱱᱚᱜᱼᱚᱭ ᱱᱚᱣᱟ ᱠᱟᱹᱦᱱᱤ ᱟᱵᱮᱱ ᱴᱷᱮᱱ ᱵᱟᱰᱟᱭ ᱥᱟᱱᱟᱭᱮᱫ ᱞᱤᱧᱟ᱾ ᱵᱤᱨᱢᱟᱞᱤ ᱨᱤᱢᱤᱞ ᱡᱟᱹᱲᱤ ᱠᱚᱢᱮᱱᱴ ᱠᱟᱜ ᱛᱟᱵᱚᱱᱟᱭ, ᱛᱚ ᱩᱱᱤᱭᱟᱜ ᱵᱚᱱ ᱠᱟᱹᱴᱤᱡ ᱵᱚᱱ ᱯᱟᱲᱦᱟᱣ ᱞᱮᱛᱟᱭ ᱜᱮ, ᱦᱮᱸ᱾ ᱥᱤᱥᱩᱨᱟᱢ ᱢᱩᱨᱢᱩ ᱜᱚᱢᱠᱮ, ᱩᱞᱜᱩᱞᱟᱱ ᱦᱩᱞᱥᱟᱹᱭ ᱡᱤᱛᱠᱟᱹᱨ᱾ ᱟᱭᱢᱟ ᱥᱟᱨᱦᱟᱣ ᱜᱚᱢᱠᱮ᱾ ᱦᱮᱸ, ᱢᱟ ᱞᱟᱹᱭ ᱵᱮᱱ᱾ ᱟᱭᱢᱟ ᱟᱭᱢᱟ ᱥᱟᱨᱦᱟᱣ ᱜᱚᱢᱠᱮ᱾ ᱥᱚᱭᱮᱱ ᱢᱩᱨᱢᱩ ᱜᱚᱝᱠᱮ, ᱞᱟᱹᱭ ᱵᱮᱱ ᱢᱟ᱾ ᱦᱳᱭ, ᱟᱫᱚ ᱡᱟᱦᱟᱸ ᱜᱚᱝᱠᱮ ᱡᱟᱦᱟᱸ ᱠᱩᱠᱞᱤ ᱫᱚᱦᱚ ᱠᱮᱜᱼᱟᱭ ᱡᱮ ᱟᱵᱚ ᱫᱚ ᱯᱤᱞᱪᱩ ᱠᱟᱱᱟ ᱵᱚᱱ ᱥᱮ ᱵᱟᱝ ᱠᱟᱱᱟ ᱵᱚᱱ, ᱚᱱᱟ ᱠᱟᱛᱷᱟ ᱜᱮ ᱢᱩᱞᱚᱛᱚ ᱠᱩᱠᱞᱤ ᱫᱚ ᱱᱚᱣᱟ ᱜᱮᱛᱚ ᱥᱮ ᱪᱮᱫ ᱜᱚᱝᱠᱮ? ᱦᱮᱸ, ᱟᱵᱚ ᱫᱚᱵᱚᱱ ᱞᱟᱹᱭᱚᱜᱼᱟ ᱛᱚ ᱡᱮ ᱟᱵᱚ ᱫᱚ ᱯᱤᱞᱪᱩ ᱦᱚᱯᱚᱱ ᱠᱟᱱᱟ ᱵᱚᱱ᱾ ᱦᱮᱸ, ᱦᱮᱞᱳ, ᱟᱸᱡᱚᱢ ᱮᱫᱟ ᱵᱮᱱ? ᱦᱳᱭ, ᱦᱳᱭ᱾ ᱦᱮᱸ, ᱦᱳᱭ, ᱦᱳᱭ᱾ ᱟᱹᱞᱤᱧᱟᱜ ᱠᱩᱠᱞᱤ ᱫᱚ ᱛᱟᱦᱮᱸ ᱠᱟᱱᱟ, ᱟᱵᱚ ᱫᱚ ᱞᱟᱹᱭᱚᱜ ᱟᱵᱚᱱ ᱥᱮ ᱦᱟᱯᱲᱟᱢ ᱠᱚᱠᱚ ᱞᱟᱹᱭ ᱟᱹᱜᱩ ᱠᱟᱫᱟ, ᱟᱵᱚ ᱫᱚ ᱯᱤᱞᱪᱩ ᱦᱚᱯᱚᱱ ᱠᱟᱱᱟ ᱵᱚᱱ, ᱯᱤᱞᱪᱩ ᱦᱟᱲᱟᱢ ᱨᱮᱱ ᱵᱚᱝᱥᱚᱫᱷᱚᱨ ᱠᱟᱱᱟ ᱵᱚᱱ᱾ ᱛᱟᱦᱚᱞᱮ ᱟᱵᱚᱨᱮᱱ ᱡᱟᱦᱟᱸᱭ ᱯᱤᱞᱪᱩ ᱦᱟᱲᱟᱢ ᱥᱮ ᱯᱤᱞᱪᱩ ᱵᱩᱲᱦᱤ ᱱᱩᱠᱤᱱ ᱠᱤᱱ ᱛᱟᱦᱮᱸ ᱠᱟᱱᱟ, ᱱᱩᱠᱤᱱ ᱠᱷᱚᱱ ᱮᱦᱚᱵ ᱠᱟᱛᱮ ᱟᱨᱠᱤ ᱟᱵᱚ ᱢᱟᱹᱱᱢᱤ ᱪᱮᱫ ᱞᱮᱠᱟ ᱨᱮ ᱱᱚᱣᱟ ᱫᱷᱟᱹᱨᱛᱤ ᱨᱮᱵᱚᱱ ᱦᱮᱡ ᱮᱱᱟ, ᱱᱚᱜᱼᱚᱭ ᱱᱚᱣᱟ ᱡᱚᱱᱢᱚ ᱵᱨᱤᱛᱛᱟᱱᱛᱚ, ᱦᱮᱸ, ᱵᱟᱲᱟᱭ ᱥᱟᱱᱟᱭᱮᱫ ᱞᱤᱧᱟ᱾ ᱜᱚᱢᱠᱮ ᱢᱚᱱᱮ ᱦᱚᱭ ᱠᱟᱹᱴᱤᱡ ᱵᱮᱠ ᱮᱱ ᱛᱟᱹᱠᱤᱱᱟ ᱜᱚᱢᱠᱮ᱾ ᱱᱮᱴᱣᱟᱨᱠ᱾ ᱱᱮᱴᱣᱟᱨᱠ ᱨᱮᱱᱟᱜ ᱯᱨᱚᱵᱞᱮᱢ ᱪᱟᱞᱟᱜ ᱠᱟᱱ ᱛᱟᱹᱠᱤᱱᱟ ᱩᱱᱠᱤᱱᱟᱜ, ᱨᱚᱲ ᱵᱟᱝ ᱟᱸᱡᱚᱢᱚᱜ ᱠᱟᱱᱟ ᱠᱤᱪᱷᱩ ᱢᱤᱫ ᱫᱷᱟᱣ ᱠᱟᱛᱮ᱾ ᱦᱮᱸ᱾ ᱟᱹᱰᱤ ᱥᱚᱢᱚᱥᱥᱟ ᱛᱮᱦᱮᱧᱟᱜ ᱴᱚᱯᱤᱠ ᱱᱤᱭᱮ ᱡᱟᱦᱟᱸ ᱵᱚᱱ ᱨᱚᱯᱚᱲᱟ ᱦᱟᱸᱜ, ᱚᱱᱟ ᱠᱚ ᱠᱞᱤᱭᱟᱨᱚᱜᱼᱟ ᱥᱮ ᱵᱟᱝ ᱠᱞᱤᱭᱟᱨᱚᱜᱼᱟ ᱟᱨᱚ ᱦᱟᱸᱜ᱾ ᱡᱚᱯᱲᱟᱜ ᱠᱟᱱᱟ ᱥᱮ ᱵᱟᱝ ᱜᱚᱝᱠᱮ ᱦᱟᱸᱜ, ᱧᱮᱞ ᱦᱩᱭ ᱞᱮᱱ ᱜᱮ ᱥᱮ᱾ ᱛᱚ ᱜᱚᱝᱠᱮ, ᱱᱤᱛᱚᱜ ᱟᱵᱚᱣᱟᱜ ᱱᱟᱜᱟᱢ ᱠᱷᱟᱹᱛᱤᱨ ᱦᱟᱱᱛᱮ ᱱᱟᱛᱮ ᱪᱷᱤᱛᱤ ᱵᱤᱛᱤ ᱠᱟᱱᱟ ᱵᱚᱱ᱾ ᱚᱠᱚᱭ ᱥᱟᱹᱨᱤ, ᱚᱠᱚᱭ ᱥᱟᱨᱱᱟ, ᱚᱠᱚᱭ ᱵᱤᱫᱤᱱ, ᱚᱠᱚᱭ ᱤᱥᱟᱹᱭ, ᱚᱠᱚᱭ ᱦᱤᱱᱫᱩ, ᱢᱩᱥᱞᱤᱢ, ᱡᱮᱱ, ᱵᱩᱫᱷ, ᱦᱟᱱᱟ ᱱᱤᱭᱟᱹ ᱫᱷᱚᱨᱚᱢ ᱨᱮᱠᱚ ᱪᱟᱞᱟᱣ ᱟᱫ ᱟᱠᱟᱱᱟ᱾ ᱛᱚ ᱟᱵᱚᱣᱟᱜ ᱥᱟᱹᱨᱤ ᱱᱟᱜᱟᱢ ᱵᱟᱝᱵᱚᱱ ᱵᱟᱲᱟᱭ ᱛᱟᱵᱚᱱᱟ, ᱦᱮᱸ ᱥᱮ? ᱛᱚ ᱚᱱᱟ ᱠᱷᱟᱹᱛᱤᱨ ᱜᱮ ᱱᱚᱝᱠᱟ ᱦᱟᱞᱮ ᱰᱟᱞᱮ ᱨᱮ ᱢᱮᱱᱟᱜ ᱵᱚᱱᱟ᱾ ᱟᱨ ᱚᱱᱠᱟ ᱞᱮᱠᱟᱱᱟᱜ ᱟᱵᱚᱣᱟᱜ ᱫᱷᱚᱨᱚᱢ ᱯᱩᱛᱷᱤ ᱥᱮ ᱚᱱᱠᱟ ᱞᱮᱠᱟᱱᱟᱜ ᱢᱟᱱᱮ ᱥᱟᱹᱨᱤ ᱥᱚᱴᱷᱤᱠ ᱦᱳᱭ, ᱢᱮᱱᱟᱜᱼᱟ, ᱦᱮᱸ ᱥᱮ? ᱡᱟᱨ ᱯᱷᱚᱞᱮ, ᱜᱚᱝᱠᱮ, ᱦᱟᱯᱮ ᱜᱚᱝᱠᱮ, ᱟᱵᱚ, ᱟᱹᱞᱤᱧ ᱠᱟᱹᱴᱤᱡ ᱠᱟᱛᱷᱟ ᱞᱤᱧ ᱫᱚᱦᱚᱭᱟ᱾ ᱢᱟᱱᱮ ᱟᱵᱚᱣᱟᱜ ᱚᱱᱠᱟᱱ ᱡᱟᱦᱟᱱᱟᱜ ᱫᱤᱠᱩ ᱠᱚᱣᱟᱜ ᱥᱮ ᱮᱴᱟᱜ ᱡᱟᱹᱛᱤ ᱠᱚᱣᱟᱜ ᱫᱚ ᱧᱮᱞ ᱵᱮᱱ, ᱫᱷᱚᱨᱢᱚ ᱜᱨᱚᱱᱛᱷᱚ ᱯᱩᱨᱟᱱ, ᱦᱮᱸ, ᱠᱚ ᱥᱮ ᱠᱳᱨᱟᱱ ᱠᱚ ᱥᱮ ᱵᱟᱭᱵᱮᱞ ᱠᱚ, ᱱᱚᱜᱼᱚᱭ ᱱᱚᱣᱟ ᱛᱟᱞᱟᱛᱮ ᱩᱱᱠᱩᱣᱟᱜ ᱡᱚᱱᱢᱚ ᱵᱤᱛᱛᱟᱱᱛᱚ ᱡᱟᱦᱟᱸ ᱞᱮᱠᱟ ᱜᱮ ᱩᱱᱠᱩᱣᱟᱜ ᱫᱚ ᱢᱟᱱᱮ ᱵᱳᱭ ᱟᱠᱟᱨ ᱛᱮ ᱫᱤᱥᱚᱢ ᱨᱮ ᱢᱮᱱᱟᱜ ᱦᱚᱛᱮᱡ ᱛᱮ ᱩᱱᱠᱩ ᱫᱚᱠᱚ ᱵᱟᱲᱟᱭ ᱧᱟᱢᱮᱫᱼᱟ ᱡᱮ ᱟᱠᱚᱣᱟᱜ ᱡᱚᱱᱢᱚ ᱵᱤᱛᱛᱟᱱᱛᱚ᱾ ᱢᱮᱱᱠᱷᱟᱱ ᱤᱠᱷᱟᱹᱱ ᱟᱵᱚ ᱥᱟᱱᱛᱟᱲ ᱠᱚᱣᱟᱜ ᱫᱚ ᱚᱱᱠᱟᱱ ᱠᱳᱱᱳ ᱵᱮᱵᱚᱥᱛᱟ ᱯᱟᱹᱦᱤᱞ ᱦᱟᱯᱲᱟᱢ ᱠᱚ ᱵᱟᱝ ᱠᱚ ᱠᱚᱨᱟᱣ ᱫᱟᱲᱮ ᱠᱟᱣᱫᱟ ᱥᱮ ᱵᱟᱹᱱᱩᱜᱼᱟ᱾ ᱚᱱᱟᱜᱮ ᱥᱩᱫᱷᱩ ᱦᱟᱯᱲᱟᱢ ᱠᱚᱣᱟᱜ ᱢᱚᱪᱟ ᱢᱚᱪᱟ ᱛᱮᱵᱚᱱ ᱟᱸᱡᱚᱢ ᱟᱹᱜᱩ ᱟᱠᱟᱫᱼᱟ ᱠᱟᱹᱦᱱᱤ ᱠᱚ᱾ ᱟᱫᱚ ᱚᱱᱟ ᱦᱚᱸ ᱯᱩᱥᱴᱟᱹᱣ ᱥᱟᱺᱦᱤᱡ ᱫᱚ ᱵᱟᱝ ᱵᱚᱱ ᱵᱟᱲᱟᱭ ᱛᱤᱭᱳᱜ ᱟᱠᱟᱫᱟ᱾ ᱛᱟᱦᱞᱮ ᱱᱚᱜᱼᱚᱭ ᱱᱚᱣᱟ ᱠᱚ ᱵᱟᱲᱟᱭ ᱨᱮᱱᱟᱜ ᱠᱷᱩᱵ ᱜᱮ ᱠᱚᱣᱛᱩᱦᱚᱞ ᱢᱚᱱᱮ ᱵᱷᱤᱛᱤᱨ ᱨᱮ ᱢᱮᱱᱟᱜᱼᱟ, ᱡᱮ ᱟᱵᱚᱣᱟᱜ ᱦᱚᱸᱛᱚ, ᱟᱵᱚ ᱵᱚᱱ ᱡᱮᱦᱮᱛᱩ ᱵᱚᱱ ᱞᱟᱹᱭᱚᱜᱼᱟ ᱡᱮ ᱟᱵᱚ ᱫᱚ ᱯᱤᱞᱪᱩ ᱦᱚᱯᱚᱱ ᱠᱟᱱᱟ ᱵᱚᱱ, ᱯᱤᱞᱪᱩ ᱦᱟᱲᱟᱢ ᱯᱤᱞᱪᱩ ᱵᱩᱰᱷᱤ ᱨᱮᱱ ᱵᱚᱝᱥᱚᱫᱷᱚᱨ ᱠᱟᱱᱟ ᱵᱚᱱ᱾ ᱦᱮᱸ, ᱛᱟᱦᱞᱮ ᱟᱵᱚ ᱢᱟᱱᱮ ᱪᱮᱫ ᱞᱮᱠᱟ ᱵᱷᱟᱵᱛᱮ ᱱᱚᱣᱟ ᱫᱷᱟᱹᱨᱛᱤ ᱨᱮ ᱵᱚᱱ ᱦᱮᱡ ᱮᱱᱟ, ᱥᱮ ᱟᱵᱚᱣᱟᱜ ᱡᱚᱱᱢᱚ ᱨᱮᱱᱟᱜ ᱡᱟᱦᱟᱸ ᱵᱨᱤᱛᱛᱟᱱᱛᱚ, ᱱᱚᱜᱼᱚᱭ ᱱᱚᱣᱟ ᱠᱚ ᱵᱟᱲᱟᱭ ᱨᱮᱱᱟᱜ ᱢᱤᱫᱴᱮᱡ ᱠᱚᱣᱛᱩᱦᱚᱞ ᱢᱚᱱᱮ ᱵᱷᱤᱛᱤᱨ ᱨᱮ ᱡᱟᱜᱟᱜ ᱜᱮᱭᱟ᱾ ᱦᱮᱸ ᱜᱚᱝᱠᱮ, ᱟᱨᱚ ᱤᱭᱟᱹ ᱟᱠᱟᱫ ᱛᱟᱵᱚᱱᱟ, ᱠᱚᱢᱮᱱᱴ ᱟᱠᱟᱫ ᱛᱟᱵᱚᱱᱟᱭ ᱵᱤᱨ ᱢᱟᱹᱞᱤ ᱨᱤᱢᱤᱞ ᱡᱟᱹᱲᱤ, ᱟᱹᱰᱤ ᱪᱮᱦᱨᱟ ᱧᱩᱛᱩᱢ᱾ ᱚᱠᱟᱭᱮᱱᱟᱭ ᱜᱚᱝᱠᱮ, ᱠᱩᱠᱞᱤ ᱨᱮᱱᱟᱜ ᱛᱮᱞᱟ ᱯᱟᱱᱛᱮ ᱪᱟᱞᱟᱣ ᱮᱱᱟᱭ ᱯᱟᱞᱮ᱾ ᱩᱱᱠᱤᱱᱟᱜ ᱢᱟᱱᱮ ᱱᱮᱴ ᱵᱟᱝᱟ, ᱪᱟᱵᱟᱣ ᱚᱱᱠᱟ ᱫᱚ ᱵᱟᱝ ᱠᱟᱱᱟ᱾ ᱱᱮᱴ ᱵᱮᱞᱮᱱᱥ ᱪᱟᱵᱟᱣ ᱠᱟᱱᱟ᱾ ᱱᱮᱴ ᱵᱮᱞᱮᱱᱥ ᱪᱟᱵᱟᱭᱮᱱ ᱛᱮᱜᱮ ᱤᱥᱩ ᱪᱟᱞᱟᱜ ᱠᱟᱱ ᱛᱟᱭ ᱜᱮ᱾ ᱦᱮᱸ, ᱟᱥᱟ ᱠᱚᱨᱤ ᱡᱚᱛᱚ ᱧᱮᱧᱮᱞᱤᱭᱟᱹ ᱠᱚᱴᱷᱮᱱ ᱱᱚᱣᱟ ᱜᱮ ᱟᱨᱫᱟᱥ ᱛᱟᱦᱮᱱᱟ, ᱚᱱᱠᱟ ᱛᱮᱨᱟᱝ ᱥᱟᱺᱦᱤᱡ ᱫᱚ ᱵᱟᱝ ᱞᱟᱹᱭ ᱠᱟᱛᱮ ᱠᱟᱹᱴᱤᱡ ᱥᱤᱪᱩᱭᱮᱥᱚᱱ ᱵᱩᱡᱽ ᱨᱮᱱᱟᱜ ᱵᱚᱱ ᱪᱮᱥᱴᱟᱭ ᱢᱟ᱾ ᱟᱞᱮ ᱞᱮ ᱵᱟᱲᱟᱭᱟ ᱟᱯᱮ ᱟᱹᱰᱤ ᱛᱟᱺᱜᱤ ᱛᱟᱲᱟᱜ ᱨᱮ ᱢᱮᱱᱟᱜ ᱯᱮᱭᱟ, ᱱᱚᱣᱟ ᱞᱟᱭᱤᱵᱷ ᱥᱴᱨᱤᱢ ᱪᱟᱞᱟᱜ ᱠᱟᱱᱟ, ᱟᱯᱮ ᱦᱚᱸ ᱥᱚᱢᱚᱭ ᱮᱢ ᱠᱟᱛᱮ ᱱᱚᱣᱟ ᱞᱟᱭᱤᱵᱷ ᱥᱴᱨᱤᱢ ᱧᱮᱞ ᱞᱟᱹᱜᱤᱫ ᱯᱮ ᱨᱤᱠᱟᱹᱣ ᱠᱟᱫᱟ, ᱱᱚᱣᱟ ᱞᱟᱹᱜᱤᱫ ᱟᱹᱰᱤ ᱟᱹᱰᱤ ᱥᱟᱭ ᱥᱟᱭ ᱥᱟᱨᱦᱟᱣ ᱛᱟᱦᱮᱱ ᱠᱟᱱᱟ᱾ ᱢᱮᱱᱠᱷᱟᱱ ᱜᱚᱢᱠᱮᱭᱟᱜ ᱱᱮᱴᱣᱟᱨᱠ ᱯᱨᱚᱵᱞᱮᱢ ᱦᱚᱛᱮᱡ ᱛᱮ ᱩᱱᱤ ᱠᱟᱹᱴᱤᱡ ᱮ ᱰᱤᱥᱴᱟᱵᱚᱜ ᱠᱟᱱᱟ᱾ ᱧᱮᱞ ᱞᱮᱜᱮ ᱵᱚᱱ, ᱫᱮᱠᱷᱤ ᱡᱩᱫᱤ ᱟᱨᱚᱭ ᱡᱚᱯᱲᱟᱣ ᱫᱟᱲᱮᱭᱟᱜ ᱠᱟᱱ ᱠᱷᱟᱱ᱾ ᱜᱚᱢᱠᱮ, ᱡᱟᱦᱟᱸᱭ ᱠᱚ ᱡᱩᱫᱤ ᱡᱚᱯᱲᱟᱜ ᱥᱟᱱᱟ ᱯᱮ ᱛᱟᱵᱚᱱᱟ, ᱡᱚᱯᱲᱟᱜ ᱫᱟᱲᱮᱭᱟᱜᱼᱟ ᱵᱚᱱ, ᱴᱷᱤᱠ ᱜᱮᱭᱟ? ᱡᱚᱯᱲᱟᱜ ᱛᱟᱵᱚᱱ ᱯᱮ᱾ ᱡᱟᱦᱟᱸᱭ ᱜᱮ ᱡᱚᱯᱲᱟᱜ ᱛᱟᱵᱚᱱ ᱯᱮ, ᱥᱟᱱᱟᱢ ᱦᱚᱲ ᱜᱮ ᱡᱚᱯᱲᱟᱜ ᱛᱟᱵᱚᱱ ᱯᱮ, ᱥᱟᱱᱟᱢ ᱦᱚᱲ ᱛᱮᱵᱚᱱ ᱜᱟᱯᱟᱞᱢᱟᱨᱟᱜᱼᱟ ᱛᱮᱦᱮᱧ ᱫᱚ᱾ ᱦᱳᱭ, ᱛᱮᱦᱮᱧ ᱱᱚᱣᱟ ᱠᱩᱠᱞᱤ ᱨᱮᱱᱟᱝ ᱛᱮᱞᱟ ᱯᱟᱸᱡᱟ ᱨᱮᱱᱟᱜ ᱵᱚᱱ ᱨᱤᱠᱟᱹᱭᱟ, ᱡᱩᱫᱤ ᱵᱚᱱ ᱯᱟᱸᱡᱟ ᱛᱤᱭᱳᱜ ᱠᱷᱟᱱ᱾ ᱡᱟᱦᱟᱸᱭ ᱜᱮ ᱛᱷᱚᱲᱟ ᱵᱚᱦᱚᱛ ᱵᱚᱱ ᱵᱟᱲᱟᱭᱟ ᱟᱵᱚ ᱥᱟᱱᱛᱟᱲ ᱠᱚᱣᱟᱜ ᱥᱮ ᱢᱟᱹᱱᱢᱤ ᱠᱚᱣᱟᱜ ᱡᱚᱱᱚᱢ ᱵᱤᱛᱛᱟᱱᱛᱚ, ᱡᱩᱫᱤ ᱯᱮ ᱡᱚᱯᱲᱟᱜᱼᱟ, ᱵᱟᱲᱟᱭ ᱨᱮᱱᱟᱜ ᱠᱷᱩᱵ ᱜᱮ ᱤᱪᱪᱷᱟᱹ ᱢᱮᱱᱟᱜᱼᱟ, ᱮᱸᱰᱮᱠᱷᱟᱱ ᱟᱹᱰᱤ ᱱᱟᱯᱟᱭᱚᱜᱼᱟ᱾ ᱡᱟᱦᱟᱸᱭ ᱜᱮ ᱡᱚᱯᱲᱟᱜ ᱥᱟᱱᱟ ᱯᱮ ᱛᱟᱵᱚᱱᱟ, ᱞᱤᱝᱠ ᱠᱩᱞ ᱢᱮᱱᱟᱜᱼᱟ, ᱦᱮᱸ, ᱚᱱᱟ ᱨᱮ ᱠᱞᱤᱠ ᱠᱟᱛᱮ ᱵᱚᱞᱚᱱ ᱛᱟᱵᱚᱱ ᱯᱮ᱾ ᱟᱨ ᱠᱩᱠᱞᱤ ᱢᱟ ᱟᱭᱢᱟ ᱢᱮᱱᱟᱜᱼᱟ ᱥᱟᱶᱛᱟ ᱥᱚᱢᱟᱡᱽ ᱨᱮᱱᱟᱜ, ᱛᱚ ᱚᱱᱟ ᱠᱚ ᱨᱮᱱᱟᱜ ᱮᱱᱥᱟᱨ ᱡᱟᱦᱟᱸᱭ ᱡᱩᱫᱤ ᱯᱮ ᱵᱟᱲᱟᱭ ᱛᱟᱵᱚᱱ ᱠᱷᱟᱱ ᱫᱚ᱾ ᱟᱵᱚᱣᱟᱜ ᱩᱯᱨᱩᱢ ᱵᱟᱝ ᱵᱟᱲᱟᱭ ᱠᱷᱟᱹᱛᱤᱨ ᱜᱮ ᱱᱤᱛᱚᱜ ᱦᱟᱞᱟ ᱰᱟᱞᱟ ᱨᱮ ᱢᱮᱱᱟᱜ ᱵᱚᱱᱟ, ᱦᱮᱸ ᱥᱮ? ᱚᱠᱚᱭ ᱚᱠᱟ ᱥᱮᱫ ᱵᱚᱱ ᱪᱟᱞᱟᱜ ᱠᱟᱱᱟ, ᱪᱟᱞᱟᱣ ᱟᱫ ᱠᱚᱜ ᱠᱟᱱᱟ ᱵᱚᱱ᱾ ᱦᱮᱸ, ᱚᱱᱠᱟᱱ ᱦᱟᱞᱟᱛ ᱨᱮ ᱢᱮᱱᱟᱜ ᱥᱟᱱᱛᱟᱲ ᱥᱟᱶᱛᱟ ᱜᱚᱢᱠᱮ, ᱱᱚᱜᱼᱚᱭ ᱱᱚᱰᱮ ᱢᱤᱫᱴᱮᱡ ᱠᱟᱛᱷᱟ ᱠᱟᱹᱴᱤᱡ ᱞᱤᱧ ᱞᱟᱹᱭᱮᱜᱼᱟ᱾ ᱟᱵᱚᱣᱟᱜ ᱩᱯᱨᱩᱢ ᱫᱚ ᱵᱟᱝᱵᱚᱱ ᱵᱟᱲᱟᱭᱟ, ᱱᱚᱣᱟ ᱫᱚ ᱯᱩᱨᱟᱹᱯᱩᱨᱤ ᱫᱚ ᱵᱟᱝ ᱨᱮᱦᱚᱸ, ᱢᱟᱱᱮ ᱟᱵᱚᱣᱟᱜ ᱡᱮ ᱢᱤᱫᱴᱮᱡ ᱩᱯᱨᱩᱢ ᱨᱮᱱᱟᱜ ᱢᱤᱫᱴᱮᱡ ᱥᱚᱠᱛᱚ ᱵᱷᱤᱛ, ᱡᱟᱦᱟᱸ ᱥᱚᱠᱛᱚ ᱵᱷᱤᱛ ᱪᱮᱛᱟᱱ ᱨᱮ ᱟᱵᱚ ᱛᱤᱸᱜᱩ ᱠᱟᱛᱮ ᱠᱮᱴᱮᱡ ᱥᱟᱺᱦᱤᱡ ᱵᱚᱱ ᱞᱟᱹᱭ ᱫᱟᱲᱮᱭᱟᱜᱼᱟ, "ᱤᱧ ᱫᱩᱧ ᱥᱟᱱᱛᱟᱲ ᱠᱟᱱᱟ", ᱱᱚᱜᱼᱚᱭ ᱱᱚᱣᱟ ᱠᱚ ᱯᱟᱞᱮᱱ ᱠᱟᱹᱴᱤᱡ ᱟᱹᱞᱤᱧᱟᱜ ᱢᱚᱱᱮ ᱛᱮᱫᱚ ᱩᱱᱟᱹᱜ ᱠᱮᱴᱮᱡ ᱥᱟᱺᱦᱤᱡ ᱫᱚ ᱵᱟᱝᱵᱚᱱ ᱞᱟᱹᱭ ᱫᱟᱲᱮᱭᱟᱜ ᱠᱟᱱᱟ᱾ ᱟᱫᱚ ᱦᱩᱭ ᱫᱟᱲᱮᱭᱟᱜᱼᱟ ᱦᱚᱭᱛᱚ ᱟᱵᱚᱣᱟᱜ ᱱᱚᱜᱼᱚᱭ ᱱᱚᱝᱠᱟᱱ ᱟᱵᱚᱣᱟᱜ ᱡᱟᱦᱟᱸ ᱱᱟᱜᱟᱢ ᱚᱱᱠᱟ ᱦᱟᱹᱨ ᱥᱟᱢᱴᱟᱣ ᱠᱟᱛᱮᱫ ᱵᱟᱹᱱᱩᱜᱼᱟ, ᱥᱮ ᱟᱵᱚᱣᱟᱜ ᱵᱟᱲᱟᱭ ᱵᱟᱹᱱᱩᱜᱼᱟ᱾ ᱟᱫᱚ ᱚᱞ ᱵᱤᱞ ᱛᱟᱞᱟᱛᱮ ᱡᱮᱦᱮᱛᱩ ᱚᱱᱠᱟᱱᱟᱜ ᱯᱨᱚᱢᱟᱱ ᱠᱚᱫᱚ ᱱᱤᱛ ᱫᱷᱟᱹᱵᱤᱡ ᱵᱟᱝᱵᱚᱱ ᱧᱟᱢ ᱟᱠᱟᱫᱟ, ᱮᱸᱰᱮᱠᱷᱟᱱ ᱫᱚ ᱟᱵᱚ ᱫᱚ ᱠᱟᱹᱴᱤᱡ ᱟᱹᱲᱡᱷᱟᱹᱣ ᱨᱮᱜᱮ ᱵᱚᱱ ᱛᱟᱦᱮᱱ ᱠᱟᱱᱟ᱾ ᱱᱚᱣᱟ ᱫᱚ ᱵᱟᱥᱛᱚᱵ ᱠᱟᱱᱟ᱾ ᱛᱚᱵᱮ ᱱᱤᱛ ᱫᱚ ᱥᱟᱹᱨᱤᱜᱮ ᱟᱹᱰᱤᱜᱮ ᱫᱚᱨᱠᱟᱨ ᱢᱮᱱᱟᱜᱼᱟ ᱟᱵᱚᱣᱟᱜ ᱯᱮᱦᱪᱟᱱ ᱯᱟᱸᱡᱟ ᱩᱰᱩᱠ ᱨᱮᱱᱟᱜ᱾ ᱚᱱᱟ ᱫᱚ ᱡᱚᱛᱚ ᱦᱚᱲ ᱯᱟᱦᱴᱟ ᱠᱷᱚᱱ ᱜᱮ ᱢᱤᱫᱴᱮᱡ ᱨᱤᱠᱟᱹ ᱛᱟᱦᱮᱱ ᱫᱚ ᱞᱟᱹᱠᱛᱤᱭᱟᱜ ᱢᱮᱱᱟᱜᱼᱟ᱾ ᱱᱚᱣᱟ ᱜᱮ᱾ ᱚᱱᱮ ᱜᱚᱝᱠᱮ, ᱡᱟᱦᱟᱸᱭ ᱠᱚ ᱡᱩᱫᱤ ᱡᱚᱯᱲᱟᱜ ᱥᱟᱱᱟ ᱯᱮ ᱛᱟᱵᱚᱱᱟ, ᱡᱚᱯᱲᱟᱜ ᱢᱟᱵᱚᱱ, ᱞᱤᱝᱠ ᱠᱩᱞ ᱢᱮᱱᱟᱜᱼᱟ, ᱦᱮᱸ᱾ ᱛᱚ ᱚᱱᱟ ᱨᱮ ᱠᱞᱤᱠ ᱠᱟᱛᱮ ᱵᱚᱱ ᱵᱚᱞᱚᱱ ᱢᱟ᱾ ᱱᱤᱛᱚᱜ ᱟᱵᱚ ᱪᱤᱛᱤ ᱵᱷᱤᱛᱨᱤ ᱨᱮ ᱢᱮᱱᱟᱜ ᱵᱚᱱᱟ, ᱚᱱᱠᱟ ᱞᱮᱠᱟᱱ ᱪᱤᱱᱛᱟᱹ ᱵᱷᱟᱵᱽᱱᱟ ᱦᱚᱲ ᱡᱟᱦᱟᱸᱭ ᱠᱚ ᱵᱟᱹᱱᱩᱜ ᱵᱚᱱᱟ ᱠᱤ ᱡᱟᱦᱟᱸᱭ ᱥᱟᱶᱛᱟ ᱥᱚᱢᱟᱡᱽ ᱱᱤᱭᱮ ᱜᱚᱨᱚᱡᱽ ᱫᱩᱞᱟᱹᱲ ᱢᱮᱱᱟᱜ ᱛᱟᱵᱚᱱᱟ, ᱫᱤᱥᱚᱢ ᱦᱚᱲ ᱦᱚᱸᱠᱚ ᱵᱩᱡᱽ ᱢᱟ ᱡᱮ ᱦᱮᱸ, ᱥᱟᱹᱨᱤ ᱥᱚᱴᱷᱤᱠᱟᱜ ᱫᱚ ᱚᱠᱟ ᱠᱟᱱ ᱛᱟᱵᱚᱱᱟ, ᱦᱮᱸ ᱥᱮ? ᱛᱚ ᱚᱱᱠᱟᱱ ᱠᱚ ᱡᱟᱦᱟᱸᱭ ᱡᱩᱫᱤ ᱢᱮᱱᱟᱜ ᱯᱮ ᱛᱟᱵᱚᱱ ᱠᱷᱟᱱ ᱫᱚ ᱞᱟᱭᱤᱵᱷ ᱨᱮ ᱡᱚᱯᱲᱟᱜ ᱛᱟᱵᱚᱱ ᱯᱮ, ᱦᱮᱸ᱾ ᱜᱚᱝᱠᱮ, ᱡᱚᱯᱲᱟᱣ ᱠᱚ ᱟᱥᱛᱮ ᱟᱥᱛᱮ ᱡᱟᱦᱟᱱᱟᱜ ᱜᱮ ᱚᱱᱠᱟ ᱞᱮᱠᱟ ᱞᱟᱝ ᱨᱚᱯᱚᱲ ᱞᱮᱱᱠᱷᱟᱱ ᱞᱟᱝ ᱜᱮ, ᱦᱮᱸ ᱥᱮ? ᱟᱫᱚ ᱜᱚᱝᱠᱮ ᱦᱚᱸ ᱟᱫᱚᱭ ᱟᱪᱪᱷᱟ, ᱦᱮᱸ᱾ ᱵᱚᱞᱚ ᱫᱟᱲᱮᱭᱟᱜ ᱠᱟᱱᱟ ᱥᱮ ᱵᱟᱝ ᱟᱫᱚ? ᱱᱤᱛᱚᱜ ᱜᱚᱝᱠᱮ ᱡᱟᱦᱟᱸ ᱡᱤᱱᱤᱥ ᱦᱩᱭᱩᱜ ᱠᱟᱱᱟ, ᱵᱚᱸᱜᱟ ᱵᱩᱨᱩ ᱱᱤᱭᱮ ᱫᱚᱢᱮ ᱠᱚᱱᱴᱨᱳᱵᱷᱟᱨᱥᱤ ᱪᱟᱹᱞᱩ ᱢᱮᱱᱟᱜᱼᱟ, ᱦᱮᱸ ᱥᱮ? ᱛᱚ ᱵᱚᱸᱜᱟ ᱵᱩᱨᱩ ᱢᱮᱱᱟᱜ ᱠᱚᱣᱟ ᱥᱮ ᱵᱟᱹᱱᱩᱜ ᱠᱚᱣᱟ, ᱛᱚ ᱱᱚᱣᱟ ᱠᱚ ᱱᱤᱭᱮ ᱟᱵᱮᱱᱟᱜ ᱪᱮᱫ ᱫᱷᱟᱨᱚᱱᱟ ᱢᱮᱱᱟᱜᱼᱟ? ᱮᱠᱪᱩᱭᱮᱞᱤ ᱵᱚᱸᱜᱟ ᱵᱩᱨᱩ᱾ ᱵᱚᱸᱜᱟ ᱵᱩᱨᱩ ᱱᱤᱭᱮ ᱚᱱᱠᱟᱱ ᱠᱳᱱᱳ ᱫᱷᱟᱨᱚᱱᱟ ᱫᱚ ᱱᱚᱣᱟ ᱢᱩᱦᱩᱨᱛᱚ ᱨᱮ ᱟᱹᱞᱤᱧᱟᱜ ᱫᱚ ᱵᱟᱹᱱᱩᱜᱼᱟ᱾ ᱱᱚᱣᱟ ᱦᱚᱛᱮᱡ ᱛᱮᱜᱮᱞᱤᱧ ᱞᱟᱹᱭ ᱮᱫᱟ᱾ ᱦᱮᱸ᱾ ᱚᱱᱠᱟ ᱵᱷᱟᱵᱛᱮ ᱵᱚᱸᱜᱟ ᱵᱩᱨᱩ ᱤᱫᱤ ᱠᱟᱛᱮ ᱵᱟᱲᱟᱭ ᱦᱚᱸ ᱵᱟᱹᱱᱩᱜᱼᱟ, ᱯᱳᱭᱞᱳ ᱠᱟᱛᱷᱟ᱾ ᱯᱷᱮᱰ ᱠᱷᱚᱱ ᱜᱮ ᱡᱟ ᱩᱰᱤᱡ ᱧᱮᱞ ᱦᱩᱭ ᱠᱟᱱᱟ, ᱟᱵᱚᱣᱟᱜ ᱟᱛᱳ ᱵᱟᱦᱟ ᱯᱟᱨᱟᱵᱽ ᱥᱮ ᱥᱚᱨᱦᱟᱭ ᱯᱟᱨᱟᱵᱽ ᱨᱮ ᱡᱟᱦᱟᱸ ᱵᱚᱱ ᱵᱚᱸᱜᱟ ᱵᱩᱨᱩᱜᱼᱟ, ᱡᱟᱦᱟᱸ ᱱᱟᱭᱠᱮ ᱛᱟᱞᱟᱛᱮ ᱡᱟᱦᱮᱨ ᱨᱮ, ᱢᱟᱹᱡᱷᱤ ᱛᱷᱟᱱ ᱨᱮ, ᱚᱱᱟ ᱠᱚᱜᱮ ᱛᱷᱚᱲᱟ ᱵᱚᱦᱚᱛ ᱧᱮᱞ ᱦᱩᱭ ᱟᱠᱟᱱᱟ᱾ ᱢᱮᱱᱠᱷᱟᱱ ᱩᱱᱟᱹᱜ ᱜᱟᱹᱦᱤᱨ ᱥᱟᱺᱦᱤᱡ ᱫᱚ ᱚᱱᱟ ᱠᱚ ᱤᱫᱤ ᱠᱟᱛᱮ ᱵᱟᱲᱟᱭ ᱵᱟᱹᱱᱩᱜᱼᱟ᱾ ᱟᱫᱚ ᱚᱱᱟᱜᱮ ᱢᱚᱱᱮ ᱵᱷᱤᱛᱤᱨ ᱨᱮ ᱟᱹᱰᱤ ᱠᱤᱪᱷᱩ ᱠᱤᱭᱩᱨᱤᱭᱳᱥᱤᱴᱤ ᱢᱮᱱᱟᱜᱼᱟ, ᱡᱟᱨ ᱯᱷᱚᱞᱮ ᱱᱚᱜᱼᱚᱭ ᱱᱚᱣᱟ ᱵᱚᱸᱜᱟ ᱵᱩᱨᱩ ᱤᱫᱤ ᱠᱟᱛᱮ ᱫᱚ ᱱᱮ ᱦᱚᱲᱟᱜ ᱚᱯᱤᱱᱤᱭᱚᱱ ᱡᱩᱫᱤ ᱵᱮᱱ ᱯᱟᱸᱡᱟᱭᱟ, ᱛᱚ ᱚᱱᱠᱟᱱ ᱤᱭᱟᱹ ᱫᱚ ᱵᱟᱹᱱᱩᱜᱼᱟ ᱟᱨᱠᱤ, ᱱᱮ ᱦᱚᱲᱟᱜ ᱫᱨᱤᱥᱴᱤᱵᱷᱚᱝᱜᱤ ᱱᱤᱛ ᱫᱷᱟᱹᱵᱤᱡ᱾ ᱛᱚᱵᱮ ᱦᱮᱸ, ᱵᱟᱲᱟᱭ ᱨᱮᱱᱟᱜ ᱪᱮᱥᱴᱟᱭ ᱦᱩᱭᱩᱜ ᱠᱟᱱᱟ᱾ ᱚᱱᱟ ᱦᱚᱛᱮᱡ ᱛᱮ ᱵᱚᱸᱜᱟ ᱵᱩᱨᱩ ᱤᱫᱤ ᱠᱟᱛᱮ ᱫᱚᱢᱮ ᱫᱚ ᱵᱟᱝᱞᱤᱧ ᱞᱟᱹᱭᱟ, ᱠᱟᱨᱚᱱ ᱮᱢᱱᱤ ᱛᱮᱜᱮ ᱱᱚᱣᱟ ᱥᱳᱥᱟᱞ ᱢᱤᱰᱤᱭᱟ ᱨᱮ ᱡᱟ ᱪᱟᱞᱟᱜ ᱠᱟᱱᱟ, ᱢᱤᱫᱴᱮᱡ ᱡᱟᱦᱟᱱᱟᱜ ᱵᱮᱱ ᱞᱟᱹᱭ ᱜᱤᱰᱤ ᱠᱟᱜ ᱠᱷᱟᱱ ᱫᱚ ᱵᱟᱝ ᱴᱷᱤᱠᱟ ᱥᱮ᱾ ᱮᱢᱱᱤᱛᱮ ᱵᱤᱵᱷᱤᱱᱱᱚ ᱨᱚᱠᱚᱢ ᱦᱚᱲ ᱵᱤᱵᱷᱤᱱᱱᱚ ᱢᱚᱛᱟᱢᱚᱛ ᱠᱚ ᱯᱳষᱚᱱᱮᱫᱼᱟ᱾ ᱚᱱᱟ ᱠᱷᱮᱛᱨᱮ ᱨᱮ ᱟᱹᱞᱤᱧᱟᱜ ᱢᱮᱱ ᱫᱚ, ᱵᱷᱟᱜᱮ ᱴᱷᱤᱠ ᱵᱟᱝ ᱵᱟᱲᱟᱭ ᱠᱟᱛᱮ ᱡᱟᱦᱟᱸ ᱵᱤᱥᱚᱭ ᱤᱫᱤ ᱠᱟᱛᱮ ᱠᱚᱢᱮᱱᱴ ᱫᱚ ᱴᱷᱤᱠ ᱵᱟᱝᱞᱤᱧ ᱢᱚᱱᱮᱭᱟ᱾ ᱚᱱᱟ ᱦᱚᱛᱮᱡ ᱛᱮ ᱵᱚᱸᱜᱟ ᱵᱩᱨᱩ ᱤᱫᱤ ᱠᱟᱛᱮ ᱟᱹᱞᱤᱧᱟᱜ ᱚᱯᱤᱱᱤᱭᱚᱱ ᱫᱚ ᱫᱚᱢᱮ ᱡᱟᱹᱥᱛᱤ ᱫᱚ ᱵᱟᱝᱞᱤᱧ ᱮᱢ ᱫᱟᱲᱮᱭᱟᱜᱼᱟ᱾ ᱦᱮᱸ ᱜᱚᱝᱠᱮ, ᱱᱤᱛᱚᱜ ᱢᱟᱱᱮ ᱡᱟ ᱥᱤᱪᱩᱭᱮᱥᱚᱱ ᱧᱮᱞᱚᱜ ᱠᱟᱱᱟ ᱟᱵᱚ ᱥᱟᱱᱛᱟᱲ ᱠᱚ, ᱦᱮᱸ ᱥᱮ, ᱟᱵᱚ ᱠᱚ ᱢᱮᱱᱟ ᱡᱮ ᱱᱚᱣᱟ ᱫᱤᱥᱚᱢ ᱨᱮ ᱥᱮ ᱱᱚᱣᱟ ᱫᱷᱟᱹᱨᱛᱤ ᱨᱮᱱ ᱯᱳᱭᱞᱳ ᱢᱟᱹᱱᱢᱤ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱚᱱᱠᱟ ᱠᱚ ᱢᱮᱱᱟ, ᱦᱮᱸ ᱥᱮ᱾ ᱛᱚ ᱱᱚᱣᱟ ᱠᱷᱮᱛᱨᱮ ᱡᱩᱫᱤ ᱵᱚᱱ ᱧᱮᱞᱟ, ᱢᱟᱱᱮ ᱟᱵᱚ ᱥᱟᱱᱛᱟᱲ ᱥᱮ ᱟᱵᱚ ᱟᱹᱫᱤᱵᱟᱹᱥᱤ ᱜᱮ ᱡᱷᱚᱛᱚ ᱠᱷᱚᱱ ᱛᱟᱭᱚᱢ ᱨᱮ ᱢᱮᱱᱟᱜ ᱵᱚᱱᱟ, ᱦᱮᱸ ᱥᱮ᱾ ᱛᱚ ᱢᱟᱱᱮ ᱪᱮᱫ ᱠᱟᱨᱚᱱ ᱠᱚ ᱠᱷᱟᱹᱛᱤᱨ ᱟᱵᱚ ᱛᱟᱭᱚᱢ ᱨᱮ ᱢᱮᱱᱟᱜ ᱵᱚᱱᱟ, ᱚᱱᱟ ᱵᱚᱱ ᱞᱟᱹᱭ ᱫᱟᱲᱮᱭᱟᱜᱼᱟ? ᱦᱮᱸ, ᱱᱚᱣᱟ ᱤᱫᱤ ᱠᱟᱛᱮ ᱫᱚ ᱟᱹᱞᱤᱧ ᱱᱚᱣᱟ ᱞᱤᱧ ᱞᱟᱹᱭ ᱫᱟᱲᱮᱭᱟᱜᱼᱟ, ᱡᱚᱫᱤᱭᱳ ᱱᱚᱣᱟ ᱫᱚ ᱟᱹᱞᱤᱧᱟᱜ ᱮᱠᱫᱚᱢ ᱢᱟᱱᱮ ᱮᱠᱟᱱᱛᱚᱭ ᱟᱹᱞᱤᱧᱟᱜ ᱯᱟᱨᱥᱚᱱᱟᱞ ᱚᱵᱷᱤᱢᱚᱛ᱾ ᱚᱱᱟ ᱟᱹᱞᱤᱧᱟᱜ ᱚᱵᱷᱤᱢᱚᱛ ᱥᱟᱶ ᱥᱟᱱᱟᱢ ᱦᱚᱲ ᱦᱚᱭᱛᱳ ᱵᱟᱝᱵᱚᱱ ᱥᱚᱦᱚᱢᱚᱛ ᱫᱟᱲᱮᱭᱟᱜᱼᱟ᱾ ᱛᱚᱵᱮ ᱟᱹᱞᱤᱧᱟᱜ ᱫᱤᱥ ᱦᱩᱫᱤᱥ ᱛᱮ ᱡᱟ ᱩᱰᱤᱡ ᱟᱹᱞᱤᱧ ᱞᱤᱧ ᱵᱩᱡᱽ ᱟᱠᱟᱫᱼᱟ, ᱡᱮ ᱟᱵᱚ ᱥᱟᱱᱛᱟᱲ ᱟᱹᱫᱤᱢ ᱡᱟᱹᱛᱤ ᱦᱩᱭ ᱠᱟᱛᱮ ᱨᱮᱦᱚᱸ ᱱᱤᱛ ᱦᱚᱸ ᱡᱚᱛᱚ ᱥᱮᱫ ᱛᱮᱜᱮ ᱵᱚᱱ ᱛᱟᱭᱚᱢ ᱟᱠᱟᱱᱟ᱾ ᱱᱚᱣᱟ ᱯᱮᱪᱷᱚᱱ ᱨᱮ ᱟᱹᱰᱤ ᱜᱚᱴᱮᱡ ᱜᱮ ᱠᱟᱨᱚᱱ ᱢᱮᱱᱟᱜᱼᱟ᱾ ᱚᱱᱟ ᱥᱟᱶᱛᱮ ᱟᱹᱰᱤ ᱜᱚᱴᱮᱡ ᱠᱟᱨᱚᱱ ᱢᱩᱫᱽᱨᱮ ᱱᱚᱣᱟ ᱞᱤᱧ ᱞᱟᱹᱭᱟ ᱡᱮ ᱟᱵᱚ ᱥᱟᱱᱛᱟᱲ ᱥᱟᱶᱛᱟ ᱨᱮ ᱚᱞᱚᱜ ᱯᱟᱲᱦᱟᱣ ᱛᱮ ᱱᱤᱛ ᱦᱚᱸ ᱜᱮᱵᱚᱱ ᱞᱤᱪᱟᱹᱲ ᱜᱮᱭᱟ᱾ ᱡᱩᱫᱤᱭᱳ ᱞᱟᱦᱟ ᱛᱮᱫᱚ ᱟᱹᱰᱤ ᱨᱮᱸᱜᱮᱡ ᱜᱮᱵᱚᱱ ᱛᱟᱦᱮᱸ ᱠᱟᱱᱟ, ᱱᱮᱛᱟᱨ ᱫᱚ ᱠᱟᱹᱴᱤᱡ ᱠᱟᱹᱴᱤᱡ ᱛᱮ ᱨᱮᱸᱜᱮᱡ ᱫᱚ ᱥᱟᱦᱟᱜ ᱠᱟᱱᱟ, ᱡᱩᱫᱤᱭᱳ ᱵᱟᱝ ᱥᱟᱦᱟ ᱪᱟᱵᱟᱣ ᱟᱠᱟᱱᱟ᱾ ᱡᱟᱨ ᱯᱷᱚᱞᱮ ᱟᱵᱚᱨᱮᱱ ᱜᱤᱫᱟᱹᱨ ᱯᱤᱫᱟᱹᱨ ᱠᱚ ᱚᱱᱠᱟ ᱴᱷᱤᱠ ᱥᱟᱺᱦᱤᱡ ᱥᱤᱠᱠᱷᱟ ᱫᱤᱠᱠᱷᱟ ᱥᱮᱫ ᱵᱟᱝᱵᱚᱱ ᱴᱷᱮᱞᱟᱣ ᱫᱟᱲᱮᱭᱟᱠᱚ ᱠᱟᱱᱟ, ᱩᱱᱠᱩ ᱥᱤᱠᱠᱷᱟ ᱫᱤᱠᱠᱷᱟ ᱥᱮᱫ ᱵᱟᱝᱵᱚᱱ ᱞᱟᱦᱟ ᱫᱟᱲᱮᱭᱟᱠᱚ ᱠᱟᱱᱟ᱾ ᱮᱢᱱᱤ ᱛᱮᱜᱮ ᱚᱨᱛᱷᱚᱱᱳᱭᱛᱤᱠ ᱚᱵᱚᱥᱛᱷᱟ ᱢᱟ ᱠᱚᱢ ᱵᱮᱥᱤ ᱡᱚᱛᱚ ᱦᱚᱲᱟᱜ ᱜᱮ, ᱢᱮᱠᱥᱤᱢᱟᱢ ᱦᱚᱲᱟᱜ ᱜᱮ ᱫᱩᱨᱵᱚᱞ ᱜᱮᱛᱟᱵᱚᱱᱟ᱾ ᱱᱚᱣᱟ ᱦᱚᱸ ᱢᱤᱫᱴᱮᱡ ᱵᱚᱲᱚ ᱠᱟᱨᱚᱱ ᱠᱟᱱᱟ᱾ ᱚᱱᱟ ᱥᱟᱶᱛᱮ ᱟᱵᱚ ᱥᱟᱱᱛᱟᱲ ᱫᱚ ᱢᱩᱞᱚᱛᱚ ᱯᱟᱹᱦᱤᱞ ᱠᱷᱚᱱ ᱜᱮ ᱵᱤᱨ ᱫᱤᱥᱚᱢ ᱨᱮ ᱛᱟᱦᱮᱱ ᱠᱚ ᱠᱩᱥᱤᱭᱟᱜ ᱛᱟᱦᱮᱸᱫ᱾ ᱚᱱᱟ ᱫᱚ ᱩᱱᱠᱩᱣᱟᱜ ᱪᱟᱨᱤᱛᱨᱤᱠ ᱵᱳᱭᱥᱤᱥᱴᱚ ᱜᱮᱵᱮᱱ ᱢᱮᱱ ᱫᱟᱲᱮᱭᱟᱜᱼᱟ, ᱥᱮᱫᱟᱭ ᱠᱷᱚᱱ ᱜᱮ᱾ ᱚᱱᱟ ᱯᱚᱨᱤᱵᱮᱥ ᱨᱮᱱᱟᱜ ᱩᱱᱠᱩ ᱫᱚ ᱚᱱᱟ ᱵᱟᱡᱟᱨ ᱥᱟᱦᱟᱨ ᱢᱩᱠᱷᱤ ᱫᱚ ᱟᱹᱰᱤ ᱛᱟᱭᱚᱢ ᱛᱮᱠᱚ ᱦᱩᱭ ᱟᱠᱟᱱᱟ᱾ ᱢᱤᱫ ᱵᱟᱨ ᱡᱟᱦᱟᱸᱭ ᱠᱚ ᱰᱮᱵᱷᱞᱚᱯ ᱤᱫᱤ ᱠᱟᱱᱟ, ᱥᱮ ᱱᱤᱛ ᱡᱟᱦᱟᱸ ᱯᱚᱡᱤᱥᱚᱱ ᱢᱮᱱᱟᱜᱼᱟ, ᱛᱟᱦᱚᱞᱮ ᱚᱱᱮ ᱚᱱᱟ ᱡᱟᱦᱟᱸ ᱟᱵᱚᱣᱟᱜ ᱪᱤᱱᱛᱟᱹ ᱫᱷᱟᱨᱟ, ᱦᱮᱸ, ᱵᱟᱡᱟᱨ ᱵᱤᱢᱩᱠᱷ ᱡᱟᱦᱟᱸ, ᱦᱮᱸ, ᱱᱚᱣᱟ ᱨᱮ ᱦᱚᱭᱛᱳ ᱫᱤᱢᱚᱛ ᱯᱳᱥᱚᱱ ᱦᱩᱭ ᱫᱟᱲᱮᱭᱟᱜᱼᱟ, ᱢᱮᱱᱠᱷᱟᱱ ᱟᱹᱞᱤᱧᱟᱜ ᱢᱮᱱ ᱫᱚ ᱚᱱᱟ ᱦᱚᱸ ᱢᱤᱫᱴᱮᱡ ᱯᱷᱮᱠᱴᱟᱨ ᱠᱟᱱᱟ, ᱡᱮ ᱟᱵᱚ ᱫᱚ ᱟᱛᱳ ᱚᱲᱟᱜ ᱥᱮ ᱵᱩᱨᱩ ᱫᱷᱟᱨᱮ ᱚᱲᱟᱜ, ᱵᱤᱨ ᱫᱷᱟᱨᱮ ᱚᱲᱟᱜ, ᱱᱚᱜᱼᱚᱭ ᱱᱚᱝᱠᱟᱱ ᱯᱚᱨᱤᱵᱮᱥ ᱠᱷᱚᱱ ᱵᱚᱱ ᱦᱟᱨᱟ ᱦᱤᱡᱩᱜ ᱠᱟᱱᱟ᱾ ᱛᱟᱦᱚᱞᱮ ᱚᱱᱟ ᱡᱟᱦᱟᱸ ᱥᱚᱵᱷᱭᱚᱛᱟ ᱨᱮᱱᱟᱜ ᱡᱟᱦᱟᱸ ᱪᱷᱳᱸᱣᱟ, ᱢᱮᱱᱫᱚ ᱚᱱᱟ ᱠᱷᱚᱱ ᱫᱚ ᱠᱟᱹᱴᱤᱡ ᱱᱤᱛ ᱦᱚᱸ ᱪᱷᱟᱰᱟ ᱧᱚᱜ ᱨᱮᱜᱮ ᱢᱮᱱᱟᱜ ᱵᱚᱱᱟ, ᱡᱟᱨ ᱯᱷᱚᱞᱮ ᱟᱵᱚ ᱫᱚ ᱥᱤᱠᱠᱷᱟ ᱨᱮᱱᱟᱜ ᱡᱟᱦᱟᱸ ᱵᱷᱟᱜᱮ ᱚᱨᱥᱚᱝ ᱢᱮᱱᱟᱜᱼᱟ, ᱱᱚᱜᱼᱚᱭ ᱱᱚᱣᱟ ᱠᱚ ᱴᱷᱤᱠ ᱥᱟᱺᱦᱤᱡ ᱵᱟᱝᱵᱚᱱ ᱥᱟᱵ ᱛᱤᱭᱳᱜ ᱫᱟᱲᱮᱭᱟᱜ ᱠᱟᱱᱟ᱾ ᱱᱚᱣᱟ ᱦᱚᱸ ᱢᱤᱫᱴᱮᱡ ᱠᱟᱨᱚᱱ ᱦᱩᱭ ᱫᱟᱲᱮᱭᱟᱜᱼᱟ᱾ ᱟᱨ ᱡᱩᱫᱤᱭᱳ ᱱᱮᱛᱟᱨ ᱱᱚᱣᱟ ᱟᱫᱷᱩᱱᱤᱠ ᱡᱩᱜᱽ ᱨᱮ ᱡᱚᱛᱚ ᱦᱚᱲ ᱜᱮ ᱢᱚᱴᱟᱢᱩᱴᱤ ᱯᱷᱳᱱ ᱴᱳᱱ ᱠᱚᱫᱚ ᱵᱮᱵᱚᱦᱟᱨ ᱵᱚᱱ ᱴᱷᱟᱹᱣᱠᱟᱹ ᱟᱠᱟᱫᱼᱟ, ᱠᱚᱢ ᱵᱮᱥᱤ ᱚᱞᱚᱜ ᱯᱟᱲᱦᱟᱣ ᱵᱚᱱ ᱥᱮᱬᱟ ᱟᱠᱟᱫᱼᱟ, ᱢᱮᱱᱠᱷᱟᱱ ᱟᱵᱚ ᱥᱟᱶᱛᱟ ᱵᱷᱤᱛᱤᱨ ᱨᱮ ᱠᱤᱪᱷᱩ, ᱪᱮᱫ ᱞᱤᱧ ᱞᱟᱹᱭᱟ, ᱢᱟᱱᱮ ᱚᱱᱟ ᱫᱚ ᱟᱞᱴᱤᱢᱮᱴᱞᱤ ᱡᱟᱦᱟᱸ ᱜᱮᱞᱤᱧ ᱞᱟᱹᱭ, ᱢᱚᱴᱟᱢᱩᱴᱤ ᱥᱟᱵ ᱫᱟᱲᱮᱭᱟᱜᱼᱟ ᱵᱮᱱ, ᱥᱤᱠᱠᱷᱟ ᱨᱮᱱᱟᱜ ᱚᱵᱷᱟᱵ ᱦᱚᱛᱮᱡ ᱛᱮᱜᱮ ᱱᱚᱣᱟ ᱠᱚ ᱯᱨᱚᱵᱷᱟᱵᱽ ᱯᱟᱲᱟᱜ ᱠᱟᱱᱟ, ᱱᱚᱝᱠᱟ ᱜᱮ ᱦᱩᱭᱩᱜᱼᱟ᱾ ᱡᱮᱢᱚᱱ ᱵᱮᱱ ᱧᱮᱞ ᱞᱮᱠᱷᱟᱱ ᱱᱮᱛᱟᱨ ᱠᱚ ᱟᱵᱚ ᱥᱟᱱᱛᱟᱲ ᱜᱤᱫᱽᱨᱟᱹ, ᱡᱚᱛᱚ ᱦᱚᱲ ᱫᱚ ᱵᱟᱝ ᱞᱤᱧ ᱞᱟᱹᱭ ᱮᱫᱟ, ᱢᱮᱠᱥᱤᱢᱟᱢ ᱜᱮ ᱦᱟᱭ ᱥᱠᱩᱞ ᱨᱮᱱᱟᱜ ᱜᱟᱱᱟᱰᱤ ᱟᱹᱣᱨᱤ ᱯᱟᱨᱚᱢ ᱯᱟᱨᱚᱢ ᱛᱮᱜᱮ ᱚᱞᱚᱜ ᱯᱟᱲᱦᱟᱣ ᱠᱚ ᱵᱟᱹᱜᱤᱭᱮᱫᱟ, ᱚᱞᱚᱜ ᱯᱟᱲᱦᱟᱣ ᱥᱮᱫ ᱫᱚᱠᱚ ᱵᱤᱢᱩᱠᱷᱚᱜ ᱠᱟᱱᱟ, ᱡᱟᱨ ᱯᱷᱚᱞᱮ ᱪᱮᱛᱟᱱ ᱥᱮᱫ ᱚᱞᱚᱜ ᱯᱟᱲᱦᱟᱣ ᱨᱮᱱᱟᱜ ᱥᱩᱡᱳᱜᱽ ᱡᱮᱢᱚᱱ ᱠᱚᱢᱚᱜ ᱠᱟᱱ ᱛᱟᱠᱚᱣᱟ, ᱛᱮᱢᱱᱤ ᱱᱚᱣᱟ ᱦᱚᱸ ᱢᱤᱫᱴᱮᱡ ᱠᱟᱨᱚᱱ ᱠᱟᱱᱟ᱾ ᱡᱟᱛᱨᱟ, ᱧᱤᱫᱟᱹ ᱯᱟᱛᱟ, ᱧᱤᱫᱟᱹ ᱡᱟᱛᱨᱟ, ᱦᱮᱸ, ᱟᱵᱚ ᱥᱟᱱᱛᱟᱲ ᱠᱚᱫᱚ ᱠᱟᱹᱴᱤᱡ ᱰᱷᱮᱨ ᱧᱚᱜ ᱜᱮᱵᱚᱱ ᱠᱩᱥᱤᱭᱟᱜᱼᱟ, ᱡᱟᱨ ᱯᱷᱚᱞᱮ ᱱᱚᱣᱟ ᱠᱚᱦᱚᱸ ᱢᱤᱫᱴᱮᱡ ᱠᱟᱨᱚᱱ ᱠᱟᱱ ᱜᱮᱭᱟ᱾ ᱮᱠᱢᱟᱛᱨᱚ ᱠᱟᱨᱚᱱ ᱫᱚ ᱵᱟᱝᱞᱤᱧ ᱞᱟᱹᱭᱫᱟ, ᱢᱮᱱᱠᱷᱟᱱ ᱠᱤᱪᱷᱩ ᱛᱚ ᱯᱨᱚᱵᱷᱟᱵᱽ ᱡᱩᱣᱟᱹᱱ ᱠᱚᱣᱟᱜ ᱢᱚᱱᱮ ᱨᱮ ᱯᱟᱲᱟᱜ ᱠᱟᱱᱟ, ᱡᱟᱨ ᱯᱷᱚᱞᱮ ᱟᱵᱮᱱ ᱛᱩᱞᱟᱹᱡᱚᱠᱷᱟ ᱠᱟᱛᱮ ᱡᱩᱫᱤ ᱵᱮᱱ ᱧᱮᱞᱟ, ᱮᱴᱟᱜ ᱠᱚᱢᱤᱭᱩᱱᱤᱴᱤ ᱨᱮᱱ ᱡᱩᱣᱟᱹᱱ ᱠᱚ ᱛᱩᱞᱚᱱᱟᱭ ᱟᱵᱚ ᱥᱟᱱᱛᱟᱲ ᱠᱚᱨᱮᱱ ᱡᱩᱣᱟᱹᱱ ᱠᱚᱜᱮ ᱦᱟᱺᱰᱤ ᱯᱟᱹᱣᱨᱟᱹ ᱥᱮᱫ ᱡᱟᱹᱥᱛᱤ ᱠᱚ ᱞᱟᱦᱟᱜ ᱠᱟᱱᱟ᱾ ᱱᱚᱣᱟ ᱫᱚ ᱮᱵᱷᱟᱨᱮᱡᱽᱞᱤ ᱧᱮᱞ ᱦᱩᱭ ᱟᱠᱟᱱᱟ ᱡᱮ ᱮᱴᱟᱜ ᱠᱟᱥᱴ ᱨᱮᱱ ᱛᱩᱞᱚᱱᱟᱢᱩᱞᱚᱠ ᱟᱵᱚ ᱥᱟᱱᱛᱟᱲ ᱞᱮᱠᱟ ᱩᱱᱟᱹᱜ ᱫᱚ ᱦᱟᱺᱰᱤ ᱯᱟᱹᱣᱨᱟᱹ ᱨᱮ ᱡᱚᱵᱮ ᱵᱟᱹᱱᱩᱜ ᱠᱚᱣᱟ᱾ ᱟᱫᱚ ᱱᱚᱣᱟ ᱢᱟᱵᱮᱱ ᱵᱟᱲᱟᱭ ᱜᱮ, ᱦᱟᱺᱰᱤ ᱯᱟᱹᱣᱨᱟᱹ ᱨᱮ ᱡᱟᱹᱥᱛᱤ ᱵᱮᱱ ᱡᱚᱯᱲᱟᱣ ᱞᱮᱱᱠᱷᱟᱱ ᱟᱫᱚ ᱮᱴᱟᱜ ᱠᱤᱪᱷᱩ ᱪᱤᱱᱛᱟᱹ ᱵᱷᱟᱵᱽᱱᱟ ᱥᱮ ᱩᱛᱱᱟᱹᱣ ᱰᱟᱦᱟᱨ ᱥᱮᱫ ᱪᱟᱞᱟᱜ ᱨᱮᱱᱟᱜ ᱦᱚᱨ ᱰᱟᱦᱟᱨ ᱢᱟ ᱠᱩᱪᱤᱫᱚᱜ ᱜᱮᱭᱟ᱾ ᱱᱚᱣᱟ ᱠᱚᱜᱮ᱾ ᱵᱤᱨᱢᱟᱞᱤ ᱨᱤᱢᱤᱞ ᱡᱟᱹᱲᱤ ᱟᱨᱚ ᱠᱚᱢᱮᱱᱴ ᱟᱠᱟᱫ ᱛᱟᱵᱚᱱᱟ, ᱪᱮᱫ ᱞᱟᱹᱭᱫᱟᱭ? ᱦᱳᱭ ᱜᱚᱝᱠᱮ, ᱵᱚᱸᱜᱟ ᱵᱩᱨᱩ ᱤᱫᱤ ᱠᱟᱛᱮ ᱫᱚ ᱵᱟᱝ ᱢᱮᱱ ᱞᱟᱹᱠᱛᱤ, ᱪᱮᱫᱟᱜ ᱥᱮ ᱟᱹᱰᱤ ᱜᱮ ᱠᱚᱱᱴᱨᱳᱵᱷᱟᱨᱥᱤ ᱪᱟᱹᱞᱩ ᱟᱠᱟᱱᱟ᱾ ᱚᱱᱟ ᱫᱚ ᱨᱮᱥᱱᱟᱞᱤᱥᱴ ᱨᱚᱵᱤᱱ ᱦᱮᱢᱵᱨᱚᱢ ᱜᱚᱝᱠᱮ ᱜᱮ ᱨᱚᱯᱚᱲ ᱨᱮᱱᱟᱜ ᱫᱤᱞ ᱫᱟᱲᱮ ᱢᱮᱱᱟᱜ ᱛᱟᱭᱟ᱾ ᱟᱨ ᱢᱤᱫᱴᱮᱱ ᱠᱤᱱ ᱠᱚᱢᱮᱱᱴ ᱟᱠᱟᱫᱼᱟ, ᱥᱤᱥᱩᱨᱟᱢ ᱢᱩᱨᱢᱩ ᱜᱚᱝᱠᱮ, ᱟᱹᱵᱤᱱᱟᱜ ᱛᱷᱩᱛᱤ ᱠᱚ ᱟᱹᱰᱤ ᱜᱮ ᱴᱷᱟᱢ ᱴᱷᱟᱢ ᱟᱨ ᱟᱹᱰᱤ ᱜᱮ ᱥᱟᱢᱴᱟᱣ ᱥᱟᱺᱦᱤᱡ ᱟᱨ ᱦᱮᱲᱮᱢ ᱵᱩᱡᱷᱟᱹᱜ ᱠᱟᱱᱟ᱾ ᱟᱹᱰᱤ ᱟᱹᱰᱤ ᱥᱟᱨᱦᱟᱣ, ᱱᱚᱣᱟ ᱠᱚᱢᱯᱞᱤᱢᱮᱱᱴ ᱮᱢ ᱞᱟᱹᱜᱤᱫ᱾ ᱡᱟᱠ ᱜᱮ, ᱟᱭᱢᱟ ᱥᱟᱨᱦᱟᱣ ᱜᱚᱢᱠᱮ᱾ ᱵᱟᱝᱟ, ᱦᱮᱸ ᱜᱚᱢᱠᱮ᱾ ᱠᱚᱱᱴᱨᱳᱵᱷᱟᱨᱥᱤ ᱱᱚᱣᱟ ᱥᱟᱱᱛᱟᱲ ᱥᱟᱶᱛᱟ ᱜᱚᱢᱠᱮ, ᱱᱚᱣᱟ ᱛᱟᱞᱟᱨᱮ ᱟᱹᱞᱤᱧ ᱠᱟᱹᱴᱤᱡ ᱞᱤᱧ ᱞᱟᱹᱭ ᱞᱮᱜᱼᱟ, ᱞᱟᱹᱭ ᱞᱮᱜᱮ, ᱡᱟᱦᱟᱸ ᱵᱤᱨ ᱟᱹᱞᱤᱧ ᱡᱟᱦᱟᱸ ᱠᱚᱢᱮᱱᱴ ᱮ ᱫᱚᱦᱚ ᱟᱠᱟᱫᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱛᱚ ᱵᱚᱸᱜᱟ ᱵᱩᱨᱩ ᱤᱫᱤ ᱠᱟᱛᱮ ᱡᱟᱦᱟᱸ ᱠᱟᱛᱷᱟᱭ ᱞᱟᱹᱭ ᱟᱠᱟᱫᱼᱟ, ᱵᱟᱝᱟ, ᱮᱠᱟᱞ ᱜᱮ ᱥᱟᱹᱨᱤ ᱠᱟᱛᱷᱟ᱾ ᱟᱹᱵᱤᱱ ᱡᱟᱦᱟᱸ ᱵᱮᱱ ᱞᱟᱹᱭᱮᱜᱼᱟ ᱡᱮ ᱵᱚᱸᱜᱟ ᱵᱩᱨᱩ ᱤᱫᱤ ᱠᱟᱛᱮ ᱱᱚᱣᱟ ᱫᱚ ᱟᱹᱰᱤ ᱠᱚᱱᱴᱨᱳᱵᱷᱟᱨᱥᱤᱭᱟᱞ ᱴᱚᱯᱤᱠ ᱠᱟᱱᱟ᱾ ᱢᱮᱱᱠᱷᱟᱱ ᱪᱤᱠᱟᱹᱭᱟᱵᱚᱱ, ᱱᱚᱣᱟ ᱠᱚᱱᱴᱨᱳᱵᱷᱟᱨᱥᱤ ᱪᱟᱵᱟᱭ ᱞᱟᱹᱜᱤᱫ ᱠᱟᱹᱴᱤᱡ ᱛᱚ ᱟᱞᱳᱪᱚᱱᱟ ᱨᱮᱱᱟᱝ ᱫᱚᱨᱠᱟᱨ ᱫᱚ ᱢᱮᱱᱟᱜᱼᱟ, ᱥᱮ ᱪᱮᱫ ᱜᱚᱢᱠᱮ? ᱵᱟᱝᱵᱚᱱ ᱟᱞᱳᱪᱚᱱᱟ ᱞᱮᱠᱷᱟᱱ ᱦᱚᱭᱛᱚ ᱱᱚᱝᱠᱟ ᱜᱮ ᱛᱷᱩᱠᱟᱹᱢ ᱜᱮ ᱛᱟᱦᱮᱱᱟ᱾ ᱦᱮᱸ, ᱟᱨ ᱱᱚᱣᱟ ᱵᱷᱤᱛᱤᱨ ᱨᱮ ᱟᱹᱞᱤᱧ ᱫᱚ ᱱᱚᱣᱟ ᱞᱤᱧ ᱞᱟᱹᱭᱮᱜᱼᱟ ᱡᱮ ᱟᱵᱚ ᱫᱚ ᱱᱚᱣᱟ ᱫᱚ ᱯᱷᱨᱮᱝᱠᱞᱤ ᱵᱚᱱ ᱟᱞᱳᱪᱚᱱᱟᱭᱮᱫᱟ, ᱱᱚᱣᱟ ᱫᱚ ᱰᱤᱵᱮᱴ ᱨᱮᱫᱚ ᱵᱟᱝ ᱵᱚᱱ ᱦᱤᱡᱩᱜ ᱠᱟᱱᱟ᱾ ᱡᱟᱦᱟᱸᱭ ᱡᱟᱦᱟᱸᱭᱟᱜ ᱵᱮᱠᱛᱤᱜᱚᱛᱚ ᱚᱯᱤᱱᱤᱭᱚᱱ ᱵᱚᱱ ᱮᱢᱟ, ᱦᱮᱸ, ᱡᱮ ᱱᱚᱣᱟ ᱛᱮᱫᱚ ᱱᱚᱝᱠᱟᱱ ᱫᱷᱚᱨᱚᱱ ᱨᱮᱱᱟᱝ ᱚᱵᱷᱤᱢᱚᱛ ᱵᱟᱝ ᱵᱚᱱ ᱵᱮᱠᱛᱚᱭᱟ, ᱡᱮ ᱡᱟᱦᱟᱸᱨᱮ ᱡᱟᱦᱟᱸᱭ ᱥᱚᱢᱯᱨᱚᱫᱟᱭ ᱥᱮ ᱡᱟᱦᱟᱸᱭ ᱦᱚᱲ ᱤᱫᱤ ᱠᱟᱛᱮᱫ ᱵᱚᱱ ᱦᱮᱴ ᱵᱚᱱ ᱯᱷᱮᱞᱟᱣ ᱢᱟ, ᱚᱱᱠᱟᱱ ᱠᱟᱛᱷᱟ ᱫᱚ ᱵᱟᱝ ᱵᱚᱱ ᱞᱟᱹᱭᱟ᱾ ᱟᱵᱚ ᱵᱩᱡᱽ ᱨᱮᱱᱟᱜ ᱵᱚᱱ ᱪᱮᱥᱴᱟᱭᱟ᱾ ᱮᱡ ᱮ ᱥᱴᱩᱰᱮᱱᱴ, ᱟᱵᱚ ᱫᱚ ᱥᱤᱠᱠᱷᱟᱨᱛᱷᱤ ᱞᱮᱠᱟ ᱵᱟᱲᱟᱭ ᱨᱮᱱᱟᱜ ᱵᱚᱱ ᱪᱮᱥᱴᱟᱭᱮᱫᱟ, ᱦᱮᱸ ᱥᱮ ᱵᱟᱝ, ᱥᱟᱱᱛᱟᱲ ᱥᱟᱶᱛᱟ ᱜᱚᱢᱠᱮ? ᱦᱮᱸ, ᱮᱠᱟᱞ᱾ ᱦᱮᱸ ᱜᱚᱢᱠᱮ, ᱡᱟᱦᱟᱸᱭ ᱠᱚ ᱡᱩᱫᱤ ᱡᱚᱯᱲᱟᱜ ᱥᱟᱱᱟ ᱯᱮ ᱛᱟᱵᱚᱱᱟ, ᱠᱚᱢᱮᱱᱴ ᱨᱮ ᱞᱤᱝᱠ ᱠᱩᱞ ᱢᱮᱱᱟᱜᱼᱟ, ᱛᱚ ᱚᱱᱟᱨᱮ ᱠᱞᱤᱠ ᱠᱟᱛᱮ ᱵᱚᱱ ᱞᱟᱭᱤᱵᱷ ᱵᱚᱱ ᱡᱚᱯᱲᱟᱜ ᱢᱟ, ᱦᱮᱸ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ ᱜᱚᱢᱠᱮ, ᱱᱤᱛᱚᱜ ᱡᱟᱦᱟᱸ ᱢᱟᱱᱮ ᱛᱤᱦᱤᱧ ᱡᱟᱦᱟᱸ ᱛᱟᱦᱮᱸ ᱠᱟᱱᱟ, ᱦᱮᱸ ᱥᱮ, ᱛᱤᱦᱤᱧ ᱫᱚ ᱵᱟᱲᱟᱭᱟᱵᱚᱱ ᱱᱚᱣᱟ ᱳᱭᱮᱥᱴ ᱵᱮᱝᱜᱚᱞ ᱨᱮ ᱢᱳᱫᱤ ᱡᱟᱦᱟᱸᱭ, ᱱᱚᱨᱮᱱᱫᱨᱚ ᱫᱟᱢᱳᱫᱚᱨ ᱡᱟᱦᱟᱸᱭ ᱢᱳᱫᱤ, ᱦᱮᱸ ᱥᱮ, ᱛᱚ ᱩᱱᱠᱤᱱ ᱜᱮ ᱱᱚᱰᱮ ᱠᱤᱱ ᱦᱮᱡ ᱞᱮᱱ ᱛᱟᱦᱮᱸᱫ ᱛᱤᱦᱤᱧ, ᱦᱮᱸ ᱥᱮ᱾ ᱛᱚ ᱩᱱ ᱥᱚᱢᱚᱭ ᱫᱚ ᱢᱟᱱᱮ ᱟᱹᱰᱤ ᱢᱟᱱᱮ ᱡᱟᱦᱟᱸ ᱪᱷᱟᱹᱛᱤᱠ ᱠᱚ ᱮᱛᱚ ᱠᱚ ᱤᱭᱟᱹᱭᱮᱫᱟ, ᱦᱮᱸ ᱥᱮ, ᱢᱟᱱᱮ ᱮᱛᱚ ᱠᱚ ᱢᱤᱴᱤᱝ ᱢᱤᱪᱷᱤᱞ ᱮᱛᱚ ᱠᱚ ᱢᱟᱱᱮ ᱠᱚ ᱵᱷᱤᱲ ᱠᱟᱜᱼᱟ, ᱦᱮᱸ ᱥᱮ, ᱢᱟᱱᱮ ᱠᱷᱟᱪᱮ ᱦᱚᱲ ᱦᱩᱭ ᱦᱩᱞᱞᱟᱹ, ᱢᱟᱱᱮ ᱟᱹᱰᱤ ᱢᱟᱱᱮ ᱡᱟᱦᱟᱱᱟᱜ ᱦᱩᱭᱩᱜ ᱠᱟᱱ ᱞᱮᱠᱟ ᱵᱩᱡᱷᱟᱹᱜ ᱠᱟᱱᱟ, ᱦᱮᱸ ᱥᱮ᱾ ᱦᱮᱸ ᱥᱮ ᱵᱟᱝ? ᱛᱚ ᱟᱵᱚᱣᱟᱜ ᱥᱟᱱᱛᱟᱲᱟᱜ ᱡᱚᱠᱷᱚᱱ ᱦᱩᱭᱩᱜᱼᱟ, ᱢᱟᱱᱮ ᱚᱱᱠᱟ ᱞᱮᱠᱟ ᱫᱚ ᱩᱱᱟᱹᱜ ᱮᱱᱟᱨᱡᱤ ᱫᱚ ᱵᱟᱝ ᱛᱟᱦᱮᱱᱟ᱾ ᱢᱟᱱᱮ ᱟᱵᱚ ᱥᱟᱱᱛᱟᱲᱟᱜ ᱨᱮᱫᱚ ᱠᱳᱱᱳ ᱮᱱᱟᱨᱡᱤ ᱚᱱᱠᱟ ᱞᱮᱠᱟ ᱫᱚ ᱵᱟᱝ ᱛᱟᱦᱮᱱᱟ, ᱠᱤᱱᱛᱩ ᱱᱩᱠᱩᱣᱟᱜ ᱨᱮᱫᱚ ᱮᱢᱚᱱ ᱮᱱᱟᱨᱡᱤ, ᱮᱢᱚᱱ ᱯᱟᱣᱟᱨ ᱢᱮᱱᱟᱜᱼᱟ᱾ ᱦᱮᱸ ᱥᱮ? ᱛᱚ ᱢᱟᱱᱮ ᱪᱮᱫᱟᱜ ᱱᱚᱝᱠᱟ ᱫᱚ? ᱟᱵᱚ ᱥᱚᱢᱚᱭ ᱫᱚ ᱢᱟᱱᱮ ᱡᱷᱩᱢᱟᱹ ᱡᱷᱩᱢᱟᱹ, ᱢᱟᱱᱮ ᱦᱚᱲ ᱠᱚᱦᱚᱸ ᱵᱟᱝ ᱠᱚ ᱥᱩᱨᱩᱜᱼᱟ ᱢᱤᱴᱤᱝ ᱢᱤᱪᱷᱤᱞ ᱠᱚᱨᱮ ᱦᱚᱸ᱾ ᱦᱮᱸ ᱥᱮ ᱵᱟᱝ? ᱛᱚ ᱢᱟᱱᱮ ᱱᱚᱣᱟ ᱦᱩᱭ ᱞᱟᱹᱠᱛᱤ ᱠᱟᱱᱟ ᱥᱮ ᱵᱟᱝ ᱠᱟᱱᱟ? ᱟᱵᱮᱱ ᱪᱮᱫ ᱵᱮᱱ ᱞᱟᱹᱭᱟ ᱱᱚᱣᱟ ᱵᱟᱨᱮᱛᱮ? ᱟᱹᱞᱤᱧᱟᱜ ᱢᱚᱛ ᱛᱮᱫᱚ ᱦᱳᱭ, ᱮᱠᱟᱞ ᱞᱟᱹᱠᱛᱤ ᱠᱟᱱ ᱜᱮᱭᱟ᱾ ᱢᱮᱱᱠᱷᱟᱱ ᱟᱹᱞᱤᱧ ᱡᱟᱦᱟᱸᱞᱤᱧ ᱟᱭ ᱩᱢᱟᱹᱱ ᱟᱠᱟᱫᱼᱟ, ᱱᱚᱣᱟ ᱦᱤᱥᱟᱹᱵ ᱛᱮᱫᱚ ᱞᱤᱧ ᱞᱟᱹᱭᱟ, ᱱᱚᱜᱼᱚᱭ ᱱᱚᱣᱟ ᱦᱚᱸ, ᱱᱚᱣᱟ ᱨᱮᱱᱟᱜ ᱨᱤᱡᱤᱱ ᱜᱮ ᱯᱟᱞᱮᱱ, ᱱᱚᱣᱟ ᱨᱮᱱᱟᱜ ᱠᱟᱨᱚᱱ ᱜᱮ ᱯᱟᱞᱮᱱ, ᱚᱱᱟ ᱟᱹᱞᱤᱧ ᱡᱟᱦᱟᱸ ᱠᱚᱞᱤᱧ ᱞᱟᱹᱭ ᱠᱮᱫ, ᱡᱮ ᱟᱵᱚ ᱫᱚ ᱢᱟᱱᱮ ᱪᱮᱫ ᱞᱤᱧ ᱞᱟᱹᱭᱟ, ᱟᱵᱚ ᱱᱤᱡᱮ ᱵᱷᱤᱛᱤᱨ ᱨᱮ ᱢᱟᱱᱮ ᱟᱵᱚᱣᱟᱜ ᱱᱤᱡᱚᱥᱥᱚ, ᱟᱵᱚᱣᱟᱜ ᱡᱟᱦᱟᱸ ᱥᱚᱛᱛᱟ, ᱱᱚᱣᱟ ᱤᱫᱤ ᱠᱟᱛᱮ ᱟᱵᱚ ᱫᱚ ᱮᱴᱟᱜ ᱮᱴᱟᱜ ᱡᱟᱹᱛ ᱠᱚ ᱞᱮᱠᱟ ᱱᱤᱛ ᱦᱚᱸ ᱟᱹᱣᱨᱤ ᱵᱚᱱ ᱥᱚᱪᱮᱛᱚᱱ ᱫᱟᱲᱮᱭᱟᱜᱼᱟ᱾ ᱡᱩᱫᱤ ᱵᱮᱱ ᱢᱮᱱᱠᱷᱟᱱ, ᱫᱟᱹᱭᱠᱟᱹ ᱥᱟᱞᱟᱜ ᱡᱩᱫᱤ ᱵᱮᱱ ᱢᱮᱱᱠᱷᱟᱱ, ᱦᱚᱭᱛᱚ ᱠᱟᱹᱴᱤᱡ ᱠᱚᱱᱴᱨᱳᱵᱷᱟᱨᱥᱤᱜᱼᱟ, ᱛᱟᱹᱣ ᱨᱮᱦᱚᱸ ᱩᱱᱟᱹᱜ ᱯᱨᱚᱯᱟᱨ ᱵᱷᱟᱵ ᱛᱮᱫᱚ ᱵᱟᱝᱞᱤᱧ ᱞᱟᱹᱭᱮᱫᱼᱟ᱾ ᱡᱮᱢᱚᱱ ᱥᱟᱵ ᱠᱟᱜ ᱵᱮᱱ, ᱱᱚᱣᱟ ᱥᱳᱥᱟᱞ ᱢᱤᱰᱤᱭᱟ ᱜᱮᱞᱤᱧ ᱮᱠᱡᱟᱢᱯᱮᱞ ᱛᱚᱨ ᱛᱮᱞᱤᱧ ᱦᱟᱛᱟᱣᱮᱫᱼᱟ᱾ ᱢᱮᱠᱥᱤᱢᱟᱢ ᱟᱵᱚ ᱥᱟᱱᱛᱟᱲ ᱠᱚᱣᱟᱜ ᱱᱚᱣᱟ ᱥᱳᱥᱟᱞ ᱢᱤᱰᱤᱭᱟ ᱨᱮ ᱵᱷᱤᱰᱤᱭᱳ ᱠᱚ ᱧᱮᱞ ᱵᱮᱱ, ᱪᱮᱫ ᱴᱚᱯᱤᱠ ᱤᱫᱤ ᱠᱟᱛᱮ ᱵᱮᱥᱤ ᱵᱮᱱ ᱧᱟᱢᱟ? ᱦᱚᱭ ᱨᱳᱥᱴᱤᱝ ᱵᱷᱤᱰᱤᱭᱳ, ᱵᱟᱝᱠᱷᱟᱱ ᱠᱳᱱᱳ ᱮᱱᱴᱟᱨᱴᱮᱱᱢᱮᱱᱴ ᱯᱟᱨᱯᱟᱥ ᱛᱮ ᱠᱳᱱᱳ ᱵᱷᱤᱰᱤᱭᱳ᱾ ᱢᱮᱠᱥᱤᱢᱟᱢ ᱟᱵᱮᱱ ᱱᱚᱝᱠᱟᱱ ᱠᱳᱱᱳ ᱴᱚᱯᱤᱠ ᱟᱛᱮᱫ ᱵᱷᱤᱰᱤᱭᱳ ᱫᱚ ᱠᱷᱩᱵ ᱠᱚᱢ ᱜᱮᱵᱮᱱ ᱧᱟᱢᱟ ᱥᱳᱥᱟᱞ ᱢᱤᱰᱤᱭᱟ ᱨᱮ, ᱡᱟᱦᱟᱸ ᱫᱚ ᱥᱤᱠᱷᱱᱟᱹᱛ ᱤᱫᱤ ᱠᱟᱛᱮ ᱥᱮ ᱟᱵᱚ ᱱᱚᱣᱟ ᱵᱷᱟᱨᱚᱛ ᱨᱮᱱᱟᱜ ᱤᱠᱳ ᱯᱚᱞᱤᱴᱤᱠᱥ ᱤᱫᱤ ᱠᱟᱛᱮ ᱡᱮ ᱢᱤᱫᱴᱮᱡ ᱫᱤᱥ ᱦᱩᱫᱤᱥ, ᱱᱚᱝᱠᱟᱱ ᱫᱷᱚᱨᱚᱱ ᱨᱮᱱ ᱠᱨᱤᱭᱮᱴᱟᱨ ᱫᱚ ᱯᱟᱞᱮᱱ ᱟᱹᱞᱤᱧᱟᱜ ᱢᱮᱫ ᱨᱮᱫᱚ ᱚᱱᱠᱟᱱ ᱠᱚᱫᱚ ᱟᱹᱣᱨᱤ ᱠᱚ ᱯᱟᱲᱟᱜᱼᱟ᱾ ᱢᱮᱠᱥᱤᱢᱟᱢ ᱜᱮ ᱧᱮᱞ ᱵᱮᱱ ᱦᱚᱭ ᱨᱳᱥᱴᱤᱝ ᱵᱷᱤᱰᱤᱭᱳ, ᱚᱱᱟ ᱦᱚᱸ ᱨᱳᱥᱴᱤᱝ ᱨᱮᱱᱟᱜ ᱢᱟᱱ ᱤᱫᱤ ᱠᱟᱛᱮ ᱫᱚ ᱠᱚᱥᱪᱮᱱ ᱛᱟᱦᱮᱱ ᱠᱟᱱ ᱜᱮᱭᱟ᱾ ᱯᱞᱟᱥ ᱠᱤᱝᱵᱟ ᱮᱱᱴᱟᱨᱴᱮᱱᱢᱮᱱᱴ ᱯᱟᱨᱯᱟᱥ ᱛᱮ, ᱚᱨᱛᱷᱟᱛ ᱮᱱᱮᱡ ᱥᱮᱨᱮᱧ, ᱠᱚᱢᱮᱰᱤ, ᱰᱨᱟᱢᱟ, ᱢᱮᱠᱥᱤᱢᱟᱢ ᱜᱮ ᱱᱚᱜᱼᱚᱭ ᱱᱚᱣᱟ ᱧᱮᱞ ᱵᱮᱱ᱾ ᱦᱮᱸ, ᱠᱤᱱᱛᱩ ᱟᱵᱮᱱ ᱮᱴᱟᱜ ᱡᱟᱹᱛ ᱠᱚᱣᱟᱜ ᱡᱩᱫᱤ ᱵᱮᱱ ᱧᱮᱞᱟ, ᱱᱚᱣᱟ ᱥᱳᱥᱟᱞ ᱢᱤᱰᱤᱭᱟ ᱨᱮᱱᱟᱜ ᱯᱞᱟᱴᱯᱷᱚᱨᱢ ᱪᱮᱫ ᱞᱮᱠᱟ ᱠᱟᱛᱮ ᱠᱚ ᱵᱮᱵᱚᱦᱟᱨ ᱮᱫᱟ, ᱩᱱᱠᱩᱣᱟᱜ ᱦᱚᱸ ᱢᱮᱱᱟᱜᱼᱟ, ᱨᱳᱥᱴ ᱢᱮᱱᱟᱜᱼᱟ, ᱮᱱᱴᱟᱨᱴᱮᱱᱢᱮᱱᱴ ᱯᱟᱨᱯᱟᱥ ᱢᱮᱱᱟᱜᱼᱟ, ᱡᱚᱛᱚ ᱜᱮ ᱢᱮᱱᱟᱜᱼᱟ᱾ ᱢᱮᱱᱠᱷᱟᱱ ᱟᱵᱮᱱ ᱧᱮᱞ ᱵᱮᱱ, ᱮᱰᱩᱠᱮᱥᱚᱱ ᱤᱫᱤ ᱠᱟᱛᱮ ᱥᱮ ᱡᱤᱭᱳᱯᱚᱞᱤᱴᱤᱠᱥ ᱤᱫᱤ ᱠᱟᱛᱮ ᱥᱟᱱᱟᱢ ᱞᱮᱠᱟᱱᱟᱜ ᱵᱷᱤᱰᱤᱭᱳ ᱵᱮᱱ ᱧᱟᱢᱟ᱾ ᱚᱨᱛᱷᱟᱛ ᱱᱚᱣᱟ ᱟᱹᱞᱤᱧ ᱫᱚ ᱱᱚᱣᱟ ᱜᱮ ᱞᱤᱧ ᱞᱟᱹᱭ ᱞᱟᱹᱜᱤᱫᱚᱜ ᱠᱟᱱᱟ ᱡᱮ ᱟᱵᱚ ᱩᱭᱦᱟᱹᱨ ᱵᱷᱟᱵᱽᱱᱟ ᱛᱮ ᱥᱮ ᱠᱨᱤᱭᱮᱴᱤᱵᱷᱤᱴᱤ ᱛᱮ ᱱᱤᱛ ᱦᱚᱸ ᱩᱱᱟᱹᱜ ᱜᱟᱹᱦᱤᱨ ᱥᱟᱺᱦᱤᱡ ᱫᱚ ᱵᱟᱝᱵᱚᱱ ᱩᱭᱦᱟᱹᱨ ᱛᱤᱭᱳᱜ ᱫᱟᱲᱮ ᱠᱟᱣᱫᱟ, ᱡᱟᱨ ᱯᱷᱚᱞᱮ ᱱᱚᱣᱟ ᱨᱮᱱᱟᱜ ᱯᱨᱚᱵᱷᱟᱵᱽ ᱟᱵᱚ ᱥᱳᱥᱟᱞ ᱢᱤᱰᱤᱭᱟ ᱨᱮ ᱵᱟᱝᱵᱚᱱ ᱧᱮᱞ ᱧᱟᱢᱟ᱾ ᱚᱨᱛᱷᱟᱛ ᱪᱤᱱᱛᱟᱹ ᱵᱷᱟᱵᱽᱱᱟ ᱨᱮᱦᱚᱸ ᱟᱵᱚ ᱫᱚ ᱟᱹᱰᱤ ᱛᱟᱭᱚᱢ ᱜᱮ ᱢᱮᱱᱟᱜ ᱵᱚᱱᱟ᱾ ᱚᱱᱟᱛᱮ ᱟᱵᱮᱱ ᱢᱤᱫᱴᱮᱡ ᱞᱤᱰᱟᱨ ᱡᱟᱦᱟᱸ ᱞᱮᱠᱟ ᱵᱷᱟᱵᱽᱛᱮ ᱢᱤᱫᱴᱮᱡ ᱢᱟᱥ ᱥᱚᱝᱠᱷᱚᱠ ᱦᱚᱲ ᱟᱨᱠᱤ ᱡᱮ ᱤᱱᱯᱷᱞᱩᱭᱮᱱᱥ ᱫᱟᱲᱮᱭᱟᱠᱚᱣᱟ, ᱱᱚᱜᱼᱚᱭ ᱱᱚᱣᱟ ᱠᱮᱯᱟᱥᱤᱴᱤ ᱟᱵᱚ ᱠᱚᱨᱮᱱ ᱞᱤᱰᱟᱨ ᱠᱚ ᱵᱷᱤᱛᱤᱨ ᱨᱮ ᱵᱟᱹᱱᱩᱜᱼᱟ᱾ ᱟᱨ ᱫᱤᱛᱤᱭᱚ ᱠᱟᱛᱷᱟ, ᱟᱵᱚᱣᱟᱜ ᱦᱚᱸ, ᱡᱚᱱᱚᱜᱚᱱᱟᱜ ᱦᱚᱸ ᱚᱱᱟ ᱤᱫᱤ ᱠᱟᱛᱮ ᱩᱱᱟᱹᱜ ᱡᱟᱹᱥᱛᱤ ᱩᱛᱥᱟᱦᱚ ᱦᱚᱸ ᱵᱟᱹᱱᱩᱜᱼᱟ ᱥᱮ ᱵᱟᱲᱟᱭ ᱨᱮᱱᱟᱜ ᱤᱪᱪᱷᱟᱹ ᱦᱚᱸ ᱵᱟᱹᱱᱩᱜᱼᱟ᱾ ᱚᱱᱟ ᱫᱚ ᱡᱟᱦᱟᱸ ᱠᱟᱨᱚᱱ ᱛᱮᱜᱮ ᱦᱩᱭ ᱦᱚᱪᱚ, ᱢᱟᱱᱮ ᱨᱤᱭᱮᱞ ᱯᱷᱮᱠᱴ ᱫᱚ ᱱᱚᱜᱼᱚᱭ ᱱᱚᱣᱟ ᱠᱟᱱᱟ᱾ ᱡᱟᱨ ᱯᱷᱚᱞᱮ ᱚᱱᱟᱛᱮ ᱢᱳᱫᱤᱭᱟᱜ ᱡᱚᱱᱚᱥᱚᱵᱷᱟ ᱨᱮᱫᱚ ᱵᱮᱱ ᱧᱮᱞ ᱠᱚᱣᱟ ᱫᱚᱢᱮᱞ ᱫᱚᱢᱮᱞ ᱦᱚᱲ, ᱩᱱᱠᱩᱣᱟᱜ ᱨᱚᱲ ᱥᱮ ᱩᱱᱠᱩᱣᱟᱜ ᱡᱟᱦᱟᱸ ᱯᱟᱨᱴᱤᱥᱤᱯᱮᱴ ᱨᱮᱱᱟᱜ ᱡᱟᱦᱟᱸ ᱚᱵᱷᱤᱵᱮᱠᱛᱤ ᱛᱟᱠᱚ ᱟᱨ ᱟᱵᱚ ᱥᱟᱱᱛᱟᱲ ᱠᱚᱣᱟᱜ ᱫᱚ ᱛᱚᱯᱷᱟᱛ ᱜᱮᱭᱟ᱾ ᱡᱟ ᱜᱚᱢᱠᱮ, ᱠᱟᱹᱴᱤᱡ ᱤᱠᱟᱹ ᱞᱤᱧ ᱠᱷᱚᱡᱚᱜᱼᱟ, ᱢᱤᱫᱴᱮᱡ ᱠᱚᱞ ᱵᱚᱞᱚ ᱟᱠᱟᱱ ᱛᱟᱹᱞᱤᱧᱟ ᱠᱟᱹᱴᱤᱡ᱾ ᱟᱸᱡᱚᱢᱮᱫᱼᱟ ᱵᱮᱱ ᱜᱚᱢᱠᱮ? ᱳᱠᱮ, ᱳᱠᱮ, ᱟᱸᱡᱚᱢ ᱫᱟᱞᱤᱧ᱾ ᱵᱤᱨ ᱢᱟᱹᱞᱤ ᱨᱤᱢᱤᱞ ᱡᱟᱹᱲᱤ, ᱥᱤᱥᱩᱨᱟᱢ ᱜᱚᱢᱠᱮ ᱛᱟᱹᱠᱤᱱ ᱞᱟᱹᱜᱤᱫ ᱜᱮ ᱠᱚᱢᱮᱱᱴ ᱛᱟᱦᱮᱸ ᱠᱟᱱᱟ, ᱟᱫᱚ ᱩᱱᱠᱤᱱ ᱫᱚ ᱠᱟᱹᱴᱤᱡ ᱵᱮᱥᱛᱚ ᱨᱮ ᱢᱮᱱᱟᱜ ᱠᱤᱱᱟ, ᱯᱮ ᱯᱷᱳᱱ ᱠᱟᱫᱟ ᱠᱚ ᱚᱠᱚᱭ ᱪᱚᱝ᱾ ᱦᱮᱸ, ᱟᱪᱪᱷᱟ, ᱞᱟᱹᱭ ᱵᱮᱱ᱾ ᱦᱮᱸ ᱜᱚᱝᱠᱮ, ᱟᱸᱡᱚᱢ, ᱯᱷᱳᱱ ᱠᱟᱴᱟᱣ ᱠᱮᱫᱟ ᱠᱚ ᱯᱷᱳᱱ? ᱦᱮᱸ, ᱠᱟᱴᱟᱣ ᱠᱟᱫᱟᱞᱤᱧ᱾ ᱦᱮᱸ, ᱦᱮᱸ, ᱜᱚᱝᱠᱮ᱾ ᱞᱟᱹᱭ ᱞᱮᱵᱮᱱ᱾ ᱵᱤᱨᱢᱟᱹᱞᱤ ᱨᱤᱢᱤᱞ ᱡᱟᱹᱲᱤ ᱛᱟᱹᱠᱤᱱ ᱠᱤᱱ ᱠᱚᱢᱮᱱᱴ ᱠᱟᱜᱼᱟ ᱟᱨᱚ, ᱦᱮᱸ᱾ ᱱᱮᱦᱚᱨ ᱛᱟᱦᱮᱸᱭᱮᱱᱟ ᱥᱤᱥᱩᱨᱟᱢ ᱜᱚᱝᱠᱮ ᱴᱷᱮᱱ ᱢᱤᱫ ᱫᱷᱟᱣ ᱨᱮᱦᱚᱸ ᱨᱚᱵᱤᱱ ᱦᱮᱢᱵᱨᱚᱢ ᱥᱟᱶ ᱯᱷᱮᱥ ᱴᱩ ᱯᱷᱮᱥ ᱮᱠᱟᱞ ᱨᱚᱯᱚᱲ ᱵᱤᱱ᱾ ᱟᱹᱵᱤᱱ ᱜᱮ ᱩᱱᱤ ᱥᱟᱶᱛᱮ ᱨᱚᱯᱚᱲ ᱞᱟᱹᱠᱛᱤ ᱯᱟᱨᱯᱷᱮᱠᱴ ᱯᱟᱨᱥᱚᱱ ᱠᱟᱱᱟ ᱵᱤᱱ, ᱟᱹᱞᱤᱧᱟᱜ ᱦᱩᱫᱤᱥ ᱛᱮ᱾ ᱟᱨ ᱠᱤᱱ ᱠᱚᱢᱮᱱᱴ ᱠᱟᱜᱼᱟ, ᱟᱹᱰᱤ ᱜᱟᱹᱦᱤᱨ ᱵᱤᱱ ᱛᱩᱞᱟᱹᱡᱚᱠᱷᱟ ᱮᱱᱟᱞᱟᱭᱥᱤᱥ ᱟᱠᱟᱫᱟ ᱥᱤᱥᱩᱨᱟᱢ ᱜᱚᱝᱠᱮ, ᱥᱤᱥᱩᱨᱟᱢ ᱢᱩᱨᱢᱩ ᱜᱚᱝᱠᱮ᱾ ᱟᱭᱢᱟ ᱥᱟᱨᱦᱟᱣ ᱜᱚᱝᱠᱮ᱾ ᱦᱮᱸ, ᱟᱭᱢᱟ ᱟᱭᱢᱟ ᱥᱟᱨᱦᱟᱣ᱾ ᱦᱮᱸ, ᱴᱷᱤᱠ ᱜᱮᱭᱟ᱾ ᱡᱩᱫᱤ ᱫᱟᱣ ᱠᱚ ᱧᱟᱢᱚᱜᱼᱟ ᱥᱮ ᱚᱠᱛᱚ ᱠᱚ ᱧᱟᱢᱚᱜᱼᱟ, ᱚᱵᱚᱥᱥᱳᱭ ᱨᱚᱵᱤᱱ ᱵᱟᱹᱵᱩ ᱥᱟᱶ ᱜᱟᱞᱢᱟᱨᱟᱣ ᱨᱮᱱᱟᱜ ᱞᱤᱧ ᱪᱮᱥᱴᱟᱭᱟ᱾ ᱚᱵᱚᱥᱥᱳᱭ᱾ ᱟᱭᱢᱟ ᱥᱟᱨᱦᱟᱣ ᱜᱚᱝᱠᱮ᱾ ᱟᱨ ᱡᱟᱦᱟᱸᱭ ᱠᱚ ᱡᱩᱫᱤ ᱡᱚᱯᱲᱟᱜ ᱥᱟᱱᱟ ᱯᱮ ᱛᱟᱵᱚᱱᱟ, ᱡᱚᱯᱲᱟᱜ ᱢᱟᱵᱚᱱ᱾ ᱟᱵᱚ ᱜᱮ ᱢᱮᱱᱟᱜ ᱵᱚᱱᱟ ᱛᱮᱦᱮᱧ ᱫᱚ, ᱦᱮᱸ᱾ ᱟᱪᱪᱷᱟ᱾ ᱛᱚ ᱯᱤᱨᱢᱟᱹᱞᱤ, ᱟᱪᱪᱷᱟ, ᱨᱤᱢᱤᱞ ᱡᱟᱹᱲᱤ ᱜᱚᱝᱠᱮ᱾ ᱜᱚᱝᱠᱮ᱾ ᱦᱮᱸ᱾ ᱥᱟᱱᱛᱟᱲ ᱥᱟᱶᱛᱟ ᱜᱚᱝᱠᱮ, ᱠᱟᱹᱴᱤᱡ ᱞᱤᱧ ᱠᱮᱪᱮᱫ ᱮᱫ ᱵᱮᱱᱟ, ᱮᱜᱮᱨ ᱠᱟᱹᱞᱤᱧᱟ ᱵᱤᱱ᱾ ᱦᱮᱸ᱾ ᱦᱮᱸ᱾ ᱟᱹᱞᱤᱧ 1 ᱥᱮᱠᱮᱱᱰ, ᱢᱟᱱᱮ 5 ᱥᱮᱠᱮᱱᱰ ᱞᱟᱹᱜᱤᱫ ᱠᱟᱹᱴᱤᱡ ᱯᱷᱨᱮᱢ ᱠᱷᱚᱱ ᱵᱟᱭᱨᱮ ᱞᱤᱧ ᱪᱟᱞᱟᱜ ᱠᱟᱱᱟ, ᱴᱷᱤᱠ ᱢᱮᱱᱟᱜᱼᱟ? ᱫᱤᱭᱮ ᱱᱤᱛ ᱜᱮᱞᱤᱧ ᱨᱩᱣᱟᱹᱲ ᱠᱟᱱᱟ᱾ ᱦᱮᱸ, ᱞᱟᱭᱤᱵᱷ ᱫᱚ ᱛᱟᱦᱮᱱ ᱠᱟᱱᱟ, ᱟᱹᱞᱤᱧ 5 ᱥᱮᱠᱮᱱᱰ ᱞᱟᱹᱜᱤᱫ ᱤᱠᱟᱹ ᱞᱤᱧ ᱠᱷᱚᱡᱚᱜ ᱠᱟᱱᱟ, ᱟᱵᱮᱱ ᱠᱚᱱᱴᱤᱱᱤᱭᱩᱭ ᱵᱮᱱ᱾ ᱳᱠᱮ, ᱳᱠᱮ᱾ ᱨᱤᱢᱤᱞ ᱡᱟᱹᱲᱤ ᱜᱚᱝᱠᱮ, ᱟᱵᱮᱱ ᱞᱟᱭᱤᱵᱷ ᱨᱮᱵᱮᱱ ᱡᱚᱯᱲᱟᱣ ᱫᱟᱲᱮᱭᱟᱜ ᱠᱷᱟᱱ ᱫᱚ ᱡᱚᱯᱲᱟᱜ ᱛᱟᱵᱚᱱ ᱵᱮᱱ, ᱞᱤᱝᱠ ᱠᱩᱞ ᱢᱮᱱᱟᱜᱼᱟ, ᱨᱚᱯᱚᱲᱟᱵᱚᱱ ᱵᱷᱟᱞᱮ ᱡᱩᱛ᱾ আমি যাচ্ছি না, তুমি এখন ঘুমাও। ᱛᱚ ᱛᱮᱦᱮᱧ ᱫᱚ ᱟᱨᱚ ᱜᱚᱝᱠᱮ, ᱢᱤᱫᱴᱮᱱ ᱜᱚᱝᱠᱮ ᱫᱚ ᱵᱟᱭ ᱵᱚᱞᱚ ᱫᱟᱲᱮᱭᱟᱜ ᱛᱟᱵᱚᱱᱟ, ᱵᱟᱭ ᱡᱚᱯᱲᱟᱣ ᱫᱟᱲᱮᱭᱟᱜ ᱛᱟᱵᱚᱱᱟ᱾ ᱛᱚ ᱟᱹᱰᱤ ᱜᱮ ᱠᱟᱹᱴᱤᱡ ᱢᱩᱥᱠᱤᱞ ᱜᱚᱫ ᱮᱱᱟ ᱛᱮᱦᱮᱧ ᱫᱚ᱾ ᱛᱚ ᱚᱱᱠᱟ ᱞᱮᱠᱟ ᱛᱮᱦᱮᱧ ᱫᱚ ᱯᱨᱚᱥᱛᱩᱛᱤ ᱵᱟᱝ ᱦᱟᱛᱟᱣ ᱦᱩᱭ ᱠᱟᱱ ᱛᱟᱦᱮᱸᱫ᱾ ᱦᱟᱱᱟ ᱱᱤᱭᱟᱹ ᱵᱤᱡᱤ ᱨᱮ ᱠᱟᱹᱴᱤᱡ ᱛᱟᱦᱮᱸ ᱦᱩᱭ ᱞᱮᱱ ᱛᱟᱦᱮᱸᱫ᱾ ᱟᱫᱚ ᱚᱱᱠᱟ ᱞᱮᱠᱟ ᱡᱟᱦᱟᱸ ᱠᱚ ᱡᱩᱫᱤ ᱨᱚᱯᱚᱲ ᱥᱟᱱᱟ ᱯᱮ ᱛᱟᱵᱚᱱᱟ, ᱠᱚᱱᱴᱟᱠᱴ ᱱᱟᱢᱵᱟᱨ ᱢᱟ ᱢᱮᱱᱟᱜᱼᱟ ᱱᱚᱣᱟ ᱪᱮᱱᱮᱞ ᱨᱮ, ᱛᱚ ᱚᱸᱰᱮ ᱪᱟᱞᱟᱣ ᱠᱟᱛᱮ ᱵᱚᱱ ᱠᱚᱱᱴᱟᱠᱴ ᱫᱟᱲᱮᱭᱟᱞᱤᱧᱟ, ᱦᱮᱸ ᱥᱮ᱾ ᱟᱨ ᱟᱯᱮ ᱠᱚᱣᱟᱜ ᱫᱤᱥ ᱦᱩᱫᱤᱥ ᱥᱟᱶᱛᱟ ᱨᱮᱱ, ᱥᱟᱶᱛᱟ ᱪᱮᱛᱟᱱ ᱨᱮᱱᱟᱜ, ᱢᱟᱱᱮ ᱟᱵᱚ ᱥᱟᱶᱛᱟ ᱥᱚᱢᱟᱡᱽ ᱨᱮᱱᱟᱜ ᱡᱟᱦᱟᱸ ᱛᱤᱱᱟᱹᱜ ᱡᱩᱫᱤ ᱚᱱᱠᱟ ᱞᱮᱠᱟᱱᱟᱜ ᱮᱠᱥᱯᱤᱨᱤᱭᱮᱱᱥ ᱛᱟᱦᱮᱱ ᱛᱟᱵᱚᱱᱟ, ᱟᱵᱚ ᱥᱟᱶᱛᱟ ᱥᱚᱢᱟᱡᱽ ᱢᱟᱱᱮ ᱱᱟᱯᱟᱭᱚᱜ ᱛᱟᱵᱚᱱ ᱢᱟ, ᱚᱱᱠᱟ ᱞᱮᱠᱟᱱᱟᱜ ᱪᱤᱱᱛᱟᱹ ᱵᱷᱟᱵᱽᱱᱟ, ᱦᱮᱸ ᱥᱮ᱾ ᱪᱮᱫᱟᱜ ᱥᱮ ᱟᱵᱚ ᱱᱤᱛᱚᱜ ᱥᱟᱶᱛᱟ ᱥᱚᱢᱟᱡᱽ ᱱᱤᱭᱮ ᱜᱮ ᱵᱮᱥᱤ ᱠᱷᱟᱴᱟᱣ ᱞᱟᱹᱠᱛᱤ ᱠᱟᱱ ᱛᱟᱵᱚᱱᱟ᱾ ᱠᱟᱨᱚᱱ ᱫᱚ ᱦᱩᱭᱩᱜ ᱠᱟᱱᱟ, ᱟᱵᱚᱣᱟᱜ ᱥᱟᱶᱛᱟ ᱥᱚᱢᱟᱡᱽ ᱟᱹᱰᱤ ᱜᱮ ᱢᱟᱱᱮ ᱫᱷᱟᱥᱟᱣ ᱟᱠᱟᱱ ᱞᱮᱠᱟ ᱵᱩᱡᱷᱟᱹᱜ ᱠᱟᱱᱟ, ᱦᱮᱸ ᱥᱮ᱾ ᱛᱚ ᱚᱱᱟ ᱠᱷᱟᱹᱛᱤᱨ ᱜᱮ ᱥᱟᱱᱟᱢ ᱠᱚᱛᱮ ᱵᱚᱱ ᱪᱷᱩᱴᱟᱹᱜ ᱢᱟ, ᱥᱟᱱᱟᱢ ᱠᱚᱛᱮ ᱵᱚᱱ ᱠᱩᱨᱩᱢᱩᱴᱩᱭᱟ, ᱦᱮᱸ ᱥᱮ᱾ ᱦᱮᱸ ᱜᱚᱝᱠᱮ᱾ ᱦᱳᱭ ᱜᱚᱝᱠᱮ᱾ ᱦᱮᱸ᱾ ᱛᱚ ᱡᱟᱦᱟᱸ ᱡᱤᱱᱤᱥ ᱦᱩᱭᱩᱜ ᱠᱟᱱᱟ ᱜᱚᱝᱠᱮ, ᱱᱤᱛᱚᱜ ᱢᱩᱨᱢᱩ ᱜᱚᱝᱠᱮ ᱫᱚ ᱱᱤᱛ ᱦᱚᱸ ᱵᱟᱝ ᱜᱮ ᱡᱚᱯᱲᱟᱣ ᱫᱟᱲᱮᱭᱟᱫᱟ᱾ ᱟᱫᱚ ᱩᱱᱠᱤᱱᱟᱜ ᱫᱚ ᱱᱮᱴᱣᱟᱨᱠ ᱠᱚᱦᱚᱸ, ᱢᱟᱱᱮ ᱱᱮᱴᱣᱟᱨᱠ ᱦᱚᱸ ᱯᱨᱚᱵᱞᱮᱢ ᱥᱮ, ᱟᱨ ᱛᱟᱨᱯᱚᱨ ᱱᱚᱛᱮ ᱱᱮᱴ ᱦᱚᱸ ᱪᱟᱵᱟᱣ ᱟᱠᱟᱱ ᱛᱟᱹᱠᱤᱱᱟ, ᱵᱮᱞᱮᱱᱥ, ᱦᱮᱸ᱾ ᱛᱚ ᱚᱱᱟ ᱠᱷᱟᱹᱛᱤᱨ ᱜᱮ ᱦᱚᱭᱛᱳ ᱟᱫᱚ ᱵᱟᱝᱠᱤᱱ ᱡᱚᱯᱲᱟᱣ ᱫᱟᱲᱮᱭᱟᱜ ᱠᱟᱱᱟ᱾ ᱛᱚ ᱡᱟᱦᱟᱸᱭ ᱠᱚ ᱡᱩᱫᱤ ᱡᱚᱯᱲᱟᱜ ᱥᱟᱱᱟ ᱯᱮ ᱛᱟᱵᱚᱱᱟ, ᱡᱚᱯᱲᱟᱜ ᱛᱟᱵᱚᱱ ᱯᱮ᱾ ᱡᱟᱹᱥᱛᱤ ᱜᱷᱟᱹᱲᱤᱡ ᱫᱚ ᱵᱟᱵᱚᱱ ᱜᱟᱯᱟᱞᱢᱟᱨᱟᱜᱼᱟ᱾ ᱡᱟᱭᱦᱳᱠ, ᱥᱚᱨᱮᱱ ᱢᱩᱨᱢᱩ ᱜᱚᱢᱠᱮ ᱥᱟᱶ ᱯᱚᱨᱮ ᱟᱨᱦᱚᱸ ᱡᱚᱯᱲᱟᱜ ᱨᱮᱱᱟᱜ ᱪᱮᱥᱴᱟᱭ ᱦᱩᱭᱩᱜᱼᱟ᱾ ᱡᱮᱦᱮᱛᱩ ᱠᱩᱠᱞᱤ ᱫᱚ ᱩᱱᱤ ᱜᱚᱢᱠᱮ ᱴᱷᱮᱱ ᱜᱮ ᱫᱚᱦᱚ ᱦᱩᱭ ᱠᱟᱱᱟ᱾ ᱟᱥᱚᱜ ᱟᱵᱚᱱ, ᱟᱥᱚᱠᱟᱭᱛᱮ ᱛᱤᱦᱤᱧ ᱵᱟᱝ ᱨᱮᱦᱚᱸ ᱮᱴᱟᱜ ᱫᱤᱱ ᱦᱤᱞᱳᱜ ᱱᱚᱣᱟ ᱜᱟᱞᱢᱟᱨᱟᱣ ᱵᱚᱱ ᱛᱚᱸᱜᱮ ᱤᱫᱤᱭᱟ᱾ ᱦᱮᱸ, ᱠᱩᱠᱞᱤ ᱵᱟᱲᱟᱭ ᱨᱮᱱᱟᱜ, ᱛᱮᱞᱟ ᱵᱟᱲᱟᱭ ᱨᱮᱱᱟᱜ ᱤᱪᱪᱷᱟᱹ ᱦᱩᱭᱩᱜ ᱠᱟᱱᱟ᱾ ᱟᱵᱚ ᱫᱚ ᱵᱚᱸᱜᱟ ᱵᱩᱨᱩ ᱤᱫᱤ ᱠᱟᱛᱮᱫ ᱛᱚ ᱠᱩᱠᱞᱤ ᱫᱚ ᱵᱟᱝᱵᱚᱱ ᱫᱚᱦᱚ ᱟᱠᱟᱫᱟ ᱡᱮ ᱠᱚᱱᱴᱨᱳᱵᱷᱟᱨᱥᱤᱭᱟᱞᱚᱜᱼᱟ᱾ ᱟᱵᱚᱣᱟᱜ ᱡᱟᱱᱟᱢ ᱨᱮᱱᱟᱜ ᱟᱹᱫᱤ ᱨᱚᱦᱚᱥᱭᱚ ᱵᱟᱲᱟᱭ ᱨᱮᱱᱟᱜ ᱤᱪᱪᱷᱟᱹ᱾ ᱦᱳᱭ ᱥᱮ, ᱥᱟᱱᱛᱟᱲ ᱥᱟᱶᱛᱟ ᱜᱚᱢᱠᱮ? ᱱᱤᱛᱚᱜ ᱢᱟᱱᱮ ᱟᱹᱰᱤ, ᱜᱚᱢᱠᱮ, ᱡᱟᱦᱟᱸ ᱡᱤᱱᱤᱥ ᱦᱩᱭᱩᱜ ᱠᱟᱱᱟ, ᱱᱤᱛᱚᱜ ᱢᱟᱱᱮ ᱟᱹᱰᱤ ᱜᱟᱱ ᱦᱚᱲ ᱜᱮ ᱵᱩᱫᱽᱫᱷᱤᱡᱤᱵᱤ ᱦᱚᱲ ᱢᱮᱱᱟᱜ ᱠᱚ ᱛᱟᱵᱚᱱᱟ, ᱠᱤᱱᱛᱩ ᱩᱱᱠᱩ ᱠᱚᱫᱚ ᱥᱳᱥᱟᱞ ᱢᱤᱰᱤᱭᱟ ᱨᱮ ᱵᱟᱝ ᱠᱚ ᱦᱤᱡᱩᱜ ᱠᱟᱱᱟ᱾ ᱟᱹᱰᱤ ᱜᱟᱱ ᱦᱚᱲ ᱜᱮ ᱧᱮᱞ ᱠᱟᱜ ᱠᱚᱣᱟᱞᱤᱧ᱾ ᱚᱱᱠᱟ ᱞᱮᱠᱟᱱ ᱦᱚᱲ ᱠᱚ ᱢᱟᱱᱮ ᱚᱱᱟᱜᱮ ᱢᱮᱱᱟᱜ ᱠᱚ ᱛᱟᱵᱚᱱᱟ, ᱠᱤᱱᱛᱩ ᱥᱳᱥᱟᱞ ᱢᱤᱰᱤᱭᱟ ᱨᱮ ᱟᱵᱚ ᱦᱤᱡᱩᱜ ᱛᱟᱵᱚᱱ ᱯᱮ ᱠᱷᱟᱱ ᱫᱚ, ᱦᱮᱸ᱾ ᱦᱮᱸ, ᱚᱱᱟᱜᱮ ᱟᱞᱮ ᱞᱮᱠᱟᱱ ᱮᱢᱱᱤ ᱥᱟᱫᱷᱟᱨᱚᱱ ᱦᱚᱲ ᱥᱟᱱᱟᱢ ᱠᱚᱣᱟᱜ ᱢᱚᱱᱮ ᱨᱮᱜᱮ ᱠᱩᱠᱞᱤ ᱫᱚ ᱢᱮᱱᱟᱜᱼᱟ᱾ ᱦᱚᱭᱛᱚ ᱴᱷᱤᱠ ᱴᱷᱟᱠ ᱛᱮᱞᱟ ᱠᱚ ᱵᱟᱝᱞᱮ ᱧᱟᱢᱮᱫᱼᱟ, ᱥᱮ ᱚᱱᱠᱟᱱ ᱜᱟᱹᱠᱷᱩᱲᱤᱭᱟᱹ ᱦᱚᱲ ᱠᱚᱦᱚᱸ ᱢᱮᱱᱟᱜ ᱠᱚᱜᱮᱭᱟ᱾ ᱢᱮᱱᱠᱷᱟᱱ ᱱᱚᱣᱟ ᱜᱮ ᱱᱮᱦᱚᱨ ᱛᱟᱦᱮᱱᱟ ᱡᱮ ᱥᱳᱥᱟᱞ ᱢᱤᱰᱤᱭᱟ ᱨᱮ ᱦᱮᱡ ᱠᱟᱛᱮ ᱟᱯᱟᱱ ᱟᱹᱯᱤᱱᱟᱜ ᱠᱟᱛᱷᱟ ᱵᱚᱱ ᱫᱚᱦᱚᱭ ᱢᱟ, ᱡᱟᱛᱮ ᱠᱚᱨᱮ ᱟᱞᱮ ᱞᱮᱠᱟᱱ ᱵᱤᱥᱮᱥ ᱠᱟᱛᱮ ᱱᱮᱛᱟᱨ ᱨᱮᱱ ᱡᱩᱣᱟᱹᱱ ᱠᱚ ᱡᱟᱛᱮ ᱟᱵᱚᱣᱟᱜ ᱱᱟᱜᱟᱢ ᱠᱚ ᱵᱩᱴᱟᱹ ᱥᱟᱺᱦᱤᱡ ᱠᱚ ᱵᱟᱲᱟᱭ ᱫᱟᱲᱮᱭᱟᱜ ᱢᱟ᱾ ᱮᱸᱰᱮᱠᱷᱟᱱ ᱦᱟᱯᱮᱱ ᱫᱤᱱ ᱨᱮ ᱟᱵᱚᱣᱟᱜ ᱱᱟᱜᱟᱢ ᱜᱮ ᱠᱮᱴᱮᱡ ᱥᱟᱹᱲᱤᱢ ᱨᱮ ᱛᱤᱸᱜᱩ ᱛᱟᱦᱮᱱᱟ᱾ ᱦᱳᱭ ᱥᱮ, ᱥᱟᱱᱛᱟᱲ ᱥᱟᱶᱛᱟ ᱜᱚᱢᱠᱮ? ᱦᱮᱸ ᱜᱚᱢᱠᱮ, ᱟᱨ ᱟᱨᱚ ᱠᱤᱱ ᱠᱚᱢᱮᱱᱴ ᱟᱠᱟᱫ ᱛᱟᱵᱚᱱᱟ ᱵᱤᱨᱢᱟᱹᱞᱤ ᱨᱤᱢᱤᱞ ᱡᱟᱹᱲᱤ ᱜᱚᱢᱠᱮ ᱛᱟᱹᱠᱤᱱ᱾ ᱞᱟᱹᱭ ᱫᱟᱠᱤᱱ ᱡᱮ ᱛᱤᱦᱤᱧᱟᱜ ᱥᱟᱛᱟᱢ ᱞᱮᱠᱟᱛᱮ ᱢᱟᱹᱱᱢᱤ ᱥᱤᱨᱡᱚᱱ ᱤᱫᱤ ᱠᱟᱛᱮ ᱠᱷᱟᱴᱚ ᱢᱟᱪᱷᱟᱛᱮ ᱟᱹᱵᱤᱱᱟᱜ ᱛᱷᱩᱛᱤ ᱫᱚᱦᱚᱭ ᱵᱤᱱ ᱥᱤᱥᱩᱨᱟᱢ ᱢᱩᱨᱢᱩ ᱜᱚᱢᱠᱮ᱾ হ্যাঁ, এখন ঘুমাও তুমি, রাত হয়ে গেছে। ᱜᱤᱫᱽᱨᱟᱹ᱾ হ্যাঁ, দেখেছি, দেখেছি। তুমি বন্ধ করো, জানালাটা বন্ধ করো। আমি ভিডিও করছি, বন্ধ করো, লাইভ চলছে। ᱜᱚᱢᱠᱮ, ᱤᱠᱟᱹ ᱞᱤᱧ ᱠᱷᱚᱡᱚᱜ ᱠᱟᱱᱟ, ᱵᱟᱪᱪᱟ ᱦᱚᱛᱮᱡ ᱛᱮᱜᱮ ᱩᱱ ᱜᱷᱟᱹᱲᱤᱡ ᱵᱟᱝᱞᱤᱧ ᱦᱤᱡᱩᱜ ᱠᱟᱱ ᱛᱟᱦᱮᱸᱫ, ᱢᱮᱱᱠᱷᱟᱱ ᱵᱟᱭ ᱡᱟᱹᱯᱤᱫ ᱟᱠᱟᱫᱟ᱾ ᱦᱮᱸ᱾ ᱡᱟᱭᱦᱳᱠ, ᱵᱤᱨᱢᱟᱹᱞᱤ ᱜᱚᱢᱠᱮ ᱡᱟᱦᱟᱸ ᱠᱚᱢᱮᱱᱴ ᱟᱠᱟᱫ ᱟᱭ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱵᱚᱣᱟᱜ ᱡᱟᱱᱟᱢ ᱨᱮᱱᱟᱝ ᱟᱹᱫᱤ ᱨᱚᱦᱚᱥᱭᱚ ᱵᱟᱲᱟᱭ ᱞᱟᱹᱜᱤᱫ ᱜᱮ ᱱᱚᱣᱟ ᱞᱟᱭᱤᱵᱷ ᱥᱴᱨᱤᱢ ᱨᱮ ᱡᱚᱯᱲᱟᱣ ᱦᱩᱭ ᱞᱮᱱᱟ᱾ ᱦᱮᱸ, ᱛᱚ ᱮᱠᱷᱟᱱᱮ ᱪᱩᱯ ᱠᱚᱨᱮ ᱵᱚᱥᱮ ᱛᱷᱟᱠ, ᱫᱟᱲᱟᱣ, ᱪᱩᱯ ᱠᱚᱨᱮ᱾ ᱛᱚ ᱱᱮ ᱦᱚᱲ ᱦᱚᱸ ᱡᱟᱹᱥᱛᱤ ᱫᱚ ᱵᱟᱰᱟᱭ ᱵᱟᱹᱱᱩᱜᱼᱟ᱾ ᱦᱚᱲᱟᱜ ᱢᱚᱪᱟ ᱨᱮᱜᱮ ᱡᱟ ᱩᱰᱟᱹᱝ ᱟᱸᱡᱚᱢ, ᱦᱮᱸ, ᱚᱱᱮ ᱚᱱᱟᱜᱮ ᱠᱟᱹᱴᱤᱡ ᱚᱱᱠᱟᱱ ᱜᱟᱹᱠᱷᱩᱲᱟᱱ ᱦᱚᱲ ᱴᱷᱮᱱ ᱵᱟᱲᱟᱭ ᱞᱟᱹᱜᱤᱫ ᱜᱮ ᱠᱩᱠᱞᱤ ᱫᱚ ᱫᱚᱦᱚ ᱦᱩᱭ ᱞᱮᱱᱟ ᱜᱚᱢᱠᱮ ᱴᱷᱮᱱ, ᱢᱮᱱᱠᱷᱟᱱ ᱵᱟᱭ ᱡᱚᱯᱲᱟᱣ ᱫᱟᱲᱮᱭᱟᱜᱼᱟ᱾ ᱱᱚᱣᱟ ᱫᱚ ᱵᱟᱝᱠᱤᱱ ᱡᱚᱯᱲᱟᱣ ᱫᱟᱲᱮᱭᱟᱫᱟ᱾ ᱱᱚᱣᱟ ᱫᱚ ᱟᱹᱰᱤ ᱫᱩᱨᱵᱷᱟᱜᱽᱜᱚ ᱨᱮᱱᱟᱜ ᱵᱤᱥᱚᱭ ᱠᱟᱱ ᱜᱮᱭᱟ᱾ ᱢᱮᱱᱠᱷᱟᱱ ᱟᱹᱞᱤᱧ ᱡᱟ ᱩᱰᱟᱹᱡ ᱞᱤᱧ ᱟᱸᱡᱚᱢ ᱟᱠᱟᱫᱼᱟ ᱥᱮᱫᱟᱭ ᱦᱟᱯᱲᱟᱢ ᱠᱚ ᱴᱷᱮᱱ, ᱡᱮ ᱚᱱᱟ ᱡᱮ ᱯᱨᱚᱯᱟᱨ ᱵᱷᱟᱵ ᱛᱮᱞᱤᱧ ᱵᱟᱲᱟᱭ ᱟᱠᱟᱫᱼᱟ, ᱚᱱᱟ ᱫᱚ ᱜᱮᱨᱮᱱᱴᱤ ᱫᱚ ᱵᱟᱹᱞᱤᱧ ᱞᱟᱹᱭ ᱫᱟᱲᱮᱭᱟᱜ ᱠᱟᱱᱟ, ᱟᱸᱡᱚᱢ ᱛᱚ᱾ ᱦᱮᱸ, ᱟᱫᱚ ᱚᱱᱟᱜᱮ ᱵᱷᱟᱜᱮ ᱧᱚᱜ ᱛᱩᱱᱠᱷᱤ ᱛᱚᱞᱟᱥ ᱞᱟᱹᱜᱤᱫ ᱜᱮ ᱱᱚᱣᱟ ᱠᱩᱠᱞᱤ ᱫᱚ ᱛᱟᱦᱮᱸ ᱠᱟᱱᱟ ᱡᱮ ᱵᱟᱲᱟᱭᱟᱞᱤᱧ, ᱟᱸᱡᱚᱢ ᱟᱠᱟᱫ ᱞᱤᱧ, ᱟᱵᱚ ᱫᱚ, ᱫᱟᱬᱟ ᱵᱟᱲᱟ ᱠᱚᱛᱷᱟ ᱵᱚᱞᱪᱷᱤ᱾ ᱟᱵᱚ ᱫᱚ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱵᱚᱝᱥᱚᱫᱷᱚᱨ᱾ ᱟᱵᱚ ᱫᱚ ᱪᱮᱞᱮ ᱞᱟᱦᱟ ᱛᱮᱫᱚ ᱱᱚᱣᱟ ᱫᱷᱟᱹᱨᱛᱤ ᱡᱟᱞᱟᱯᱩᱨᱤ ᱛᱟᱦᱮᱸ ᱠᱟᱱᱟ᱾ ᱚᱱᱟ ᱡᱟᱞᱟᱯᱩᱨᱤ ᱨᱮ ᱯᱚᱭᱨᱟᱱᱤ ᱥᱟᱠᱟᱢ ᱨᱮ ᱵᱟᱨᱭᱟ ᱦᱟᱸᱥ ᱦᱟᱸᱥᱤᱞ ᱵᱟᱨᱭᱟ ᱠᱤᱱ ᱵᱤᱞᱤ ᱞᱟᱜᱼᱟ᱾ ᱚᱱᱮ ᱚᱱᱟ ᱵᱤᱞᱤ ᱠᱷᱚᱱ ᱜᱮ ᱯᱤᱞᱪᱩ ᱦᱟᱲᱟᱢ ᱟᱨ ᱯᱤᱞᱪᱩ ᱵᱩᱲᱦᱤ ᱠᱤᱱ ᱡᱟᱱᱟᱢ ᱞᱮᱱᱟ᱾ ᱛᱟᱨᱯᱚᱨᱮ ᱩᱱᱠᱤᱱ ᱠᱷᱚᱱ ᱟᱵᱚ ᱱᱩᱠᱩ ᱢᱟᱱᱣᱟ ᱵᱚᱱ ᱡᱟᱱᱟᱢ ᱵᱚᱱ ᱧᱟᱢ ᱟᱠᱟᱜᱼᱟ᱾ ᱠᱷᱟᱴᱚ ᱢᱟᱪᱷᱟ ᱛᱮᱞᱤᱧ ᱞᱟᱹᱭ ᱠᱮᱫᱟ, ᱫᱚᱢᱮ ᱵᱷᱟᱜᱮ ᱯᱩᱥᱴᱟᱹᱣ ᱥᱟᱺᱦᱤᱡ ᱫᱚ ᱵᱟᱝᱞᱤᱧ ᱵᱟᱲᱟᱭᱟ, ᱚᱱᱟ ᱦᱚᱛᱮᱡ ᱛᱮ ᱠᱩᱠᱞᱤ ᱛᱟᱦᱮᱸ ᱠᱟᱱᱟ᱾ ᱦᱮᱸ, ᱡᱟᱭᱦᱳᱠ, ᱱᱚᱣᱟ ᱩᱰᱤᱡ ᱜᱮ ᱵᱟᱲᱟᱭ ᱢᱮᱱᱟᱜᱼᱟ ᱡᱮ ᱛᱟᱨᱯᱚᱨᱮ ᱱᱚᱜᱼᱚᱭ 12ᱴᱤ ᱯᱟᱹᱨᱤᱥ ᱨᱮᱱ, 12ᱴᱤ ᱯᱟᱹᱨᱤᱥ ᱨᱮᱱ ᱦᱚᱲ ᱵᱚᱱ ᱦᱩᱭᱱᱟ᱾ ᱛᱟᱨᱯᱚᱨᱮ ᱚᱱᱟ ᱠᱷᱚᱱ ᱟᱫᱚ ᱟᱵᱚᱣᱟᱝ ᱵᱚᱝᱥᱚ ᱵᱟᱹᱲᱛᱤ ᱪᱟᱞᱟᱣ ᱮᱱᱟ᱾ ᱱᱚᱜᱼᱚᱭ ᱱᱚᱣᱟ ᱩᱰᱤᱡ ᱜᱮᱞᱤᱧ ᱵᱟᱲᱟᱭᱟ, ᱱᱚᱣᱟ ᱟᱵᱚᱣᱟᱜ ᱡᱟᱱᱟᱢ ᱨᱮᱱᱟᱜ ᱱᱟᱜᱟᱢ ᱫᱚ᱾ ᱟᱭᱢᱟ ᱥᱟᱨᱦᱟᱣ ᱜᱚᱢᱠᱮ᱾ ᱟᱫᱚ ᱛᱚ ᱡᱟᱦᱟᱸᱭ ᱠᱚ ᱡᱩᱫᱤ ᱡᱚᱯᱲᱟᱜ ᱥᱟᱱᱟ ᱯᱮ ᱛᱟᱵᱚᱱᱟ, ᱡᱚᱯᱲᱟᱜ ᱛᱟᱵᱚᱱ ᱯᱮ, ᱞᱤᱝᱠ ᱠᱩᱞ ᱢᱮᱱᱟᱜᱼᱟ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ ᱜᱚᱝᱠᱮ, ᱱᱤᱛᱚᱜ ᱟᱹᱰᱤ ᱜᱟᱱ ᱦᱚᱲ ᱜᱮᱠᱚ ᱵᱟᱲᱟᱭ ᱫᱟᱲᱮᱭᱟᱜ ᱠᱟᱱᱟ, ᱢᱟᱱᱮ ᱟᱹᱰᱤ ᱜᱟᱱ ᱦᱚᱲ ᱜᱮ ᱵᱟᱝ ᱠᱚ ᱵᱟᱲᱟᱭ ᱛᱟᱵᱚᱱᱟ ᱡᱮ ᱱᱚᱣᱟ ᱟᱵᱚ ᱯᱨᱤᱛᱷᱤᱵᱤ ᱨᱮᱜᱮ, ᱫᱷᱟᱹᱨᱛᱤ ᱨᱮᱜᱮ ᱢᱟᱱᱮ ᱞᱟᱹᱲᱦᱟᱹᱭ ᱪᱟᱞᱟᱜ ᱠᱟᱱᱟ, ᱦᱮᱸ ᱥᱮ? ᱛᱚ ᱱᱚᱣᱟ ᱠᱚ ᱵᱟᱨᱮᱛᱮ ᱠᱤᱪᱷᱩ ᱵᱮᱱ ᱵᱟᱲᱟᱭ ᱜᱮᱭᱟ ᱵᱮᱱ? ᱜᱚᱝᱠᱮ, ᱟᱯᱮ ᱠᱟᱹᱴᱤᱡ ᱠᱚᱢᱮᱱᱴ ᱠᱟᱜ ᱛᱟᱵᱚᱱ ᱛᱚ᱾ ᱵᱤᱨᱢᱟᱞᱤ ᱨᱤᱢᱤᱞ ᱡᱟᱹᱲᱤ ᱜᱚᱝᱠᱮ ᱛᱟᱹᱠᱤᱱ ᱠᱤᱱ ᱠᱚᱢᱮᱱᱴ ᱠᱟᱜᱼᱟ ᱟᱨᱚ ᱡᱮ ᱠᱷᱟᱴᱚ ᱢᱟᱪᱷᱟ ᱛᱮ ᱤᱫᱤ, ᱢᱟᱱᱮ ᱠᱷᱟᱴᱚ ᱢᱟᱪᱷᱟ ᱛᱮ ᱟᱹᱰᱤ ᱱᱟᱯᱟᱭ ᱵᱤᱱ ᱞᱟᱹᱭ ᱠᱮᱫᱟ᱾ ᱟᱹᱰᱤ ᱟᱹᱰᱤ ᱥᱟᱨᱦᱟᱣ ᱥᱤᱥᱩᱨᱟᱢ ᱜᱚᱝᱠᱮ᱾ ᱟᱹᱰᱤ ᱟᱹᱰᱤ ᱥᱟᱨᱦᱟᱣ᱾ ᱟᱵᱮᱱ ᱱᱚᱣᱟ ᱞᱟᱭᱤᱵᱷ ᱥᱴᱨᱤᱢᱤᱝ ᱨᱮ ᱵᱮᱱ ᱧᱮᱞᱮᱫᱼᱟ, ᱚᱱᱠᱟᱱ ᱛᱮᱦᱮᱧ ᱜᱚᱝᱠᱮ ᱛᱟᱠᱚ ᱵᱟᱹᱱᱩᱜ ᱠᱚᱣᱟ᱾ ᱛᱟᱹᱣ ᱨᱮᱦᱚᱸ ᱱᱚᱣᱟ ᱡᱮ ᱥᱴᱨᱤᱢᱤᱝ ᱵᱮᱱ ᱧᱮᱞᱮᱫ ᱜᱮᱭᱟ, ᱟᱵᱮᱱᱟᱜ ᱟᱹᱰᱤ ᱫᱟᱢᱟᱱ ᱚᱠᱛᱚ ᱮᱢ ᱠᱟᱛᱮ, ᱱᱚᱣᱟ ᱞᱟᱹᱜᱤᱫ ᱟᱵᱮᱱ ᱟᱹᱰᱤ ᱟᱹᱰᱤ ᱥᱟᱨᱦᱟᱣ᱾ ᱦᱮᱸ ᱜᱚᱝᱠᱮ, ᱡᱟᱦᱟᱸ ᱠᱚ ᱡᱩᱫᱤ ᱡᱚᱯᱲᱟᱜ ᱥᱟᱱᱟ ᱯᱮ ᱛᱟᱵᱚᱱᱟ, ᱡᱚᱯᱲᱟᱜ ᱛᱟᱵᱚᱱ ᱯᱮ, ᱟᱯᱮ ᱥᱟᱱᱟᱢ ᱟᱵᱚ ᱠᱚᱣᱟᱜ ᱚᱯᱤᱱᱤᱭᱚᱱ ᱥᱚᱫᱚᱨ ᱞᱟᱹᱜᱤᱫ ᱛᱮ, ᱦᱮᱸ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ ᱱᱤᱛᱚᱜ, ᱢᱟᱱᱮ ᱜᱚᱝᱠᱮ, ᱡᱟᱦᱟᱸ ᱱᱚᱣᱟ ᱞᱟᱹᱲᱦᱟᱹᱭ ᱦᱩᱭᱩᱜ ᱠᱟᱱᱟ, ᱦᱮᱸ ᱥᱮ, ᱡᱩᱫᱽᱫᱷᱚ, ᱟᱹᱰᱤ ᱢᱟᱨᱟᱝ ᱞᱟᱹᱲᱦᱟᱹᱭ ᱪᱟᱞᱟᱜ ᱠᱟᱱᱟ ᱥᱮ ᱱᱤᱛᱚᱜ, ᱦᱮᱸ ᱥᱮ, ᱛᱚ ᱚᱱᱟ ᱠᱚ ᱵᱟᱨᱮᱛᱮ ᱠᱤᱪᱷᱩ ᱵᱮᱱ ᱵᱟᱲᱟᱭᱟ ᱠᱤ? ᱟᱹᱰᱤ ᱜᱟᱱ ᱦᱚᱲ ᱜᱮ ᱵᱟᱝ ᱠᱚ ᱵᱟᱲᱟᱭ ᱛᱟᱵᱚᱱᱟ, ᱟᱹᱰᱤ ᱜᱟᱱ ᱥᱟᱱᱛᱟᱲ ᱜᱮ᱾ ᱦᱮᱸ, ᱱᱚᱣᱟ ᱤᱫᱤ ᱠᱟᱛᱮ ᱟᱵᱚ ᱥᱳᱥᱟᱞ ᱢᱤᱰᱤᱭᱟ ᱨᱮᱦᱚᱸ ᱟᱹᱞᱤᱧ ᱫᱚ ᱟᱵᱚ ᱥᱟᱱᱛᱟᱲ ᱠᱚᱣᱟᱜ ᱢᱤᱫᱴᱮᱡ ᱜᱟᱱ ᱦᱚᱸ ᱵᱷᱤᱰᱤᱭᱳ ᱱᱚᱡᱚᱨ ᱨᱮ ᱵᱟᱝ ᱯᱟᱲᱟᱣ ᱠᱟᱜ ᱞᱤᱧᱟᱹ᱾ ᱱᱤᱛ ᱫᱚ ᱱᱚᱝᱠᱟᱱ ᱚᱵᱚᱥᱛᱷᱟ ᱦᱩᱭ ᱠᱟᱱᱟ, ᱟᱵᱚ ᱵᱤᱥᱮᱥ ᱠᱟᱛᱮ ᱱᱚᱣᱟ ᱣᱟᱨᱞᱰ ᱣᱟᱭᱤᱰ ᱟᱵᱮᱱ ᱵᱮᱱ ᱞᱟᱹᱭ ᱫᱟᱲᱮᱭᱟᱜᱼᱟ, ᱱᱚᱜᱼᱚᱭ ᱱᱚᱣᱟ ᱡᱩᱫᱽᱫᱷᱚ ᱱᱤᱛ ᱞᱟᱜᱟᱣ ᱟᱠᱟᱱᱟ ᱤᱨᱟᱱ ᱥᱚᱸᱜᱮ US America ᱟᱨ ᱤᱡᱽᱨᱟᱭᱮᱞ᱾ ᱱᱩᱠᱤᱱ ᱤᱡᱽᱨᱟᱭᱮᱞ ᱟᱨ ᱟᱢᱮᱨᱤᱠᱟ, ᱱᱩᱠᱤᱱ ᱵᱟᱨ ᱦᱚᱲ ᱤᱨᱟᱱ ᱠᱤᱱ ᱮᱴᱟᱠ ᱮᱫᱟ, ᱥᱮ ᱮᱨᱯᱚᱨ ᱚᱸᱰᱮ ᱜᱩᱞᱤ ᱵᱟᱹᱨᱩᱫ, ᱵᱳᱢᱟ ᱠᱚ ᱪᱟᱞᱟᱜ ᱠᱟᱱᱟ, ᱠᱷᱩᱵ ᱟᱹᱰᱤ ᱡᱳᱨ ᱜᱮ ᱡᱩᱫᱽᱫᱷᱚ ᱪᱟᱞᱟᱜ ᱠᱟᱱᱟ᱾ ᱯᱟᱞᱴᱟ ᱤᱨᱟᱱ ᱦᱚᱸ ᱦᱟᱢᱞᱟᱭᱮᱫᱟᱭ᱾ ᱱᱮᱛᱟᱨ ᱫᱚ ᱯᱟᱨᱚᱢᱟᱱᱚᱵᱤᱠ ᱚᱥᱛᱨᱚ ᱟᱛᱮ ᱞᱟᱹᱲᱦᱟᱹᱭ ᱪᱟᱞᱟᱜ ᱠᱟᱱᱟ᱾ ᱦᱮᱸ, ᱱᱚᱣᱟ ᱫᱚ ᱟᱹᱰᱤ, ᱪᱮᱫ ᱞᱤᱧ ᱞᱟᱹᱭᱟ, ᱟᱹᱰᱤ ᱢᱩᱦᱤᱢ ᱚᱠᱛᱚ ᱵᱮᱱ ᱞᱟᱹᱭ ᱫᱟᱲᱮᱭᱟᱜᱼᱟ ᱱᱚᱣᱟ ᱯᱨᱤᱛᱷᱤᱵᱤ ᱞᱟᱹᱜᱤᱫ᱾ ᱢᱤᱫ ᱠᱟᱛᱷᱟ ᱛᱮ ᱱᱚᱣᱟ ᱫᱚ ᱛᱨᱤᱛᱤᱭᱚ ᱵᱤᱥᱥᱚ ᱡᱩᱫᱽᱫᱷᱚ ᱞᱮᱠᱟᱜᱮ ᱟᱹᱭᱠᱟᱹᱜ ᱠᱟᱱᱟ᱾ ᱵᱟᱹᱞᱤᱧ ᱵᱟᱲᱟᱭᱟ, ᱦᱚᱭᱛᱚ ᱛᱨᱤᱛᱤᱭᱚ, ᱟᱨ ᱠᱤᱪᱷᱩ ᱫᱤᱱ ᱵᱷᱤᱛᱤᱨ ᱛᱮᱜᱮ ᱱᱚᱝᱠᱟ ᱞᱟᱹᱲᱦᱟᱹᱭ ᱪᱟᱞᱟᱣ ᱞᱮᱱᱠᱷᱟᱱ ᱟᱨᱚ ᱵᱟᱹᱠᱤ ᱫᱤᱥᱚᱢ ᱠᱚ ᱡᱚᱯᱲᱟᱜᱼᱟ ᱥᱮ ᱵᱟᱝ᱾ ᱛᱚᱵᱮ ᱱᱤᱛ ᱫᱷᱟᱹᱵᱤᱡ ᱛᱮ ᱮᱴᱟᱜ ᱮᱴᱟᱜ ᱫᱤᱥᱚᱢ ᱠᱚ ᱤᱱᱵᱷᱚᱞᱵᱷ ᱟᱠᱟᱱ ᱨᱮᱦᱚᱸ, ᱰᱟᱭᱨᱮᱠᱴ ᱵᱷᱟᱵ ᱛᱮᱫᱚ ᱱᱤᱛ ᱫᱷᱟᱹᱵᱤᱡ ᱮᱠᱷᱚᱱ ᱮᱴᱟᱜ ᱫᱤᱥᱚᱢ ᱫᱚ ᱟᱹᱣᱨᱤ ᱠᱚ ᱡᱚᱯᱲᱟᱜᱼᱟ᱾ ᱢᱮᱱᱠᱷᱟᱱ ᱱᱚᱣᱟ ᱫᱚ ᱟᱹᱰᱤ ᱵᱷᱟᱵᱽᱱᱟ ᱨᱮᱱᱟᱜ ᱠᱷᱚᱵᱚᱨ ᱡᱮ ᱚᱱᱟ ᱡᱩᱫᱽᱫᱷᱚ ᱨᱮᱱᱟᱜ ᱯᱨᱚᱵᱷᱟᱵᱽ ᱟᱵᱚ ᱵᱷᱟᱨᱚᱛ ᱫᱤᱥᱚᱢ ᱨᱮᱦᱚᱸ ᱯᱨᱚᱵᱷᱟᱵᱽ ᱚᱞᱨᱮᱰᱤ ᱯᱟᱲᱟᱣ ᱟᱠᱟᱱᱟ᱾ ᱱᱚᱣᱟ ᱤᱫᱤ ᱠᱟᱛᱮ ᱥᱟᱹᱨᱤᱜᱮ ᱟᱵᱚ ᱥᱟᱱᱛᱟᱲ ᱥᱳᱥᱟᱞ ᱢᱤᱰᱤᱭᱟ ᱨᱮᱱᱟᱜ ᱥᱟᱱᱛᱟᱲ ᱯᱟᱦᱴᱟ ᱨᱮᱫᱚ ᱱᱚᱣᱟ ᱤᱫᱤ ᱠᱟᱛᱮ ᱵᱤᱥᱮᱥ ᱠᱳᱱᱳ ᱵᱷᱤᱰᱤᱭᱳ ᱥᱮ ᱱᱚᱣᱟ ᱥᱟᱛᱟᱢ ᱛᱮ ᱜᱟᱯᱟᱞᱢᱟᱨᱟᱣ ᱫᱚ ᱵᱟᱝ ᱧᱮᱞᱚᱜ ᱠᱟᱱᱟ᱾ ᱚᱱᱟᱛᱮ ᱢᱟᱡᱷᱮ ᱢᱚᱫᱽᱫᱷᱮ ᱟᱨᱠᱤ ᱢᱚᱱᱮᱨᱮ ᱱᱚᱣᱟ ᱠᱩᱠᱞᱤ ᱦᱤᱡᱩᱜ ᱜᱮᱭᱟ ᱡᱮ ᱟᱵᱚ ᱥᱟᱱᱛᱟᱲ ᱨᱮᱱ ᱠᱤ ᱤᱱᱴᱮᱞᱮᱠᱪᱩᱣᱟᱞ ᱦᱚᱲ ᱵᱟᱹᱱᱩᱜ ᱠᱚᱣᱟ? ᱱᱚᱣᱟ ᱛᱚ ᱢᱚᱱᱮ ᱛᱮᱫᱚ ᱵᱟᱝ ᱵᱟᱛᱟᱜ ᱠᱟᱱᱟ ᱡᱮ ᱡᱚᱛᱷᱮᱥᱴᱚ ᱤᱱᱴᱮᱞᱮᱠᱪᱩᱣᱟᱞ ᱦᱚᱲ ᱱᱤᱛ ᱫᱚ ᱟᱵᱚ ᱥᱟᱶᱛᱟ ᱨᱮᱦᱚᱸ ᱢᱮᱱᱟᱜ ᱠᱚᱜᱮᱭᱟ᱾ ᱢᱮᱱᱠᱷᱟᱱ ᱱᱚᱣᱟ ᱤᱫᱤ ᱠᱟᱛᱮ ᱥᱳᱥᱟᱞ ᱢᱤᱰᱤᱭᱟ ᱨᱮ ᱵᱟᱝ ᱠᱚ ᱨᱚᱲᱮᱫᱼᱟ ᱥᱮ ᱟᱵᱚ ᱞᱮᱠᱟᱱ ᱥᱟᱫᱷᱟᱨᱚᱱ ᱦᱚᱲ ᱱᱚᱣᱟ ᱤᱫᱤ ᱠᱟᱛᱮ ᱤᱱᱯᱷᱚᱨᱢᱮᱥᱚᱱ ᱵᱟᱝᱵᱚᱱ ᱧᱟᱢ ᱮᱫᱟ᱾ ᱱᱚᱣᱟ ᱫᱚ ᱟᱹᱰᱤ ᱫᱩᱠᱟᱜ ᱠᱟᱛᱷᱟ ᱠᱟᱱ ᱜᱮᱭᱟ᱾ ᱛᱚᱵᱮ ᱟᱹᱞᱤᱧᱟᱜ ᱢᱮᱱ ᱫᱚ, ᱡᱮᱦᱮᱛᱩ ᱟᱵᱚ ᱥᱳᱥᱟᱞ ᱢᱤᱰᱤᱭᱟ ᱫᱚ, ᱥᱳᱥᱟᱞ ᱢᱤᱰᱤᱭᱟ ᱨᱮᱱᱟᱜ ᱫᱚ ᱠᱳᱱᱳ ᱵᱟᱣᱩᱱᱰᱟᱨᱤ ᱵᱟᱹᱱᱩᱜᱼᱟ ᱛᱚ, ᱡᱮ ᱥᱟᱱᱛᱟᱲ ᱠᱚᱣᱟᱜ ᱥᱳᱥᱟᱞ ᱢᱤᱰᱤᱭᱟ ᱜᱮ, ᱮᱴᱟᱜ ᱡᱟᱹᱛ ᱠᱚᱣᱟᱜ ᱥᱳᱥᱟᱞ ᱢᱤᱰᱤᱭᱟ ᱫᱚ ᱟᱞᱟᱫᱟ, ᱚᱱᱠᱟᱱ ᱠᱳᱱᱳ ᱵᱤᱥᱚᱭ ᱵᱟᱝ ᱠᱟᱱᱟ᱾ ᱟᱵᱚᱣᱟᱜ ᱫᱚ ᱡᱚᱛᱚ ᱦᱚᱲᱟᱜ ᱜᱮ ᱩᱪᱤᱛ ᱱᱚᱣᱟ ᱥᱳᱥᱟᱞ ᱢᱤᱰᱤᱭᱟ ᱛᱟᱞᱟᱛᱮ ᱫᱮᱥ ᱫᱤᱥᱚᱢ ᱨᱮᱱᱟᱜ ᱠᱷᱚᱵᱚᱨ ᱠᱚ ᱫᱚᱦᱚᱭ ᱥᱮ ᱱᱚᱣᱟ ᱤᱫᱤ ᱠᱟᱛᱮ ᱪᱚᱨᱪᱟ ᱞᱮᱠᱷᱟᱱ, ᱵᱤᱥᱮᱥ ᱠᱟᱛᱮ ᱟᱵᱚ ᱟᱵᱚᱨᱮᱱ ᱯᱚᱨᱮᱨ ᱡᱮᱱᱟᱨᱮᱥᱚᱱ ᱠᱚ ᱱᱚᱣᱟ ᱠᱚ ᱤᱫᱤ ᱠᱟᱛᱮ ᱵᱚᱱ ᱥᱚᱪᱮᱛᱚᱱ ᱫᱟᱲᱮᱭᱟᱠᱚᱣᱟ᱾ ᱦᱮᱸ, ᱱᱚᱣᱟ ᱜᱮ ᱜᱚᱝᱠᱮ᱾ ᱦᱮᱸ ᱜᱚᱝᱠᱮ, ᱟᱨᱚ ᱠᱤᱱ ᱠᱚᱢᱮᱱᱴ ᱠᱟᱫᱟ ᱵᱤᱨᱢᱟᱹᱞᱤ ᱨᱤᱢᱤᱞ ᱡᱟᱹᱲᱤ ᱜᱚᱝᱠᱮ ᱛᱟᱹᱠᱤᱱ᱾ ᱞᱟᱹᱭ ᱫᱟᱠᱤᱱ ᱡᱮ ᱫᱤᱥᱚᱢ ᱞᱟᱹᱲᱦᱟᱹᱭ ᱨᱮᱱᱟᱜ ᱛᱮᱛᱮᱫ ᱫᱚ ᱪᱮᱫ ᱠᱟᱱᱟ? ᱫᱤᱥᱚᱢ, ᱵᱩᱡᱽ ᱠᱮᱫᱟ ᱵᱮᱱ ᱜᱚᱢᱠᱮ? ᱟᱨ ᱢᱤᱫ ᱫᱷᱟᱣ ᱫᱚᱦᱲᱟᱭ ᱵᱮᱱ, ᱚᱱᱟ ᱠᱩᱠᱞᱤ ᱨᱮᱱᱟᱜ ᱴᱷᱤᱠ ᱵᱟᱹᱞᱤᱧ ᱥᱟᱵ ᱛᱤᱭᱳᱜ ᱫᱟᱲᱮᱭᱟᱫᱟ᱾ ᱢᱮᱱ ᱫᱟᱠᱤᱱ ᱡᱮ ᱫᱤᱥᱚᱢ ᱞᱟᱹᱲᱦᱟᱹᱭ ᱨᱮᱱᱟᱜ ᱛᱮᱛᱮᱫ ᱫᱚ ᱪᱮᱫ ᱠᱟᱱᱟ? ᱱᱚᱣᱟ ᱡᱟᱦᱟᱸ ᱞᱟᱹᱲᱦᱟᱹᱭ ᱪᱟᱞᱟᱜ ᱠᱟᱱᱟ, ᱦᱮᱸ ᱥᱮ? ᱛᱚ ᱚᱱᱟ ᱵᱟᱨᱮ ᱛᱮᱠᱤᱱ ᱠᱩᱠᱞᱤ ᱠᱤᱱ ᱫᱚᱦᱚ ᱟᱠᱟᱫᱟ, ᱦᱮᱸ᱾ ᱦᱮᱸ, ᱚᱱᱟ ᱛᱮᱛᱮᱫ ᱢᱤᱱᱥ ᱟᱹᱞᱤᱧ ᱦᱚᱸ ᱚᱱᱟ ᱛᱮᱛᱮᱫ ᱥᱚᱵᱫᱚ ᱥᱚᱸᱜᱮ ᱫᱚ ᱠᱟᱹᱴᱤᱡ ᱞᱤᱧ ᱟᱹᱱᱟᱹᱲᱤ ᱜᱮᱭᱟ᱾ ᱛᱮᱛᱮᱫ ᱢᱤᱱᱥ ᱯᱷᱚᱞᱟᱯᱷᱚᱞ ᱥᱮ ᱪᱮᱫ ᱠᱤᱱ ᱞᱟᱹᱭ ᱞᱟᱹᱜᱤᱫᱚᱜ ᱠᱟᱱᱟ? ᱱᱚᱣᱟ ᱢᱟᱱᱮ ᱡᱟᱦᱟᱸ ᱫᱤᱥᱚᱢ ᱞᱟᱹᱲᱦᱟᱹᱭ ᱦᱩᱭᱩᱜ ᱠᱟᱱᱟ, ᱢᱟᱱᱮ ᱪᱮᱫ ᱠᱷᱟᱹᱛᱤᱨ ᱛᱮ ᱦᱩᱭᱩᱜ ᱠᱟᱱᱟ? ᱚ, ᱪᱮᱫ ᱠᱷᱟᱹᱛᱤᱨ? ᱱᱚᱣᱟ ᱫᱚ ᱵᱮᱥᱤᱠᱟᱞᱤ ᱟᱹᱞᱤᱧᱟᱜ ᱡᱟᱦᱟᱸ ᱞᱤᱧ ᱯᱟᱲᱦᱟᱣ ᱠᱟᱫᱟ ᱠᱷᱚᱵᱚᱨ ᱠᱟᱜᱚᱡᱽ ᱠᱚᱨᱮ ᱥᱮ ᱴᱤᱵᱷᱤ ᱠᱚᱨᱮ ᱡᱟᱦᱟᱸ ᱧᱮᱞ ᱦᱩᱭ ᱟᱠᱟᱱᱟ, ᱚᱱᱟᱛᱮ ᱱᱚᱣᱟ ᱞᱟᱹᱲᱦᱟᱹᱭ ᱫᱚ ᱟᱢᱮᱨᱤᱠᱟ ᱟᱨ ᱤᱨᱟᱱ ᱛᱟᱞᱟᱨᱮ ᱟᱹᱰᱤ ᱯᱟᱹᱦᱤᱞ ᱧᱚᱜ ᱠᱷᱚᱱ ᱜᱮ ᱛᱟᱦᱮᱸ ᱠᱟᱱᱟ᱾ ᱟᱵᱚ ᱥᱟᱱᱟᱢ ᱦᱚᱲ ᱜᱮᱵᱚᱱ ᱠᱚᱢ ᱵᱮᱥᱤ ᱵᱚᱱ ᱵᱟᱲᱟᱭᱟ ᱡᱮ ᱟᱢᱮᱨᱤᱠᱟ ᱫᱚ ᱢᱤᱫᱴᱮᱡ ᱩᱯᱚᱱᱤᱵᱮᱥᱵᱟᱫ ᱨᱟᱥᱴᱨᱚ ᱠᱟᱱᱟ, ᱚᱨᱛᱷᱟᱛ ᱱᱤᱛ ᱦᱚᱸ ᱟᱢᱮᱨᱤᱠᱟ ᱜᱚᱴᱟ ᱫᱤᱥᱚᱢ ᱨᱮ ᱨᱟᱡᱽ ᱨᱮᱱᱟᱜ ᱢᱤᱫᱴᱮᱡ ᱢᱟᱱᱥᱤᱠᱚᱛᱟ ᱯᱷᱮᱰ ᱠᱷᱚᱱ ᱜᱮ ᱢᱮᱱᱟᱜ ᱛᱟᱭᱟ᱾ ᱟᱨ ᱦᱟᱞᱮ ᱢᱟ ᱟᱢᱮᱨᱤᱠᱟ ᱨᱮᱱ ᱯᱨᱮᱥᱤᱰᱮᱱᱴ ᱰᱳᱱᱟᱞᱰ ᱴᱨᱟᱢᱯ ᱮ ᱵᱮᱱᱟᱣ ᱟᱠᱟᱱᱟ᱾ ᱩᱱᱤ ᱫᱚ ᱜᱚᱴᱟ ᱫᱷᱟᱹᱨᱛᱤ ᱟᱭᱟᱜ ᱢᱤᱫ ᱠᱟᱛᱷᱟ ᱛᱮ ᱞᱟᱹᱭ ᱞᱮᱠᱷᱟᱱ ᱟᱭᱟᱜ ᱢᱩᱴᱷᱤ ᱨᱮ ᱫᱚᱦᱚ ᱨᱮᱱᱟᱜ ᱵᱚᱨᱟᱵᱚᱨ ᱜᱮᱭ ᱪᱮᱥᱴᱟ ᱟᱠᱟᱫᱼᱟ᱾ ᱱᱚᱣᱟ ᱦᱚᱸ ᱢᱤᱫᱴᱮᱡ ᱠᱟᱨᱚᱱ ᱠᱟᱱᱟ, ᱢᱟᱱᱮ ᱩᱯᱚᱱᱤᱵᱮᱥ ᱥᱛᱷᱟᱯᱚᱱ ᱨᱮᱱᱟᱜ ᱢᱤᱫᱴᱮᱡ ᱠᱩᱨᱩᱢᱩᱴᱩ, ᱢᱟᱱᱮ ᱨᱟᱡᱽ, ᱥᱚᱡᱷᱮ ᱠᱟᱛᱷᱟ ᱛᱮ ᱟᱹᱰᱤ ᱢᱚᱴᱟ ᱢᱚᱴᱟ ᱛᱚᱨ ᱛᱮ ᱡᱩᱫᱤ ᱵᱩᱡᱽ ᱨᱮᱱᱟᱜ ᱵᱚᱱ ᱪᱮᱥᱴᱟᱭᱟ, ᱢᱚᱴᱟ ᱢᱚᱴᱟ ᱵᱷᱟᱵ ᱛᱮᱫᱚ ᱨᱟᱡᱽ ᱨᱮᱱᱟᱜ ᱜᱚᱴᱟ ᱫᱤᱥᱚᱢ ᱨᱮ ᱟᱭᱟᱜ ᱨᱟᱡᱽ ᱪᱟᱞᱟᱜ ᱢᱟ, ᱱᱚᱜᱼᱚᱭ ᱱᱚᱝᱠᱟᱱ ᱪᱤᱱᱛᱟᱹ ᱫᱷᱟᱨᱟ ᱯᱳষᱚᱱ ᱠᱷᱟᱹᱛᱤᱨ ᱜᱮ, ᱚᱨᱛᱷᱟᱛ ᱤᱨᱟᱱ ᱫᱚ ᱢᱤᱫᱴᱮᱡ ᱢᱩᱥᱞᱤᱢ ᱫᱤᱥᱚᱢ ᱛᱚ, ᱚᱸᱰᱮ ᱫᱚ ᱢᱩᱥᱞᱤᱢ ᱡᱟᱹᱛᱤ ᱨᱮᱱ ᱦᱚᱲ ᱜᱮ ᱢᱮᱱᱟᱜ ᱠᱚᱣᱟ, ᱥᱮ ᱩᱱᱠᱩ ᱜᱮ ᱱᱤᱛ ᱯᱟᱣᱟᱨ ᱨᱮ ᱢᱮᱱᱟᱜ ᱠᱚᱣᱟ᱾ ᱤᱨᱟᱱ ᱨᱮᱦᱚᱸ ᱱᱤᱛ ᱫᱚ ᱨᱟᱡᱽᱛᱚᱱᱛᱨᱚ ᱞᱮᱠᱟᱜᱮ ᱥᱟᱥᱚᱱ ᱵᱮᱵᱚᱥᱛᱷᱟ ᱪᱟᱞᱟᱜ ᱠᱟᱱ ᱛᱟᱠᱚᱣᱟ᱾ ᱦᱮᱸ, ᱱᱚᱣᱟ ᱞᱳᱠᱛᱚᱱᱛᱨᱚ ᱞᱮᱠᱟᱱᱟᱜ ᱥᱟᱥᱚᱱ ᱵᱮᱵᱚᱥᱛᱷᱟ ᱫᱚ ᱵᱟᱝ ᱠᱟᱱ ᱛᱟᱠᱚᱣᱟ᱾ ᱢᱤᱫᱴᱮᱡ ᱯᱚᱨᱤᱵᱟᱨ ᱠᱮᱱᱫᱨᱤᱠ ᱚᱱᱟ ᱫᱤᱥᱚᱢ ᱨᱮᱱᱟᱜ ᱥᱟᱥᱚᱱ ᱵᱮᱵᱚᱥᱛᱷᱟ, ᱡᱟᱨ ᱯᱷᱚᱞᱮ ᱚᱸᱰᱮ ᱟᱹᱰᱤ ᱛᱩᱲᱩᱠ ᱥᱮ ᱩᱱᱠᱩ ᱫᱚ ᱨᱚᱠᱠᱷᱚᱱᱥᱤᱞ ᱢᱚᱱ ᱢᱟᱱᱚᱥᱤᱠᱚᱛᱟ ᱨᱮᱱ ᱦᱚᱲ ᱠᱟᱱᱟ ᱠᱚ᱾ ᱩᱱᱠᱩᱣᱟᱜ ᱦᱚᱸ ᱠᱤᱪᱷᱩ ᱟᱹᱰᱤ ᱠᱚᱴᱷᱳᱨ ᱧᱚᱜ ᱟᱭᱤᱱ ᱵᱮᱵᱚᱥᱛᱷᱟ ᱚᱸᱰᱮᱱᱟᱜ᱾ ᱟᱫᱚ ᱱᱚᱜᱼᱚᱭ ᱱᱚᱣᱟ ᱡᱩᱫᱽᱫᱷᱚ ᱫᱚ ᱢᱤᱫᱴᱮᱡ ᱤᱥᱩ ᱫᱚ ᱦᱩᱭ ᱠᱟᱱᱟ ᱚᱱᱟ ᱵᱳᱨᱠᱷᱟ ᱦᱚᱨᱚᱜ ᱤᱫᱤ ᱠᱟᱛᱮ, ᱡᱟ ᱩᱰᱤᱡ ᱵᱟᱰᱟᱭ ᱧᱟᱢ ᱟᱠᱟᱱᱟ᱾ ᱚᱱᱟ ᱚᱸᱰᱮᱱ ᱠᱚ ᱛᱤᱨᱞᱟᱹ ᱪᱮᱞᱮᱫ ᱵᱳᱨᱠᱷᱟ ᱵᱷᱤᱛᱤᱨ ᱨᱮ ᱛᱟᱦᱮᱱ ᱞᱟᱜᱟᱣ ᱠᱚᱣᱟ, ᱢᱟᱱᱮ ᱵᱳᱨᱠᱷᱟ, ᱚᱱᱟ ᱡᱟᱦᱟᱸ ᱵᱚᱱ ᱢᱮᱱ ᱫᱟᱲᱮᱭᱟᱜᱼᱟ ᱮᱠᱫᱚᱢ ᱴᱩᱴᱩᱨᱤ ᱵᱷᱟᱹᱴᱩᱨᱤ ᱠᱟᱛᱮ ᱡᱟᱦᱟᱸ ᱰᱨᱮᱥ ᱛᱟᱠᱚ, ᱚᱱᱟ ᱰᱨᱮᱥ ᱦᱚᱨᱚᱜ ᱠᱟᱛᱮ ᱩᱰᱩᱠᱚᱜ ᱨᱮᱱᱟᱜ ᱱᱤᱫᱟᱱ ᱛᱟᱠᱚ᱾ ᱛᱚ ᱚᱱᱮ ᱚᱱᱟ ᱱᱤᱭᱚᱢ ᱢᱤᱫᱴᱮᱡ ᱛᱤᱨᱞᱟᱹ ᱟᱭᱳ ᱟᱨᱠᱤ ᱵᱷᱚᱝᱜᱚ ᱞᱟᱜᱼᱟ ᱚᱱᱟ ᱱᱤᱭᱚᱢ, ᱡᱟᱨ ᱯᱷᱚᱞᱮ ᱥᱟᱹᱥᱛᱤ ᱦᱤᱥᱟᱹᱵ ᱛᱮ ᱩᱱᱤ ᱛᱤᱨᱞᱟᱹ ᱟᱭᱳ ᱠᱚ ᱜᱚᱡ ᱞᱮᱫᱮᱭᱟ᱾ ᱟᱫᱚ ᱱᱚᱣᱟ ᱛᱚ ᱪᱟᱞᱟᱣᱮᱱᱟ ᱤᱨᱟᱱ ᱨᱮᱱᱟᱜ ᱟᱵᱷᱚᱱᱛᱚᱨᱤᱱ ᱢᱤᱫᱴᱮᱡ ᱞᱚ ᱮᱱᱰ ᱚᱨᱰᱟᱨ ᱨᱮᱱᱟᱜ ᱥᱤᱪᱩᱭᱮᱥᱚᱱ᱾ ᱟᱫᱚ ᱢᱟᱨᱠᱤᱱ ᱡᱩᱠᱛᱚᱨᱟᱥᱴᱨᱚ ᱫᱚ ᱱᱚᱜᱼᱚᱭ ᱱᱚᱣᱟ ᱤᱥᱩ ᱤᱫᱤ ᱠᱟᱛᱮ, ᱡᱮ ᱤᱨᱟᱱ ᱨᱮ ᱛᱤᱨᱞᱟᱹ ᱠᱚ ᱫᱚᱢᱮ ᱠᱚ ᱱᱟᱦᱟᱪᱟᱨ ᱦᱚᱪᱚᱜ ᱠᱟᱱᱟ, ᱱᱚᱣᱟ ᱤᱥᱩ ᱤᱫᱤ ᱠᱟᱛᱮ ᱩᱱᱤ ᱥᱚᱸᱜᱮ ᱡᱮᱦᱮᱛᱩ ᱚᱱᱟ ᱤᱡᱽᱨᱟᱭᱮᱞ ᱦᱚᱸ, ᱚᱸᱰᱮ ᱫᱚ ᱤᱦᱩᱫᱤ ᱢᱮᱱᱟᱜ ᱠᱚᱣᱟ᱾ ᱟᱫᱚ ᱚᱱᱟ ᱤᱫᱤ ᱠᱟᱛᱮ ᱢᱤᱫᱴᱮᱡ ᱡᱷᱟᱢᱮᱞᱟ ᱠᱷᱚᱱ ᱜᱮ ᱚᱸᱰᱮ ᱤᱱᱵᱷᱚᱞᱵᱷ ᱮᱱᱟᱭ ᱰᱳᱱᱟᱞᱰ ᱴᱨᱟᱢᱯ᱾ ᱟᱫᱚ ᱥᱚᱨᱟᱥᱚᱨᱤ ᱩᱱᱠᱩ ᱫᱚ ᱤᱨᱟᱱ ᱠᱚ ᱟᱠᱨᱚᱢᱚᱱ ᱠᱮᱫᱟ᱾ ᱚᱱᱟ ᱟᱠᱨᱚᱢᱚᱱ ᱠᱷᱚᱱ ᱜᱮ ᱱᱚᱣᱟ ᱡᱩᱫᱽᱫᱷᱚ ᱫᱚ ᱮᱦᱚᱵ ᱟᱠᱟᱱᱟ᱾ ᱜᱚᱢᱠᱮ᱾ ᱟᱭᱢᱟ ᱥᱟᱨᱦᱟᱣ ᱜᱚᱢᱠᱮ, ᱟᱹᱰᱤ ᱢᱚᱸᱡᱽ ᱵᱷᱟᱵ ᱛᱮᱵᱮᱱ ᱰᱤᱥᱠᱟᱥ ᱠᱟᱛᱮ ᱵᱮᱱ ᱞᱟᱹᱭ ᱠᱮᱫᱟ᱾ ᱢᱟᱱᱮ ᱫᱤᱥᱚᱢ ᱨᱮᱱᱟᱜ ᱦᱟᱞᱟᱛ ᱱᱤᱛᱚᱜ ᱟᱹᱰᱤ ᱜᱟᱱ ᱦᱚᱲ ᱜᱮ ᱵᱟᱝ ᱠᱚ ᱵᱟᱲᱟᱭ ᱛᱟᱵᱚᱱᱟ, ᱢᱟᱱᱮ ᱪᱮᱫ ᱠᱷᱟᱹᱛᱤᱨ ᱥᱚᱢᱚᱥᱥᱟ ᱥᱨᱤᱥᱴᱤ ᱟᱠᱟᱱᱟ, ᱪᱮᱫ ᱠᱷᱟᱹᱛᱤᱨ ᱞᱟᱹᱲᱦᱟᱹᱭ ᱪᱟᱞᱟᱜ ᱠᱟᱱᱟ, ᱢᱟᱱᱮ ᱱᱚᱣᱟ ᱠᱚ ᱢᱟᱱᱮ ᱟᱹᱰᱤ ᱪᱮᱦᱨᱟ ᱵᱷᱟᱵ ᱛᱮᱵᱮᱱ ᱞᱟᱹᱭ ᱠᱮᱫᱟ᱾ ᱱᱤᱛᱚᱜ ᱢᱟᱱᱮ ᱱᱤᱛᱚᱜ ᱡᱟᱦᱟᱸ ᱪᱟᱞᱟᱜ ᱠᱟᱱ ᱜᱮᱭᱟ ᱦᱮᱸ ᱥᱮ, ᱱᱚᱣᱟ ᱞᱟᱹᱲᱦᱟᱹᱭ ᱱᱤᱛᱚᱜ ᱦᱚᱸ ᱪᱟᱞᱟᱜ ᱠᱟᱱ ᱜᱮᱭᱟ ᱥᱮ ᱪᱟᱵᱟᱭᱮᱱᱟ ᱚᱱᱟ ᱞᱟᱹᱲᱦᱟᱹᱭ ᱫᱚ? ᱢᱟᱱᱮ ᱢᱤᱫ ᱥᱚᱯᱛᱟᱦ ᱞᱟᱦᱟ ᱠᱷᱚᱱᱟᱜ ᱟᱸᱡᱚᱢᱚᱜ ᱠᱟᱱ ᱛᱟᱦᱮᱸᱫ ᱥᱮ, ᱦᱮᱸ᱾ ᱦᱳᱭ, ᱱᱤᱛ ᱦᱚᱸ ᱡᱟᱹᱨᱤ ᱢᱮᱱᱟᱜᱼᱟ᱾ ᱱᱚᱛᱮ ᱤᱨᱟᱱ ᱦᱚᱸ ᱯᱟᱞᱴᱟ ᱦᱟᱢᱞᱟ ᱟᱹᱰᱤ ᱠᱟᱡᱟᱠ ᱵᱷᱟᱵᱽᱛᱮ ᱮᱦᱚᱵ ᱟᱠᱟᱫᱟ᱾ ᱦᱮᱸ, ᱡᱟᱨ ᱯᱷᱚᱞᱮ ᱱᱤᱛ ᱱᱚᱜᱼᱚᱭ ᱞᱟᱝ ᱜᱟᱞᱢᱟᱨᱟᱣᱮᱫ ᱛᱤᱦᱤᱧ ᱫᱷᱟᱹᱵᱤᱡ ᱥᱩᱫᱷᱩ ᱟᱠᱨᱚᱢᱚᱱ ᱯᱨᱚᱛᱤ ᱟᱠᱨᱚᱢᱚᱱ ᱱᱚᱝᱠᱟ ᱜᱮ ᱪᱟᱞᱟᱜ ᱠᱟᱱᱟ᱾ ᱟᱢᱮᱨᱤᱠᱟ ᱡᱩᱫᱤ ᱢᱤᱥᱟᱭᱤᱞ ᱮ ᱟᱲᱟᱜ ᱮᱫ ᱠᱷᱟᱱ, ᱚᱱᱟ ᱩᱛᱛᱚᱨ ᱨᱮ ᱤᱨᱟᱱ ᱦᱚᱸ ᱢᱤᱥᱟᱭᱤᱞ ᱮ ᱟᱲᱟᱜ ᱮᱫᱟ᱾ ᱱᱤᱛ ᱡᱳᱨ ᱞᱟᱹᱲᱦᱟᱹᱭ ᱡᱟᱹᱨᱤ ᱢᱮᱱᱟᱜᱼᱟ, ᱡᱟᱨ ᱯᱷᱚᱞᱮ ᱟᱵᱚᱣᱟᱜ ᱤᱥᱤᱱ ᱨᱮᱱᱟᱜ ᱜᱮᱥ ᱥᱮ ᱥᱩᱱᱩᱢ ᱵᱮᱱ ᱞᱟᱹᱭ, ᱯᱮᱴᱨᱳᱞ, ᱰᱤᱡᱮᱞ, ᱟᱵᱚᱣᱟᱜ ᱛᱚ ᱢᱩᱞᱚᱛᱚ ᱟᱹᱰᱤ ᱵᱮᱥᱤᱨ ᱵᱷᱟᱜᱽ ᱜᱮ ᱤᱨᱟᱱ ᱠᱷᱚᱱ ᱦᱤᱡᱩᱜ ᱛᱟᱦᱮᱸᱫ᱾ ᱚᱱᱟ ᱵᱮᱜᱚᱨ ᱨᱟᱥᱤᱭᱟ ᱠᱷᱚᱱ ᱦᱚᱸ ᱦᱤᱡᱩᱜ ᱜᱮᱭᱟ, ᱵᱟᱝ ᱫᱚ ᱵᱟᱝ᱾ ᱟᱨᱦᱚᱸ ᱢᱤᱫᱴᱮᱡ ᱵᱟᱨᱭᱟ ᱫᱤᱥᱚᱢ ᱠᱷᱚᱱ ᱦᱤᱡᱩᱜ ᱛᱟᱦᱮᱸᱫ᱾ ᱢᱮᱱᱠᱷᱟᱱ ᱡᱟᱦᱟᱸ ᱵᱟᱰᱟᱭᱚᱜ ᱠᱟᱱᱟ ᱡᱮ ᱥᱤᱝᱦᱚ ᱵᱷᱟᱜᱽ ᱜᱮ ᱱᱚᱣᱟ ᱟᱢᱫᱟᱱᱤ ᱨᱮᱱᱟᱜ, ᱚᱱᱟ ᱜᱮᱥ ᱥᱮ ᱥᱩᱱᱩᱢ ᱠᱚ ᱟᱢᱫᱟᱱᱤ ᱨᱮᱱᱟᱜ ᱥᱤᱝᱦᱚ ᱵᱷᱟᱜᱽ ᱜᱮ ᱤᱨᱟᱱ ᱠᱷᱚᱱ ᱦᱤᱡᱩᱜ ᱛᱟᱦᱮᱸᱫ᱾ ᱪᱮᱫᱟᱜ ᱥᱮ ᱤᱨᱟᱱ ᱠᱷᱚᱱ ᱫᱚ ᱟᱹᱜᱩᱛᱮ ᱠᱷᱚᱨᱪᱟ ᱦᱚᱸ ᱠᱚᱢ ᱯᱟᱲᱟᱜ ᱛᱟᱦᱮᱸᱫ᱾ ᱡᱟᱨ ᱯᱷᱚᱞᱮ ᱱᱤᱛ ᱚᱱᱟ ᱞᱟᱭᱤᱱ ᱠᱤᱪᱷᱩ ᱫᱤᱱ ᱵᱚᱱᱫᱚ ᱞᱮᱱᱟ᱾ ᱦᱟᱞᱮ ᱜᱮ ᱠᱷᱚᱵᱚᱨ ᱧᱟᱢᱚᱜ ᱠᱟᱱᱟ ᱡᱮ ᱥᱩᱱᱩᱢ ᱵᱳᱡᱷᱟᱭ ᱡᱟᱦᱟᱡᱽ ᱚᱸᱰᱮ ᱦᱚᱨᱢᱩᱡᱽ ᱯᱨᱚᱱᱟᱞᱤ ᱠᱚ ᱟᱵᱚ ᱵᱷᱟᱨᱚᱛ ᱫᱤᱥᱚᱢ ᱞᱟᱹᱜᱤᱫ ᱠᱚ ᱨᱤᱞᱤᱡᱽ ᱟᱠᱟᱫᱟ, ᱡᱟᱨ ᱯᱷᱚᱞᱮ ᱚᱱᱟ ᱡᱟᱦᱟᱡᱽ ᱠᱚ ᱨᱩᱣᱟᱹᱲ ᱠᱟᱱᱟ ᱢᱤᱫ ᱵᱟᱨ ᱠᱟᱛᱮ᱾ ᱢᱮᱱᱠᱷᱟᱱ ᱛᱟᱹᱣ ᱨᱮᱦᱚᱸ ᱱᱚᱜᱼᱚᱭ ᱛᱤᱱ ᱫᱤᱱ ᱡᱮ ᱵᱚᱱᱫᱚ ᱛᱟᱦᱮᱸ ᱠᱟᱱᱟ ᱟᱢᱫᱟᱱᱤ, ᱡᱟᱨ ᱯᱷᱚᱞᱮ ᱱᱚᱣᱟ ᱨᱮᱱᱟᱜ ᱯᱨᱚᱵᱷᱟᱵᱽ ᱟᱵᱚ ᱵᱷᱟᱨᱚᱛ ᱫᱤᱥᱚᱢ ᱨᱮ ᱟᱹᱰᱤ ᱠᱟᱡᱟᱠ ᱵᱷᱟᱵᱽ ᱛᱮᱜᱮ ᱧᱩᱨᱩ ᱟᱠᱟᱱᱟ᱾ ᱱᱚᱜᱼᱚᱭ ᱛᱚ ᱟᱵᱚ ᱠᱷᱟᱛᱲᱟ ᱠᱚᱨᱮ ᱥᱩᱱᱩᱢ ᱠᱚ ᱵᱟᱝ ᱧᱟᱢᱚᱜ ᱠᱟᱱᱟ, ᱜᱮᱥ ᱠᱚ ᱵᱟᱝ ᱧᱟᱢᱚᱜ ᱠᱟᱱᱟ᱾ ᱱᱚᱣᱟ ᱟᱵᱚᱣᱟᱜ ᱥᱟᱢᱟᱡᱤᱠ ᱡᱤᱵᱚᱱ ᱨᱮ ᱢᱤᱫᱴᱮᱡ ᱵᱷᱟᱜᱮ ᱞᱮᱠᱟ ᱯᱨᱚᱵᱷᱟᱵᱽ ᱮ ᱜᱤᱰᱤᱭᱮᱫᱼᱟ᱾ ᱱᱚᱣᱟ ᱨᱮᱱᱟᱜ ᱡᱟᱦᱟᱸ ᱯᱨᱚᱵᱷᱟᱵᱽ ᱟᱵᱚ ᱵᱟᱝᱵᱚᱱ ᱮᱲᱟᱣ ᱫᱟᱲᱮᱭᱟᱜᱼᱟ᱾ ᱦᱮᱸ, ᱵᱟᱲᱟᱭ ᱵᱟᱹᱱᱩᱜᱼᱟ ᱱᱚᱣᱟ ᱡᱩᱫᱽᱫᱷᱚ ᱛᱤᱱ ᱫᱤᱱ ᱪᱟᱞᱟᱜᱼᱟ, ᱢᱮᱱᱠᱷᱟᱱ ᱟᱨᱚ ᱡᱟᱹᱥᱛᱤ ᱫᱤᱱ ᱪᱟᱞᱟᱣ ᱞᱮᱱᱠᱷᱟᱱ ᱟᱵᱚᱣᱟᱜ ᱡᱤᱭᱚᱱ ᱨᱮ ᱢᱤᱫᱴᱮᱡ ᱠᱨᱟᱭᱥᱤᱥ ᱫᱚ ᱚᱵᱚᱥᱥᱳᱭ ᱛᱮᱭᱟᱨᱚᱜ ᱠᱟᱱᱟ ᱜᱚᱢᱠᱮ᱾ ᱟᱭᱢᱟ ᱥᱟᱨᱦᱟᱣ ᱜᱚᱢᱠᱮ᱾ ᱛᱚ, ᱠᱚᱢᱮᱱᱴ ᱟᱠᱟᱫ ᱛᱟᱵᱚᱱᱟᱭ ᱟᱨᱚ ᱵᱤᱨᱢᱟᱹᱞᱤ ᱨᱤᱢᱤᱞ ᱡᱟᱹᱲᱤ ᱜᱚᱢᱠᱮ ᱛᱟᱹᱠᱤᱱ᱾ Very good analysis. ᱥᱤᱥᱩᱨᱟᱢ ᱢᱩᱨᱢᱩ ᱜᱚᱢᱠᱮ, ᱵᱤᱜᱽ ᱵᱤᱜᱽ ᱮᱱᱰ ᱦᱩᱞ ᱡᱚᱦᱟᱨ᱾ ᱦᱳᱭ, ᱵᱤᱨᱢᱟᱹᱞᱤ ᱜᱚᱢᱠᱮ, ᱟᱭᱢᱟ ᱟᱭᱢᱟ ᱥᱟᱨᱦᱟᱣ᱾ ᱡᱟ ᱩᱰᱤᱡ ᱜᱮ ᱱᱮᱦᱚᱲ ᱯᱟᱦᱴᱟ ᱠᱷᱚᱱ ᱵᱟᱲᱟᱭ ᱢᱮᱱᱟᱜ, ᱚᱱᱟᱜᱮ ᱞᱟᱹᱭ ᱨᱮᱱᱟᱜ ᱪᱮᱥᱴᱟᱭ ᱦᱩᱭᱩᱜ ᱠᱟᱱᱟ᱾ ᱜᱚᱢᱠᱮ, ᱛᱟᱦᱚᱞᱮ ᱥᱩᱱᱩᱢ ᱨᱮᱱᱟᱜ ᱤᱭᱟᱹ ᱫᱟᱢ ᱫᱚ ᱵᱟᱹᱲᱛᱤ ᱟᱠᱟᱱᱟ ᱱᱚᱣᱟ ᱟᱵᱚ ᱱᱚᱣᱟ ᱳᱭᱮᱥᱴ ᱵᱮᱝᱜᱚᱞ? ᱵᱟᱝᱟ ᱜᱚᱢᱠᱮ, ᱱᱤᱭᱟᱹ ᱢᱩᱦᱩᱨᱛᱚ ᱨᱮᱫᱚ ᱦᱟᱸᱜ ᱠᱷᱟᱱ ᱚᱱᱠᱟᱱ ᱨᱤᱯᱳᱨᱴ ᱫᱚ ᱟᱹᱣᱨᱤ ᱧᱟᱢᱚᱜᱼᱟ᱾ ᱛᱚᱵᱮ ᱱᱚᱝᱠᱟ ᱠᱨᱟᱭᱥᱤᱥ ᱪᱟᱞᱟᱣ ᱤᱫᱤ ᱞᱮᱱᱠᱷᱟᱱ ᱮᱢᱱᱤ ᱛᱮ ᱵᱮᱱ ᱵᱟᱲᱟᱭ ᱜᱮᱭᱟ ᱛᱚ, ᱢᱤᱫᱴᱮᱡ ᱠᱟᱛᱷᱟ ᱨᱮᱜᱮ ᱢᱮᱱᱟᱜᱼᱟ, ᱠᱟᱨᱚ ᱥᱚᱨᱵᱚᱱᱟᱥ, ᱠᱟᱨᱚ ᱯᱳᱥ ᱢᱟᱥ᱾ ᱱᱚᱜᱼᱚᱭ ᱱᱚᱣᱟ ᱠᱚ ᱥᱩᱡᱳᱜᱽ ᱜᱮ ᱠᱤᱪᱷᱩ ᱠᱤᱪᱷᱩ ᱵᱮᱵᱥᱤᱠ ᱠᱚ ᱥᱩᱡᱳᱜᱽ ᱦᱟᱛᱟᱣ ᱨᱮᱱᱟᱜ ᱠᱚ ᱪᱮᱥᱴᱟᱭᱟ᱾ ᱱᱚᱜᱼᱚᱭ ᱱᱚᱣᱟ ᱟᱵᱚᱦᱚ ᱨᱮ ᱢᱟᱱᱮ ᱥᱴᱚᱠ ᱵᱟᱹᱲᱛᱤ ᱠᱟᱛᱮ ᱫᱟᱢ ᱵᱟᱹᱲᱛᱤ ᱨᱮᱱᱟᱜ ᱠᱚ ᱪᱮᱥᱴᱟᱭᱟ᱾ ᱱᱚᱣᱟ ᱫᱚ ᱩᱱᱠᱩ ᱵᱮᱵᱥᱤᱠ ᱠᱚᱣᱟᱜ ᱢᱟᱱᱮ ᱢᱟᱨᱮ ᱟᱭᱰᱤᱭᱟ ᱛᱟᱠᱚ᱾ ᱮᱠᱷᱚᱱ ᱵᱟᱝ ᱞᱟᱹᱭᱚᱜᱚᱜᱼᱟ, ᱛᱤᱦᱤᱧ ᱫᱷᱟᱹᱵᱤᱡ ᱫᱚ ᱥᱩᱱᱩᱢ ᱨᱮᱱᱟᱜ ᱫᱟᱢ ᱫᱚ ᱚᱱᱠᱟ ᱜᱮ ᱛᱟᱦᱮᱸ ᱠᱟᱱᱟ᱾ ᱵᱟᱝ ᱞᱟᱹᱭᱚᱜᱚᱜᱼᱟ, ᱜᱟᱯᱟ ᱦᱚᱭᱛᱚ ᱵᱟᱹᱲᱛᱤ ᱦᱚᱸ ᱵᱟᱹᱲᱛᱤ ᱫᱟᱲᱮᱭᱟᱜᱼᱟ᱾ ᱵᱟᱹᱲᱛᱤ ᱨᱮᱱᱟᱜ ᱥᱚᱢᱵᱷᱚᱵᱚᱱᱟ ᱜᱮ ᱡᱟᱹᱥᱛᱤ ᱢᱮᱱᱟᱜᱼᱟ᱾ ᱟᱨ ᱜᱮᱥ ᱛᱚ ᱚᱞᱨᱮᱰᱤ ᱱᱚᱣᱟ ᱠᱚᱨᱮ ᱵᱟᱝ ᱧᱟᱯᱟᱢ ᱠᱟᱱᱟ, ᱵᱩᱠᱤᱝ ᱦᱚᱸ ᱵᱟᱝ ᱜᱟᱱᱚᱜ ᱠᱟᱱᱟ᱾ ᱮᱨᱯᱚᱨ ᱵᱞᱮᱠ ᱛᱮ ᱵᱮᱱ ᱦᱟᱛᱟᱣ ᱞᱮᱠᱷᱟᱱ ᱟᱸᱡᱚᱢᱚᱜ ᱠᱟᱱᱟ ᱵᱟᱝᱢᱟ 4000 ᱴᱟᱠᱟ ᱫᱷᱟᱹᱵᱤᱡ ᱢᱤᱫᱴᱮᱡ ᱢᱤᱫᱴᱮᱡ ᱥᱤᱞᱤᱱᱰᱟᱨ ᱨᱮᱱᱟᱜ ᱫᱟᱢ ᱯᱟᱲᱟᱜ ᱠᱟᱱᱟ᱾ ᱛᱟᱦᱞᱮ ᱰᱮᱯᱷᱤᱱᱮᱴᱞᱤ ᱞᱟᱹᱭ ᱜᱟᱱᱚᱜᱼᱟ ᱡᱮ ᱦᱮᱸ, ᱜᱮᱥ, ᱚᱱᱟ ᱡᱟᱦᱟᱸ ᱢᱟᱱᱮ ᱨᱟᱱᱱᱟ ᱨᱮᱱᱟᱜ ᱜᱮᱥ ᱡᱟᱦᱟᱸ᱾ ᱦᱮᱸ ᱜᱚᱢᱠᱮ᱾ ᱛᱚ ᱟᱫᱚ ᱥᱟᱵ ᱠᱟᱜ ᱵᱮᱱ ᱜᱚᱢᱠᱮ ᱛᱟᱦᱞᱮ ᱥᱩᱱᱩᱢ ᱨᱮᱱᱟᱜ ᱫᱟᱢ ᱵᱟᱹᱲᱛᱤ ᱞᱮᱱᱠᱷᱟᱱ, ᱥᱟᱵ ᱠᱟᱜ ᱵᱮᱱ, ᱥᱟᱵᱷᱟᱵᱤᱠ ᱠᱟᱨᱚᱱ ᱜᱮ, ᱜᱟᱹᱰᱤ ᱠᱚ ᱡᱟᱦᱟᱸ ᱛᱮ ᱵᱟᱥ ᱛᱮ ᱥᱮ ᱡᱟᱦᱟᱸ ᱛᱮᱵᱮᱱ ᱪᱟᱞᱟᱜᱼᱟ, ᱚᱱᱟ ᱠᱚᱨᱮᱱᱟᱜ ᱵᱷᱟᱲᱟ ᱦᱚᱸ ᱵᱟᱹᱲᱛᱤᱜᱼᱟ᱾ ᱛᱟᱦᱞᱮ ᱟᱵᱚᱣᱟᱜ ᱰᱮᱞᱤ ᱞᱟᱭᱤᱯᱷ ᱨᱮ ᱛᱚ ᱵᱷᱟᱜᱮ ᱜᱮ ᱤᱢᱯᱮᱠᱴ ᱯᱟᱲᱟᱜᱼᱟ, ᱦᱮᱸ ᱥᱮ ᱵᱟᱝ? ᱛᱚ ᱜᱚᱝᱠᱮ, ᱡᱟᱦᱟᱸᱭ ᱠᱚ ᱡᱩᱫᱤ ᱡᱚᱯᱲᱟᱜ ᱥᱟᱱᱟ ᱯᱮ ᱛᱟᱵᱚᱱᱟ, ᱡᱚᱯᱲᱟᱣ ᱫᱟᱲᱮᱭᱟᱜᱼᱟ ᱵᱚᱱ, ᱞᱤᱝᱠ ᱠᱩᱞ ᱢᱮᱱᱟᱜᱼᱟ, ᱦᱮᱸ᱾ ᱟᱨ ᱟᱨᱚ ᱠᱤᱱ ᱠᱚᱢᱮᱱᱴ ᱟᱠᱟᱫᱼᱟ, ᱪᱮᱫ ᱢᱮᱱᱫᱟ ᱡᱮ ᱟᱢᱮᱨᱤᱠᱟ ᱫᱚ ᱫᱷᱟᱹᱨᱛᱤ ᱨᱮᱱ ᱠᱟᱹᱢᱤ ᱡᱚᱡᱚᱢ ᱢᱟᱹᱱᱢᱤ ᱠᱚᱨᱮᱱ ᱥᱚᱨᱵᱚᱦᱟᱨᱟ ᱥᱨᱮᱱᱤ ᱨᱮᱱ ᱵᱟᱹᱭᱨᱤ ᱠᱟᱱᱟᱭ᱾ ᱦᱮᱸ, ᱵᱤᱨᱢᱟᱹᱞᱤ ᱨᱤᱢᱤᱞ ᱡᱟᱹᱲᱤ ᱜᱚᱝᱠᱮ ᱛᱟᱹᱠᱤᱱ ᱠᱤᱱ ᱠᱚᱢᱮᱱᱴ ᱠᱟᱜᱼᱟ᱾ ᱦᱳᱭ, ᱜᱚᱢᱠᱮ, ᱵᱤᱨᱢᱟᱹᱞᱤ ᱜᱚᱢᱠᱮ ᱛᱟᱹᱠᱤᱱ ᱡᱟᱦᱟᱸ ᱠᱟᱛᱷᱟ ᱠᱤᱱ ᱞᱟᱹᱭᱮᱜᱼᱟ, ᱵᱟᱹᱲᱤᱡ ᱠᱟᱛᱷᱟ ᱫᱚ ᱵᱟᱝᱠᱤᱱ ᱞᱟᱹᱭᱮᱜᱼᱟ᱾ ᱢᱟᱱᱮ, ᱟᱢᱮᱨᱤᱠᱟ ᱨᱮᱱᱟᱜ ᱡᱟᱦᱟᱸ ᱟᱜᱽᱨᱟᱥᱚᱱ ᱱᱤᱛᱤ, ᱦᱮᱸ, ᱱᱚᱣᱟ ᱫᱚ ᱮᱠᱟᱞ ᱟᱹᱰᱤ ᱟᱹᱰᱤ ᱫᱤᱥᱚᱢ ᱜᱮ ᱵᱟᱝ ᱠᱚ ᱥᱚᱢᱚᱨᱛᱷᱚᱱᱮ ᱠᱟᱱᱟ, ᱵᱟᱝ ᱠᱚ ᱥᱟᱯᱳᱨᱴᱮ ᱠᱟᱱᱟ᱾ ᱢᱮᱱᱠᱷᱟᱱ ᱢᱤᱫᱴᱮᱡ ᱡᱤᱱᱤᱥ ᱵᱚᱱ ᱵᱟᱲᱟᱭ ᱜᱮᱭᱟ ᱛᱚ, ᱡᱟᱦᱟᱸᱭ ᱫᱷᱚᱱ ᱫᱚᱣᱞᱚᱛ ᱛᱮ ᱫᱟᱲᱮ ᱜᱮᱭᱟᱭ, ᱩᱱᱤ ᱫᱚ ᱠᱟᱹᱴᱤᱡ ᱫᱟᱲᱮ ᱫᱚ ᱡᱟᱹᱥᱛᱤ ᱧᱚᱜ ᱜᱮᱭ ᱫᱮᱠᱷᱟᱣᱟ᱾ ᱚᱱᱟᱜᱮ ᱠᱚᱨᱟᱣᱮᱫᱼᱟ ᱟᱢᱮᱨᱤᱠᱟ᱾ ᱩᱱᱤ ᱫᱚ ᱚᱨᱛᱷᱚᱱᱳᱭᱛᱤᱠ ᱵᱷᱟᱵ ᱛᱮᱦᱚᱸ, ᱥᱟᱢᱚᱨᱤᱠ ᱫᱤᱠ ᱛᱮᱦᱚᱸ ᱡᱚᱛᱚ ᱛᱮᱫ ᱜᱮ ᱥᱮᱬᱟ ᱜᱮᱭᱟ ᱛᱚ᱾ ᱚᱱᱟ ᱦᱚᱛᱮᱡ ᱛᱮ ᱫᱟᱫᱟᱜᱤᱨᱤ ᱯᱷᱚᱞᱟᱣᱮᱫᱼᱟ᱾ ᱱᱚᱣᱟ ᱫᱚ ᱚᱵᱚᱥᱥᱳᱭ ᱦᱮᱸ ᱜᱚᱝᱠᱮ, ᱮᱠᱟᱞ ᱥᱟᱹᱨᱤ ᱠᱟᱛᱷᱟ ᱵᱮᱱ ᱟᱭᱢᱟ ᱥᱟᱨᱦᱟᱣ ᱜᱚᱝᱠᱮ᱾ ᱟᱨ ᱡᱟᱦᱟᱸ ᱡᱤᱱᱤᱥ ᱠᱚ ᱦᱩᱭᱩᱜ ᱠᱟᱱᱟ ᱜᱚᱝᱠᱮ, ᱡᱟᱦᱟᱸ ᱵᱮᱱ ᱞᱟᱹᱭᱫᱟ ᱡᱮ ᱥᱩᱱᱩᱢ ᱟᱵᱚ ᱢᱟᱱᱮ ᱚᱱᱟ ᱟᱢᱮᱨᱤᱠᱟ ᱥᱮ ᱤᱨᱟᱱ ᱠᱷᱚᱱ ᱦᱤᱡᱩᱜ ᱠᱟᱱᱟ, ᱦᱮᱸ ᱥᱮ? ᱛᱚ ᱚᱱᱠᱟ ᱞᱮᱠᱟᱛᱮ ᱢᱟᱱᱮ ᱚᱠᱟ ᱚᱠᱟ ᱡᱟᱭᱜᱟ ᱠᱷᱚᱱᱟᱜ? ᱦᱮᱸ᱾ ᱜᱚᱝᱠᱮ, ᱟᱢᱮᱨᱤᱠᱟ ᱠᱷᱚᱱ ᱫᱚ ᱵᱟᱝ ᱦᱤᱡᱩᱜ ᱠᱟᱱᱟ ᱥᱩᱱᱩᱢ ᱫᱚ᱾ ᱥᱩᱱᱩᱢ ᱫᱚ ᱢᱩᱞᱚᱛᱚ ᱦᱤᱡᱩᱜ ᱠᱟᱱᱟ, ᱢᱮᱱ ᱟᱨᱠᱤ, ᱢᱟᱱᱮ ᱥᱤᱝᱦᱚ ᱵᱷᱟᱜᱽ ᱜᱮ ᱦᱤᱡᱩᱜ ᱛᱟᱦᱮᱸᱫ ᱤᱨᱟᱱ ᱠᱷᱚᱱ, ᱟᱨ ᱦᱤᱡᱩᱜᱼᱟ ᱨᱟᱥᱤᱭᱟ ᱠᱷᱚᱱ ᱦᱤᱡᱩᱜ ᱜᱮᱭᱟ, ᱵᱷᱮᱱᱤᱡᱩᱭᱮᱞᱟ ᱠᱷᱚᱱ ᱦᱤᱡᱩᱜ ᱜᱮᱭᱟ, ᱟᱨ ᱢᱤᱫᱴᱮᱡ ᱵᱟᱨᱭᱟ ᱚᱱᱠᱟᱱ ᱠᱟᱹᱴᱤᱡ ᱠᱟᱱᱴᱨᱤ ᱠᱷᱚᱱ ᱜᱮ ᱦᱤᱡᱩᱜ ᱜᱮᱭᱟ᱾ ᱡᱟᱭᱦᱳᱠ, ᱚᱱᱟ ᱠᱚᱫᱚ ᱯᱚᱨᱤᱢᱟᱱ ᱠᱚᱢ ᱜᱮᱭᱟ᱾ ᱢᱚᱴᱟᱢᱩᱴᱤ ᱮᱱᱦᱤᱞᱳᱜ ᱢᱤᱫᱴᱮᱡ ᱥᱚᱢᱤᱠᱠᱷᱟ ᱞᱤᱧ ᱧᱮᱞᱮᱫ ᱛᱟᱦᱮᱸᱫ, ᱢᱟᱱᱮ ᱵᱷᱟᱨᱚᱛ ᱨᱮ ᱡᱟᱦᱟᱸ ᱥᱩᱱᱩᱢ ᱟᱢᱫᱟᱱᱤᱜᱼᱟ, ᱚᱱᱟ ᱨᱮᱱᱟᱜ 40%, ᱢᱟᱱᱮ 40% ᱫᱚ ᱟᱢᱮᱨᱤᱠᱟ ᱠᱷᱚᱱ ᱜᱮ ᱦᱤᱡᱩᱜ ᱛᱟᱦᱮᱸᱫ᱾ ᱟᱨ ᱵᱟᱹᱠᱤ 60% ᱫᱚ ᱦᱟᱱᱟ ᱱᱚᱣᱟ ᱫᱤᱥᱚᱢ ᱠᱷᱚᱱ ᱦᱟᱹᱴᱤᱧ ᱦᱟᱹᱴᱤᱧ ᱛᱮ ᱦᱤᱡᱩᱜ ᱛᱟᱦᱮᱸᱫ᱾ ᱟᱫᱚ ᱟᱢᱮᱨᱤᱠᱟ ᱠᱷᱚᱱ ᱜᱮ ᱵᱮᱥᱤᱨ ᱵᱷᱟᱜᱽ ᱥᱩᱱᱩᱢ ᱟᱹᱜᱩ ᱨᱮᱱᱟᱜ ᱫᱚ ᱢᱤᱫᱴᱮᱡ ᱜᱮ ᱨᱤᱡᱮᱱ, ᱡᱮᱦᱮᱛᱩ ᱵᱷᱟᱨᱚᱛ ᱠᱷᱚᱱ ᱤᱨᱟᱱ ᱫᱚ, ᱟᱢᱮᱨᱤᱠᱟ ᱞᱤᱧ ᱞᱟᱹᱭᱟ, ᱥᱚᱨᱤ, ᱤᱠᱟᱹ ᱠᱟᱹᱞᱤᱧ ᱟᱵᱮᱱ, ᱢᱟᱱᱮ ᱤᱨᱟᱱ ᱠᱷᱚᱱ ᱵᱮᱥᱤᱨ ᱵᱷᱟᱜᱽ ᱥᱩᱱᱩᱢ ᱟᱹᱜᱩ ᱨᱮᱱᱟᱜ ᱫᱚ ᱢᱤᱫᱴᱮᱡ ᱜᱮ ᱠᱟᱨᱚᱱ, ᱡᱮ ᱤᱨᱟᱱ ᱫᱚ ᱵᱷᱟᱨᱚᱛ ᱠᱷᱚᱱ ᱫᱚ ᱥᱩᱨ ᱜᱮᱭᱟ᱾ ᱟᱨ ᱫᱤᱛᱤᱭᱚᱛᱚ, ᱫᱟᱢ ᱦᱚᱸ ᱠᱚᱢ ᱠᱚ ᱦᱟᱛᱟᱣᱟ ᱮᱴᱟᱜ ᱫᱤᱥᱚᱢ ᱛᱩᱞᱚᱱᱟ ᱛᱮ᱾ ᱟᱨ ᱛᱷᱟᱨᱰ ᱦᱩᱭᱩᱜ ᱠᱟᱱᱟ, ᱚᱸᱰᱮᱱᱟᱜ ᱢᱤᱫᱴᱮᱡ ᱤᱨᱟᱱ ᱥᱚᱸᱜᱮ ᱱᱚᱝᱠᱟᱱ ᱪᱩᱠᱛᱤ ᱢᱮᱱᱟᱜᱼᱟ ᱪᱮᱞᱮ, ᱡᱮ ᱥᱚᱨᱟᱥᱚᱨᱤ ᱴᱟᱠᱟ ᱫᱚ ᱦᱚᱭᱛᱚ ᱵᱟᱝᱵᱚᱱ ᱮᱢᱟᱭᱟ ᱤᱨᱟᱱ ᱴᱷᱮᱱ ᱥᱩᱱᱩᱢ ᱦᱟᱛᱟᱣ ᱞᱟᱹᱜᱤᱫ᱾ ᱦᱚᱭᱛᱚ ᱟᱵᱚᱣᱟᱜ ᱡᱤᱱᱤᱥ, ᱠᱳᱱᱳ ᱡᱤᱱᱤᱥ, ᱥᱟᱵ ᱠᱟᱜ ᱵᱮᱱ, ᱦᱚᱭᱛᱚ ᱟᱵᱚᱣᱟᱜ ᱞᱩᱜᱽᱲᱤᱡ ᱞᱟᱯᱚ, ᱞᱩᱜᱽᱲᱤᱡ ᱞᱟᱯᱚ ᱵᱚᱫᱚᱞ ᱛᱮ ᱩᱱᱤ ᱴᱷᱮᱱ ᱠᱷᱚᱱ ᱟᱵᱚ ᱥᱩᱱᱩᱢ ᱵᱚᱱ ᱦᱟᱛᱟᱣᱟ, ᱚᱱᱠᱟ ᱢᱟᱱᱮ ᱵᱤᱱᱤᱢᱚᱭ ᱯᱨᱚᱛᱷᱟ᱾ ᱱᱚᱜᱼᱚᱭ ᱱᱚᱣᱟ ᱥᱤᱥᱴᱮᱢ ᱛᱮᱦᱚᱸ ᱩᱱᱤ ᱥᱟᱶ ᱞᱮᱱᱫᱮᱱ ᱦᱩᱭᱩᱜ ᱠᱟᱱᱟ, ᱡᱟᱨ ᱯᱷᱚᱞᱮ ᱵᱷᱟᱨᱚᱛ ᱟᱹᱰᱤ ᱥᱚᱥᱛᱟ ᱛᱮ, ᱛᱩᱞᱚᱱᱟᱢᱩᱞᱚᱠ ᱥᱚᱥᱛᱟ ᱛᱮ ᱤᱨᱟᱱ ᱴᱷᱮᱱ ᱠᱷᱚᱱ ᱥᱩᱱᱩᱢ ᱫᱚᱭ ᱧᱟᱢᱟ᱾ ᱚᱱᱟ ᱦᱚᱛᱮᱡ ᱛᱮ ᱵᱮᱥᱤᱨ ᱵᱷᱟᱜᱽ ᱥᱩᱱᱩᱢ ᱜᱮ ᱱᱚᱣᱟ ᱵᱷᱟᱨᱚᱛ ᱥᱚᱨᱠᱟᱨ ᱤᱨᱟᱱ ᱴᱷᱮᱱ ᱠᱷᱚᱱ ᱜᱮ ᱟᱢᱫᱟᱱᱤᱭᱟ᱾ ᱟᱭᱢᱟ ᱥᱟᱨᱦᱟᱣ ᱜᱚᱢᱠᱮ᱾ ᱱᱤᱛᱚᱜ ᱡᱟᱦᱟᱸ ᱥᱤᱪᱩᱭᱮᱥᱚᱱ ᱪᱟᱞᱟᱜ ᱠᱟᱱᱟ, ᱱᱤᱛᱚᱜ ᱢᱟᱱᱮ ᱟᱹᱰᱤ ᱞᱟᱹᱲᱦᱟᱹᱭ ᱪᱟᱞᱟᱜ ᱠᱟᱱᱟ, ᱦᱮᱸ ᱥᱮ? ᱛᱚ ᱱᱤᱛᱚᱜ ᱚᱠᱛᱚ ᱨᱮ ᱢᱟᱱᱮ ᱤᱨᱟᱱ ᱠᱷᱚᱱ ᱱᱤᱛᱚᱜ ᱥᱩᱱᱩᱢ ᱦᱤᱡᱩᱜ ᱠᱟᱱᱟ ᱠᱤ ᱟᱵᱚ ᱤᱱᱰᱤᱭᱟ ᱛᱮ? ᱵᱟᱝ, ᱠᱤᱪᱷᱩ ᱫᱤᱱ ᱵᱚᱱᱫᱚ ᱛᱟᱦᱮᱸ ᱞᱮᱱᱟ᱾ ᱢᱟᱱᱮ ᱚᱱᱟ ᱤᱨᱟᱱ ᱠᱷᱚᱱ ᱥᱩᱱᱩᱢ ᱦᱤᱡᱩᱜ ᱛᱮ ᱢᱟᱱᱮ ᱡᱚᱞᱚᱯᱚᱛ ᱛᱮᱜᱮ ᱛᱚ ᱟᱹᱜᱩᱭ ᱦᱩᱭᱩᱜᱼᱟ, ᱢᱚᱦᱟᱥᱟᱜᱚᱨ ᱛᱟᱞᱟᱛᱮ ᱡᱟᱦᱟᱡᱽ ᱛᱮ᱾ ᱟᱫᱚ ᱚᱸᱰᱮ ᱢᱤᱫᱴᱮᱡ ᱦᱚᱨᱢᱩᱡᱽ ᱯᱨᱚᱱᱟᱞᱤ ᱢᱮᱱᱛᱮ ᱢᱤᱫᱴᱮᱡ ᱯᱨᱚᱱᱟᱞᱤ ᱢᱮᱱᱟᱜᱼᱟ, ᱢᱟᱱᱮ ᱚᱨᱛᱷᱟᱛ ᱰᱟᱦᱟᱨ ᱨᱮᱱᱟᱜ ᱢᱤᱫᱴᱮᱡ ᱚᱝᱥᱚ, ᱢᱟᱱᱮ ᱤᱨᱟᱱ ᱠᱷᱚᱱ ᱠᱟᱹᱴᱤᱡ ᱪᱷᱟᱰᱟ ᱨᱮ, ᱥᱚᱢᱩᱫᱨᱚ ᱛᱟᱞᱟᱨᱮ, ᱚᱱᱟ ᱫᱚ ᱤᱨᱟᱱᱟᱜ ᱫᱚᱠᱷᱚᱞ ᱨᱮ ᱢᱮᱱᱟᱜᱼᱟ, ᱚᱱᱟ ᱦᱚᱨᱢᱩᱡᱽ ᱯᱨᱚᱱᱟᱞᱤ ᱠᱚ ᱢᱮᱛᱟᱜ ᱠᱟᱱ᱾ ᱢᱟᱱᱮ ᱠᱟᱹᱴᱤᱡ ᱱᱟᱞᱟ ᱧᱚᱜ, ᱚᱸᱰᱮ ᱫᱚ ᱢᱟᱱᱮ ᱥᱚᱢᱩᱫᱨᱚ ᱠᱟᱹᱴᱤᱡ ᱱᱟᱱᱦᱟ ᱜᱮᱭᱟ ᱟᱨᱠᱤ᱾ ᱚᱱᱟᱜᱮ ᱦᱚᱨᱢᱩᱡᱽ ᱯᱨᱚᱱᱟᱞᱤ ᱠᱚ ᱢᱮᱛᱟᱜ ᱠᱟᱱᱟ᱾ ᱚᱸᱰᱮ ᱛᱮ ᱯᱟᱨᱚᱢ ᱞᱟᱜᱟᱜᱼᱟ᱾ ᱚᱱᱟ ᱫᱚ ᱡᱮᱦᱮᱛᱩ ᱤᱨᱟᱱ ᱨᱮᱱᱟᱜ ᱮᱠᱛᱤᱭᱟᱨ ᱨᱮ ᱢᱮᱱᱟᱜᱼᱟ, ᱛᱟᱦᱚᱞᱮ ᱤᱨᱟᱱ ᱡᱚᱠᱷᱚᱱ ᱡᱳᱨᱮ ᱟᱠᱨᱚᱢᱚᱱ ᱦᱚᱪᱚᱜ ᱠᱟᱱᱟ, ᱫᱷᱚᱝᱥᱚ ᱦᱚᱪᱚᱜ ᱠᱟᱱᱟᱭ, ᱩᱱᱤ ᱪᱤᱠᱟᱹ ᱠᱮᱜᱼᱟᱭ? ᱚᱱᱮ ᱚᱱᱟ ᱢᱮᱱ ᱨᱟᱥᱛᱟ, ᱢᱟᱱᱮ ᱚᱱᱟ ᱦᱚᱨᱢᱩᱡᱽ ᱯᱨᱚᱱᱟᱞᱤ ᱫᱚ ᱦᱩᱭᱩᱜ ᱠᱟᱱᱟ ᱮᱴᱟᱜ ᱫᱤᱥᱚᱢ ᱨᱮ ᱩᱰᱩᱠᱚᱜ ᱨᱮᱱᱟᱜ ᱨᱟᱥᱛᱟ, ᱚᱱᱮ ᱚᱱᱟ ᱨᱟᱥᱛᱟ ᱜᱮᱭ ᱵᱞᱚᱠ ᱞᱟᱜᱼᱟ᱾ ᱟᱫᱚ ᱦᱟᱞᱮ ᱜᱮ ᱦᱚᱞᱟ ᱥᱮ ᱢᱟᱦᱱᱫᱮᱨ ᱦᱤᱞᱳᱜ ᱨᱮᱱᱟᱜ ᱠᱷᱚᱵᱚᱨ, ᱚᱱᱟ ᱯᱟᱨᱴᱤᱠᱩᱞᱟᱨ ᱠᱤᱪᱷᱩ ᱠᱤᱪᱷᱩ ᱫᱤᱥᱚᱢ ᱞᱟᱹᱜᱤᱫ ᱛᱮ ᱚᱱᱟ ᱵᱚᱱᱫ ᱞᱟᱜᱼᱟᱭ, ᱡᱟᱦᱟᱸ ᱚᱱᱟ ᱨᱤᱞᱤᱡᱽ ᱚᱨᱰᱟᱨ ᱮ ᱮᱢ ᱟᱠᱟᱫᱼᱟ ᱥᱮ ᱨᱤᱞᱤᱡᱽ ᱟᱠᱟᱫᱼᱟᱭ᱾ ᱚᱱᱟᱛᱮ ᱟᱵᱚ ᱵᱷᱟᱨᱚᱛ ᱨᱮᱱᱟᱝ ᱢᱤᱫᱴᱮᱡ ᱵᱟᱨᱭᱟ ᱡᱟᱦᱟᱡᱽ ᱚᱱᱠᱟ ᱥᱩᱱᱩᱢ ᱟᱹᱜᱩ ᱞᱟᱹᱜᱤᱫ ᱡᱟᱦᱟᱸ ᱪᱟᱞᱟᱣ ᱟᱠᱟᱱ, ᱚᱱᱟ ᱠᱚ ᱡᱟᱦᱟᱡᱽ ᱠᱚ ᱚᱸᱰᱮ ᱠᱷᱚᱱ ᱠᱚ ᱟᱲᱟᱜ ᱟᱠᱟᱫᱟ ᱟᱨᱠᱤ᱾ ᱱᱚᱣᱟ ᱜᱮ ᱱᱤᱛ ᱫᱷᱟᱹᱵᱤᱡᱟᱜ ᱠᱷᱚᱵᱚᱨ ᱟᱨᱠᱤ᱾ ᱟᱭᱢᱟ ᱥᱟᱨᱦᱟᱣ ᱜᱚᱝᱠᱮ᱾ ᱛᱚ ᱜᱚᱝᱠᱮ, ᱛᱮᱦᱮᱧ ᱫᱚ ᱡᱟᱦᱟᱸ ᱴᱚᱯᱤᱠ ᱱᱤᱭᱮ ᱜᱟᱯᱟᱞ ᱢᱟᱨᱟᱣ ᱦᱩᱭ ᱨᱮᱱᱟᱜ ᱠᱟᱛᱷᱟ ᱛᱟᱦᱮᱸ ᱠᱟᱱᱟ, ᱛᱚ ᱚᱱᱠᱟ ᱞᱮᱠᱟ ᱵᱷᱟᱵᱛᱮ ᱵᱟᱝ ᱠᱚᱢᱯᱞᱤᱴ ᱞᱮᱱᱟ᱾ ᱠᱟᱨᱚᱱ ᱫᱚ ᱦᱩᱭᱩᱜ ᱠᱟᱱᱟ, ᱩᱱᱠᱤᱱ ᱡᱟᱦᱟᱸᱭ ᱜᱚᱝᱠᱮ ᱛᱟᱹᱠᱤᱱ ᱠᱤᱱ ᱛᱟᱦᱮᱸ ᱠᱟᱱᱟ ᱟᱞᱟᱝ, ᱢᱟᱱᱮ ᱟᱵᱚ ᱥᱟᱞᱟᱜ ᱡᱚᱯᱲᱟᱣ, ᱩᱱᱠᱤᱱᱟᱜ ᱱᱮᱴᱣᱟᱨᱠ ᱯᱨᱚᱵᱞᱮᱢ ᱠᱷᱟᱹᱛᱤᱨ ᱥᱮ ᱱᱮᱴ ᱵᱮᱞᱮᱱᱥ ᱵᱟᱝ ᱛᱟᱦᱮᱸ ᱠᱷᱟᱹᱛᱤᱨ ᱠᱤᱱ ᱩᱰᱩᱠᱮᱱ ᱟᱨ ᱵᱟᱝᱠᱤᱱ ᱡᱚᱯᱲᱟᱣ ᱫᱟᱲᱮᱭᱟᱫᱟ᱾ ᱚᱱᱟ ᱠᱷᱟᱹᱛᱤᱨ ᱜᱮ ᱡᱟᱦᱟᱸ ᱛᱷᱟᱢᱵᱱᱮᱞ ᱨᱮᱵᱚᱱ ᱚᱞ ᱟᱠᱟᱫᱼᱟ, ᱚᱱᱟ ᱫᱚ ᱰᱤᱥᱠᱟᱥ, ᱚᱱᱠᱟ ᱞᱮᱠᱟ ᱵᱷᱟᱵᱛᱮ ᱰᱤᱥᱠᱟᱥ ᱵᱟᱝ ᱜᱟᱱ ᱞᱮᱱᱟ᱾ ᱛᱚ ᱚᱱᱟ ᱠᱷᱟᱹᱛᱤᱨ ᱤᱠᱟᱹ ᱞᱮ ᱠᱷᱚᱡᱚᱜᱼᱟ, ᱤᱠᱟᱹ ᱞᱤᱧ ᱠᱷᱚᱡᱚᱜᱼᱟ, ᱦᱮᱸᱥᱮ᱾ ᱟᱨ ᱛᱮᱦᱮᱧᱟᱜ ᱞᱟᱭᱤᱵᱷ ᱫᱚ ᱡᱟᱹᱥᱛᱤ ᱟᱫᱚ ᱵᱟᱝᱵᱚᱱ ᱪᱟᱹᱞᱩᱭᱟ, ᱟᱫᱚ ᱢᱩᱪᱟᱹᱫ ᱨᱮᱱᱟᱜ ᱵᱚᱱ ᱠᱩᱨᱩᱢᱩᱴᱩᱭᱟ᱾ ᱛᱚ ᱢᱩᱪᱟᱹᱫ ᱨᱮ ᱜᱚᱝᱠᱮ ᱡᱟᱦᱟᱱᱟᱜ ᱡᱩᱫᱤ ᱢᱮᱱ ᱛᱮᱱᱟᱜ ᱢᱮᱱᱟᱜ ᱛᱟᱵᱮᱱ ᱠᱷᱟᱱ ᱫᱚ ᱞᱟᱹᱭ ᱵᱮᱱ᱾ ᱦᱳᱭ ᱜᱚᱝᱠᱮ, ᱟᱹᱰᱤ ᱟᱯᱥᱳᱥ ᱨᱮᱱᱟᱜ ᱠᱟᱛᱷᱟ ᱜᱮ ᱟᱹᱭᱠᱟᱹᱜ ᱠᱟᱱᱟ ᱡᱮ ᱡᱟᱦᱟᱸᱭ ᱜᱚᱝᱠᱮ ᱛᱟᱹᱠᱤᱱ ᱡᱚᱯᱲᱟᱜ ᱨᱮᱱᱟᱜ ᱠᱤᱱ ᱪᱮᱥᱴᱟ ᱞᱟᱜᱼᱟ, ᱩᱱᱠᱤᱱ ᱴᱷᱮᱱ ᱠᱩᱠᱞᱤ ᱛᱟᱦᱮᱸ ᱠᱟᱱ ᱜᱮᱭᱟ ᱟᱨᱚ ᱠᱤᱪᱷᱤ, ᱢᱮᱱᱠᱷᱟᱱ ᱱᱮᱴᱣᱟᱨᱠ ᱯᱨᱚᱵᱞᱮᱢ ᱠᱷᱟᱹᱛᱤᱨ ᱵᱟᱝᱠᱤᱱ ᱡᱚᱯᱲᱟᱣ ᱫᱟᱲᱮᱭᱟᱫᱟ᱾ ᱛᱚ ᱚᱱᱟ ᱠᱩᱠᱞᱤ ᱫᱚ ᱚᱱᱛᱚᱨ ᱵᱷᱤᱛᱤᱨ ᱨᱮ ᱛᱟᱦᱮᱸᱭᱮᱱ ᱜᱮᱭᱟ᱾ ᱫᱮᱠᱷᱟ ᱡᱟᱠ, ᱯᱚᱨᱮ ᱡᱩᱫᱤ ᱫᱟᱣ ᱵᱚᱱ ᱧᱟᱢᱟ, ᱱᱚᱣᱟ ᱤᱫᱤ ᱠᱟᱛᱮ ᱵᱚᱱ ᱟᱨᱚ ᱢᱤᱫ ᱫᱤᱱ ᱵᱚᱱ ᱜᱟᱞᱚᱪ ᱥᱮ ᱜᱟᱯᱟᱞ ᱢᱟᱨᱟᱣᱟ᱾ ᱛᱚ ᱧᱮᱧᱮᱞᱤᱭᱟᱹ ᱠᱚᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ ᱡᱮ ᱫᱟᱭᱟ ᱠᱟᱛᱮ ᱦᱮᱸ, ᱮᱴᱟᱜ ᱫᱚ ᱟᱞᱚᱵᱚᱱ ᱢᱚᱱᱮ ᱢᱟ, ᱠᱟᱨᱚᱱ ᱥᱟᱱᱛᱟᱲ ᱥᱟᱶᱛᱟ ᱜᱚᱢᱠᱮᱭᱟᱜ ᱪᱮᱥᱴᱟ ᱛᱟᱦᱮᱸ ᱠᱟᱱᱟ ᱡᱮ ᱱᱚᱣᱟ ᱤᱫᱤ ᱠᱟᱛᱮ ᱟᱞᱳᱪᱚᱱᱟ ᱦᱩᱭᱩᱜ ᱢᱟ, ᱜᱟᱞᱚᱪ ᱜᱟᱯᱟᱞᱢᱟᱨᱟᱣ ᱦᱩᱭᱩᱜ ᱢᱟ᱾ ᱢᱮᱱᱠᱷᱟᱱ ᱡᱟᱭᱦᱳᱠ, ᱜᱚᱢᱠᱮ ᱵᱟᱭ ᱡᱚᱯᱲᱟᱣ ᱫᱟᱲᱮᱭᱟᱜ ᱛᱟᱵᱚᱱᱟ᱾ ᱟᱫᱚ ᱵᱚᱱ ᱪᱤᱠᱟᱹᱭᱟ? ᱚᱱᱟ ᱦᱚᱛᱮᱡ ᱛᱮ ᱟᱹᱞᱤᱧ ᱦᱚᱸ ᱥᱟᱱᱛᱟᱲ ᱥᱟᱶᱛᱟ ᱜᱚᱢᱠᱮᱭᱟᱜ ᱯᱟᱦᱴᱟ ᱠᱷᱚᱱ ᱟᱹᱞᱤᱧ ᱦᱚᱸ ᱤᱠᱟᱹ ᱞᱤᱧ ᱠᱷᱚᱡᱚᱜ ᱠᱟᱱᱟ, ᱟᱯᱮᱭᱟᱜ ᱫᱟᱢᱟᱱ ᱚᱠᱛᱚ ᱯᱮ ᱮᱢ ᱠᱮᱜᱼᱟ᱾ ᱛᱚ ᱚᱱᱟ ᱟᱯᱮᱭᱟᱜ ᱱᱚᱣᱟ ᱫᱟᱢᱟᱱ ᱚᱠᱛᱚ ᱟᱹᱞᱤᱧ, ᱪᱮᱫ ᱞᱤᱧ ᱞᱟᱹᱭᱟ, ᱴᱷᱤᱠ ᱥᱟᱺᱦᱤᱡ ᱵᱟᱝᱞᱤᱧ ᱥᱟᱡᱟᱣ ᱫᱟᱲᱮᱭᱟᱜ ᱛᱟᱯᱮᱭᱟ᱾ ᱚᱱᱟᱛᱮ ᱚᱱᱛᱚᱨ ᱠᱷᱚᱱ ᱤᱠᱟᱹ ᱞᱤᱧ ᱠᱷᱚᱡᱚᱜ ᱠᱟᱱᱟ᱾ ᱡᱟᱦᱟᱱᱟᱜ ᱫᱚ ᱟᱞᱚ ᱵᱚᱱ ᱢᱚᱱᱮ ᱢᱟ᱾ ᱦᱮᱸ, ᱟᱨ ᱱᱚᱝᱠᱟ ᱜᱮ ᱥᱟᱛᱟᱢ ᱠᱚ ᱜᱟᱞᱢᱟᱨᱟᱣ ᱡᱟᱹᱨᱤ ᱛᱟᱦᱮᱱᱟ᱾ ᱪᱮᱥᱴᱟᱭ ᱦᱩᱭᱩᱜᱼᱟ ᱨᱚᱵᱤᱱ ᱵᱟᱹᱵᱩ ᱥᱟᱶ ᱦᱚᱸ ᱱᱚᱣᱟ ᱤᱫᱤ ᱠᱟᱛᱮ ᱜᱟᱞᱢᱟᱨᱟᱣ ᱫᱚᱦᱚ ᱨᱮᱱᱟᱜ᱾ ᱦᱮᱸ, ᱡᱩᱫᱤ ᱥᱟᱱᱛᱟᱲ ᱥᱟᱶᱛᱟ ᱜᱚᱢᱠᱮ ᱫᱟᱣ ᱮ ᱮᱢᱟᱞᱤᱧᱟ, ᱮᱸᱰᱮᱠᱷᱟᱱ ᱫᱚ ᱱᱤᱦᱟᱹᱛᱤ ᱜᱮ ᱟᱨᱦᱚᱸ ᱱᱚᱝᱠᱟᱱ ᱜᱟᱞᱚᱪ ᱟᱠᱷᱲᱟ ᱨᱮ ᱥᱮᱴᱮᱨᱚᱜ ᱨᱮᱱᱟᱜ ᱟᱸᱥ ᱞᱤᱧ ᱫᱚᱦᱚᱭᱮᱫᱼᱟ᱾ ᱢᱟ ᱮᱱᱠᱷᱟᱱ ᱢᱩᱪᱟᱹᱫ ᱨᱮ ᱟᱹᱞᱤᱧ ᱯᱟᱦᱴᱟ ᱥᱮᱫ ᱠᱷᱚᱱ ᱥᱟᱱᱟᱢ ᱧᱮᱧᱮᱞᱤᱭᱟᱹ ᱠᱚᱴᱷᱮᱱ ᱛᱟᱦᱮᱱ ᱠᱟᱱᱟ ᱟᱹᱞᱤᱧᱟᱜ ᱞᱮᱥᱟᱲᱦᱮᱫ ᱡᱚᱦᱟᱨ ᱟᱨ ᱟᱭᱢᱟ ᱟᱭᱢᱟ ᱥᱟᱨᱦᱟᱣ᱾ ᱡᱚᱦᱟᱨ ᱜᱮ᱾ ᱜᱚᱝᱠᱮ, ᱢᱩᱪᱟᱹᱫ ᱨᱮ ᱠᱟᱹᱴᱤᱡ ᱠᱤᱱ ᱠᱚᱢᱮᱱᱴ ᱟᱠᱟᱫᱟ ᱵᱤᱨᱢᱟᱹᱞᱤ ᱨᱤᱢᱤᱞ ᱡᱟᱹᱲᱤ ᱜᱚᱝᱠᱮ ᱛᱟᱹᱠᱤᱱ᱾ ᱢᱮᱱ ᱫᱟᱹᱠᱤᱱ ᱡᱮ, ᱦᱳᱭ᱾ ᱥᱤᱥᱩᱨᱟᱢ ᱢᱩᱨᱢᱩ ᱜᱚᱝᱠᱮ, ᱟᱹᱵᱤᱱᱟᱜ ᱣᱟᱨᱞᱰ ᱯᱚᱞᱤᱴᱤᱠᱮᱞ ᱮᱱᱟᱞᱟᱭᱥᱤᱥ ᱟᱹᱰᱤ ᱠᱮᱴᱮᱡ ᱜᱮ ᱛᱟᱹᱵᱤᱱᱟ᱾ ᱟᱹᱵᱤᱱᱟᱜ ᱱᱚᱣᱟ ᱞᱟᱥᱮᱨ ᱦᱟᱛᱟᱝ ᱥᱟᱶᱛᱟ ᱥᱩᱥᱟᱹᱨ ᱟᱨ ᱞᱟᱦᱟᱱᱛᱤ ᱠᱟᱹᱢᱤ ᱨᱮ ᱟᱹᱰᱤ ᱜᱮ ᱠᱟᱹᱨᱤᱜᱚᱞ ᱦᱩᱭᱩᱜ ᱢᱟ᱾ ᱟᱹᱞᱤᱧ ᱟᱹᱵᱤᱱᱟᱜ ᱠᱟᱛᱷᱟ ᱨᱮ ᱢᱤᱫ ᱢᱚᱛ ᱜᱮᱭᱟᱞᱤᱧ᱾ ᱵᱤᱨᱢᱟᱹᱞᱤ ᱜᱚᱢᱠᱮ, ᱱᱚᱣᱟ ᱠᱚᱢᱮᱱᱴ ᱞᱟᱹᱜᱤᱫ ᱟᱹᱰᱤ ᱟᱹᱰᱤ ᱥᱟᱨᱦᱟᱣ ᱛᱟᱦᱮᱱ ᱠᱟᱱᱟ ᱟᱹᱞᱤᱧ ᱯᱟᱦᱴᱟ ᱥᱮᱫ ᱠᱷᱚᱱ᱾ ᱢᱮᱱᱠᱷᱟᱱ ᱵᱟᱝ, ᱵᱟᱝ, ᱵᱤᱥᱚᱭ ᱫᱚ ᱚᱱᱠᱟ ᱫᱚ ᱵᱟᱝ ᱠᱟᱱᱟ, ᱞᱟᱥᱮᱨ ᱦᱟᱛᱟᱝ ᱫᱚ ᱵᱟᱝ, ᱟᱯᱱᱟᱨ ᱫᱚ ᱮᱢᱱᱤ ᱥᱟᱫᱷᱟᱨᱚᱱ ᱦᱚᱲ ᱜᱮ᱾ ᱡᱟ ᱩᱰᱤᱡ ᱱᱚᱣᱟ ᱫᱤᱥᱚᱢ ᱨᱮ ᱧᱮᱞᱚᱜ ᱠᱟᱱᱟ ᱥᱮ ᱠᱟᱹᱴᱤᱡ ᱠᱷᱳᱡᱽ ᱠᱷᱚᱵᱚᱨ ᱠᱚ ᱧᱟᱢᱚᱜ ᱠᱟᱱᱟ, ᱱᱚᱣᱟ ᱵᱮᱥ ᱠᱟᱛᱮᱫ ᱜᱮᱞᱤᱧ ᱨᱚᱲᱮᱫᱼᱟ, ᱚᱱᱟ ᱠᱷᱚᱱ ᱡᱟᱹᱥᱛᱤ ᱫᱚ ᱪᱮᱫ ᱦᱚᱸ ᱵᱟᱝ ᱠᱟᱱᱟ᱾ ᱦᱮᱸ, ᱟᱹᱞᱤᱧ ᱫᱚ ᱥᱟᱶᱛᱟ ᱞᱤᱧ ᱥᱩᱥᱟᱹᱨᱮᱜᱼᱟ ᱥᱮ ᱚᱱᱠᱟ ᱩᱱᱟᱹᱜ ᱢᱟᱨᱟᱝ ᱦᱚᱲ ᱫᱚᱞᱤᱧ ᱵᱟᱝ ᱠᱟᱱᱟ᱾ ᱟᱹᱞᱤᱧ ᱠᱷᱚᱱ ᱟᱹᱰᱤ ᱥᱮᱬᱟ ᱥᱮᱬᱟ ᱵᱩᱫᱽᱫᱷᱤᱡᱤᱵᱤ ᱠᱚ ᱟᱵᱚᱨᱮᱱ ᱫᱤᱥᱚᱢ ᱨᱮ ᱢᱮᱱᱟᱜ ᱠᱚᱣᱟ᱾ ᱟᱹᱞᱤᱧ ᱫᱚ ᱢᱤᱫᱴᱮᱡ, ᱞᱟᱹᱭ ᱞᱮᱠᱷᱟᱱ ᱵᱮᱱ, ᱢᱟᱱᱮ ᱪᱮᱫ ᱠᱚ ᱞᱟᱹᱭᱟ ᱟᱵᱚ ᱥᱟᱱᱛᱟᱲ ᱛᱮᱫᱚ ᱪᱷᱟᱛᱨᱚ ᱥᱤᱠᱠᱷᱟᱨᱛᱷᱤ, ᱱᱚᱣᱟ ᱨᱮᱱᱟᱜ ᱟᱵᱚ ᱥᱟᱱᱛᱟᱲ ᱪᱮᱫ ᱠᱚ ᱢᱮᱛᱟᱜᱼᱟ ᱵᱟᱝᱞᱤᱧ ᱵᱟᱲᱟᱭᱟ᱾ ᱡᱟᱭᱦᱳᱠ, ᱵᱟᱝᱞᱟ ᱛᱮᱜᱮᱞᱤᱧ ᱞᱟᱹᱭᱫᱟ᱾ ᱟᱹᱞᱤᱧ ᱫᱚ ᱱᱤᱛ ᱦᱚᱸ ᱥᱤᱠᱠᱷᱟᱨᱛᱷᱤ ᱠᱟᱱᱟᱞᱤᱧ᱾ ᱡᱚᱛᱚ ᱡᱤᱱᱤᱥ ᱵᱟᱲᱟᱭ ᱨᱮᱱᱟᱜ ᱠᱚᱣᱛᱩᱦᱚᱞ ᱢᱚᱱᱮ ᱵᱷᱤᱛᱤᱨ ᱨᱮ ᱛᱟᱦᱮᱱ ᱜᱮᱭᱟ, ᱵᱟᱲᱟᱭ ᱨᱮᱱᱟᱜ ᱞᱤᱧ ᱪᱮᱥᱴᱟᱭᱟ, ᱱᱤᱭᱟᱹ ᱩᱰᱟᱹᱝ ᱜᱮ᱾ ᱚᱱᱟ ᱵᱮᱥ ᱠᱟᱛᱮᱫ ᱜᱮ ᱡᱟ ᱱᱮ ᱦᱚᱲᱟᱜ ᱟᱭ ᱩᱢᱟᱹᱱ, ᱚᱱᱟ ᱜᱮᱞᱤᱧ ᱥᱚᱫᱚᱨᱟ, ᱚᱱᱟ ᱠᱷᱚᱱ ᱫᱚ ᱡᱟᱹᱥᱛᱤ ᱪᱮᱫ ᱦᱚᱸ ᱵᱟᱝ ᱠᱟᱱᱟ᱾ ᱡᱟᱭᱦᱳᱠ, ᱟᱵᱮᱱ ᱟᱹᱞᱤᱧᱟᱜ ᱠᱟᱛᱷᱟ ᱟᱸᱡᱚᱢ ᱠᱟᱛᱮᱫ ᱵᱷᱟᱜᱮ ᱵᱮᱱ ᱵᱩᱡᱽ ᱠᱮᱜᱼᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱛᱟᱦᱮᱱ ᱠᱟᱱᱟ᱾ ᱱᱚᱣᱟ ᱜᱮ᱾ ᱟᱭᱢᱟ ᱥᱟᱨᱦᱟᱣ ᱜᱚᱢᱠᱮ᱾ ᱵᱤᱨ ᱢᱟᱹᱞᱤ ᱨᱤᱢᱤᱞ ᱪᱟᱹᱲᱤ ᱜᱚᱢᱠᱮ, ᱟᱵᱮᱱ ᱦᱚᱸ ᱟᱭᱢᱟ ᱟᱭᱢᱟ ᱥᱟᱨᱦᱟᱣ᱾ ᱟᱨ ᱟᱵᱚ ᱥᱟᱞᱟᱜ ᱡᱟᱦᱟᱸᱭ ᱡᱚᱯᱲᱟᱣ ᱛᱟᱦᱮᱸ ᱠᱟᱱ ᱛᱟᱵᱚᱱᱟ, ᱢᱩᱪᱟᱹᱫ ᱨᱮ, ᱦᱮᱞᱳ, ᱥᱟᱱᱛᱟᱲ ᱥᱟᱶᱛᱟ ᱜᱚᱢᱠᱮ, ᱢᱩᱪᱟᱹᱫ ᱨᱮ ᱠᱟᱹᱴᱤᱡ ᱞᱤᱧ ᱮᱸᱰᱟᱜ ᱮᱫ ᱵᱮᱱᱟ᱾ ᱦᱮᱸ, ᱦᱳᱭ, ᱵᱤᱨ ᱢᱟᱹᱞᱤ ᱜᱚᱢᱠᱮ, ᱟᱵᱮᱱ ᱟᱭᱢᱟ ᱟᱭᱢᱟ ᱥᱟᱨᱦᱟᱣ ᱛᱟᱦᱮᱱ ᱠᱟᱱᱟ᱾ ᱚᱱᱟ ᱥᱟᱶᱛᱮ ᱟᱹᱞᱤᱧᱟᱜ ᱛᱚᱨᱚᱯ ᱠᱷᱚᱱ ᱢᱮᱱ ᱡᱮ ᱱᱚᱝᱠᱟ ᱜᱮ ᱥᱟᱱᱛᱟᱲ ᱥᱟᱶᱛᱟ ᱜᱚᱢᱠᱮ ᱥᱟᱶ ᱱᱚᱝᱠᱟ ᱜᱮ ᱥᱴᱨᱤᱢ ᱨᱮᱵᱚᱱ ᱡᱚᱯᱲᱟᱜ ᱢᱟ, ᱵᱷᱟᱜᱮ ᱵᱩᱡᱷᱟᱹᱜᱼᱟ ᱱᱚᱣᱟ ᱠᱚ ᱟᱞᱳᱪᱚᱱᱟ ᱥᱮ ᱠᱚᱢᱮᱱᱴ ᱛᱟᱞᱟᱛᱮ ᱱᱚᱜᱼᱚᱭ ᱡᱮ ᱜᱟᱞᱚᱪ ᱜᱟᱯᱟᱞᱢᱟᱨᱟᱣ, ᱮᱸᱰᱮᱠᱷᱟᱱ ᱢᱚᱱᱮ ᱥᱮᱫ ᱠᱷᱚᱱ ᱦᱚᱸ ᱩᱛᱥᱟᱦᱚ ᱧᱟᱢᱚᱜᱼᱟ᱾ ᱟᱵᱮᱱ ᱞᱮᱠᱟᱱ ᱦᱚᱲ ᱡᱩᱫᱤ ᱟᱨᱦᱚᱸ ᱠᱚ ᱡᱚᱯᱲᱟᱜᱼᱟ, ᱵᱷᱟᱜᱮ ᱵᱩᱡᱷᱟᱹᱜᱼᱟ᱾ ᱟᱞᱳᱪᱚᱱᱟ ᱠᱚ ᱪᱮᱥᱴᱟᱭᱟᱵᱚᱱ ᱡᱟᱛᱮ ᱯᱨᱚᱰᱟᱠᱴᱤᱵᱷ ᱡᱟᱦᱟᱱᱟᱜ ᱵᱚᱱ ᱚᱨ ᱩᱰᱩᱠ ᱫᱟᱲᱮᱭᱟᱜ, ᱦᱳᱭ ᱥᱮ? ᱦᱮᱸ, ᱱᱚᱣᱟ ᱜᱮ ᱢᱮᱱ᱾ ᱦᱮᱸ ᱛᱚ ᱜᱚᱝᱠᱮ, ᱢᱟᱱᱮ ᱟᱵᱮᱱ ᱦᱚᱸ ᱟᱹᱰᱤ ᱟᱭᱢᱟ ᱟᱭᱢᱟ ᱥᱟᱨᱦᱟᱣ᱾ ᱠᱟᱨᱚᱱ ᱫᱚ ᱦᱩᱭᱩᱜ ᱠᱟᱱᱟ, ᱱᱚᱝᱠᱟ ᱞᱮᱠᱟᱱᱟᱜ ᱠᱟᱛᱷᱟ ᱠᱚᱫᱚ ᱵᱟᱝ ᱟᱸᱡᱚᱢ ᱵᱟᱲᱟ ᱦᱩᱭ ᱠᱟᱱᱟ, ᱡᱟᱦᱟᱸ ᱠᱚᱵᱮᱱ ᱢᱮᱱ ᱠᱮᱫᱟ, ᱦᱮᱸ ᱥᱮ᱾ ᱛᱚ ᱱᱚᱝᱠᱟ ᱞᱮᱠᱟᱱᱟᱜ ᱠᱟᱛᱷᱟ ᱠᱚᱫᱚ ᱵᱟᱝ ᱠᱚ ᱰᱤᱥᱠᱟᱥ ᱵᱟᱲᱟᱭ ᱜᱮᱭᱟ ᱟᱵᱚᱣᱟᱜ, ᱢᱟᱱᱮ ᱱᱤᱭᱩᱡᱽ ᱠᱚᱨᱮ ᱦᱚᱸ ᱚᱱᱠᱟ ᱞᱮᱠᱟ ᱫᱚ ᱵᱟᱝ ᱟᱸᱡᱚᱢ ᱵᱟᱲᱟᱭ ᱦᱩᱭᱩᱜᱼᱟ᱾ ᱢᱟᱱᱮ ᱟᱹᱰᱤ ᱠᱤᱪᱷᱩ ᱜᱮ ᱟᱵᱮᱱ ᱫᱚ ᱵᱟᱲᱟᱭᱟᱵᱮᱱ, ᱦᱮᱸ ᱥᱮ, ᱢᱟᱱᱮ ᱵᱟᱲᱟᱭᱟᱵᱮᱱ, ᱢᱟᱱᱮ ᱱᱚᱣᱟ ᱠᱚ ᱡᱤᱱᱤᱥ ᱢᱟᱱᱮ ᱱᱟᱣᱟ ᱱᱟᱣᱟ ᱜᱮ ᱵᱩᱡᱽ ᱮᱱᱟ ᱛᱮᱦᱮᱧ ᱡᱟᱦᱟᱸ ᱞᱟᱭᱤᱵᱷ ᱨᱮᱵᱚᱱ ᱡᱚᱯᱲᱟᱣ ᱮᱱᱟ, ᱦᱮᱸ ᱥᱮ᱾ ᱟᱹᱰᱤ ᱱᱟᱣᱟ ᱱᱟᱣᱟ ᱜᱮ ᱵᱩᱡᱽ ᱮᱱᱟ, ᱟᱹᱰᱤ ᱪᱮᱦᱨᱟ ᱵᱩᱡᱽ ᱮᱱᱟ᱾ ᱛᱚ ᱱᱚᱝᱠᱟ ᱟᱨᱚ ᱵᱚᱱ ᱨᱚᱯᱚᱲᱟ ᱦᱟᱸᱜ, ᱦᱮᱸ ᱥᱮ᱾ ᱛᱚ ᱚᱱᱠᱟ ᱞᱮᱠᱟ ᱚᱠᱛᱚ ᱠᱚᱵᱚᱱ ᱧᱟᱢ ᱞᱮᱠᱷᱟᱱ, ᱛᱚ ᱚᱱᱟ ᱠᱷᱟᱹᱛᱤᱨ ᱜᱮ ᱢᱟᱱᱮ ᱡᱟᱦᱟᱸ ᱠᱚᱵᱮᱱ ᱮᱠᱥᱯᱞᱮᱱ ᱠᱟᱛᱮ ᱵᱮᱱ ᱩᱫᱩᱜ ᱠᱮᱫᱟ, ᱚᱱᱟ ᱠᱷᱟᱹᱛᱤᱨ ᱚᱱᱛᱚᱨ ᱠᱷᱚᱱᱟᱜ ᱜᱮ ᱟᱭᱢᱟ ᱟᱭᱢᱟ ᱥᱟᱨᱦᱟᱣ ᱜᱚᱢᱠᱮ ᱛᱟᱦᱮᱸᱭᱮᱱᱟ᱾ ᱟᱨ ᱢᱩᱪᱟᱹᱫ ᱨᱮ ᱥᱟᱱᱟᱢ ᱫᱤᱥᱚᱢ ᱦᱚᱲ ᱠᱚᱜᱮ ᱟᱭᱢᱟ ᱟᱭᱢᱟ ᱥᱟᱨᱦᱟᱣ ᱟᱨ ᱞᱮᱥᱟᱲᱦᱮᱫ ᱜᱮ ᱜᱚᱰ ᱡᱚᱦᱟᱨ᱾ ᱛᱚ ᱟᱵᱮᱱ ᱦᱚᱸ ᱞᱮᱥᱟᱲᱦᱮᱫ ᱜᱮ ᱜᱚᱰ ᱡᱚᱦᱟᱨ ᱜᱚᱢᱠᱮ᱾ ᱟᱹᱰᱤ ᱟᱹᱰᱤ ᱥᱟᱨᱦᱟᱣ ᱜᱚᱢᱠᱮ᱾ ᱡᱚᱦᱟᱨ᱾